ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱦᱮᱡ ᱮᱱᱟ ᱟᱯᱮ ᱠᱚ ᱛᱟᱞᱟᱨᱮ᱾ ᱚᱱᱟ ᱢᱟᱲᱟᱝ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱡᱟᱦᱟᱸᱭ ᱠᱚᱯᱮ ᱧᱮᱞᱮᱫ ᱛᱟᱵᱚᱱᱟ, ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱛᱮᱦᱮᱧ ᱫᱚᱵᱚ ᱜᱟᱞᱢᱟᱨᱟᱣᱟ ᱱᱚᱣᱟ ᱥᱟᱠᱨᱟᱛ ᱵᱟᱠᱷᱨᱟᱛᱮ᱾ ᱥᱟᱠᱨᱟᱛ, ᱟᱪᱪᱷᱟ᱾ ᱟᱫᱚ ᱥᱟᱠᱨᱟᱛ ᱪᱮᱫᱟᱜ ᱜᱮ ᱵᱟᱵᱚ ᱥᱟᱠᱨᱟᱛᱚᱜᱼᱟ ᱥᱮ ᱪᱮᱫᱟᱜ ᱜᱮ, ᱪᱮᱫ ᱞᱮᱠᱟ ᱵᱚ ᱢᱟᱱᱟᱣᱟ, ᱚᱱᱟ ᱠᱚ ᱵᱟᱠᱷᱨᱟ ᱛᱮᱜᱮ ᱛᱮᱦᱮᱧᱮ ᱜᱟᱞᱢᱟᱨᱟᱣᱟ ᱟᱵᱚᱱᱤᱡ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱜᱚᱢᱠᱮ ᱡᱚᱦᱟᱨ ᱜᱮ᱾ ᱦᱮᱸ, ᱢᱟ ᱡᱚᱦᱟᱨ᱾ ᱟᱫᱚ ᱱᱚᱣᱟ ᱥᱟᱠᱨᱟᱛ ᱵᱟᱠᱷᱨᱟ ᱛᱮᱜᱮ ᱠᱟᱹᱴᱤᱡ ᱵᱤᱱ ᱞᱟᱹᱭᱟ ᱡᱮ ᱥᱟᱠᱨᱟᱛ ᱫᱚ ᱪᱮᱫ ᱠᱟᱱᱟ ᱟᱨ ᱪᱮᱫᱟᱜ ᱜᱮᱵᱚᱱ ᱥᱟᱠᱨᱟᱛ ᱯᱚᱨᱚᱵᱚᱜᱼᱟ? ᱟᱫᱚ ᱥᱟᱠᱨᱟᱛ ᱫᱚ ᱦᱟᱸᱜ ᱪᱮᱫᱟᱜ ᱵᱚᱱ ᱥᱟᱠᱨᱟᱛᱚᱜᱼᱟ, ᱱᱚᱣᱟ ᱨᱮᱱᱟᱜ ᱫᱚ ᱟᱭᱢᱟ ᱞᱮᱠᱟᱱ ᱠᱟᱨᱚᱱ ᱠᱚᱜᱮ ᱟᱸᱡᱚᱢ ᱟᱠᱟᱱᱟ ᱜᱩᱨᱩ ᱠᱚᱴᱷᱮᱱ᱾ ᱟᱨ ᱪᱮᱫ ᱞᱮᱠᱟᱛᱮ ᱥᱟᱠᱨᱟᱛ ᱧᱩᱛᱩᱢ ᱮᱱᱟ, ᱚᱱᱟ ᱠᱚᱨᱮᱱᱟᱜ ᱠᱟᱨᱚᱱ ᱠᱚᱦᱚᱸ ᱟᱸᱡᱚᱢ ᱟᱠᱟᱱᱟ᱾ ᱟᱫᱚ ᱚᱱᱟᱜᱮ ᱦᱟᱸᱜ, ᱛᱮᱦᱮᱧ ᱡᱚᱠᱷᱚᱱ ᱠᱟᱛᱷᱟᱢ ᱨᱟᱠᱟᱵ ᱠᱮᱫᱟ, ᱟᱹᱰᱤ ᱱᱟᱯᱟᱭ ᱠᱟᱛᱷᱟ ᱠᱟᱱᱟ᱾ ᱥᱟᱱᱛᱟᱲ ᱥᱚᱢᱟᱡᱽ ᱨᱮ ᱥᱟᱠᱨᱟᱛ ᱫᱚ ᱢᱤᱫᱴᱟᱝ ᱧᱩᱢᱟᱱᱟᱜ ᱯᱚᱨᱚᱵᱽ ᱠᱟᱱᱟ᱾ ᱦᱮᱸ᱾ ᱟᱫᱚ ᱱᱚᱣᱟ ᱫᱚ ᱠᱤᱱᱛᱩ ᱚᱱᱠᱟᱱᱟᱜ ᱡᱮ ᱵᱚᱸᱜᱟ ᱵᱩᱨᱩ ᱥᱮ ᱞᱟᱭᱼᱞᱟᱠᱪᱟᱨᱟᱜ ᱫᱚ ᱵᱟᱝ ᱠᱟᱱᱟ᱾ ᱟᱪᱪᱷᱟ᱾ ᱱᱚᱣᱟ ᱫᱚ ᱮᱢᱱᱤ ᱥᱮᱨᱢᱟ ᱯᱩᱨᱟᱹᱣ ᱨᱮ ᱢᱤᱫᱴᱟᱝ ᱡᱚᱢ ᱧᱩ ᱨᱮᱱᱟᱜ ᱨᱟᱹᱥᱠᱟᱹ ᱨᱚᱢᱚᱡᱽ ᱨᱮᱱᱟᱜ ᱫᱤᱱ ᱠᱟᱱᱟ᱾ ᱟᱪᱪᱷᱟ᱾ ᱟᱫᱚ ᱟᱵᱚ ᱢᱟ ᱪᱟᱹᱥᱤᱵᱟᱹᱥᱤ ᱦᱚᱲ ᱠᱟᱱᱟ ᱵᱚᱱ᱾ ᱛᱟᱦᱞᱮ ᱪᱟᱥ ᱥᱟᱢᱴᱟᱣ ᱠᱟᱛᱮ, ᱢᱟᱱᱮ ᱦᱩᱲᱩ ᱠᱚ ᱤᱨ ᱫᱟᱞ ᱵᱟᱭ ᱠᱟᱛᱮ, ᱟᱪᱪᱷᱟ᱾ ᱥᱟᱱᱟᱢ ᱦᱚᱲ ᱢᱤᱫ ᱫᱤᱱ ᱢᱤᱫᱴᱟᱝ ᱱᱮᱰᱟ ᱜᱚᱸᱰᱟ ᱫᱤᱱ ᱨᱮ ᱢᱤᱫ ᱴᱷᱮᱱ ᱵᱚᱱ ᱡᱚᱢ ᱧᱩᱭᱟ᱾ ᱢᱮᱱᱫᱚ ᱡᱟᱦᱟᱸᱭ ᱫᱚ ᱦᱚᱭᱛᱳ ᱪᱟᱹᱠᱨᱤ ᱠᱟᱱᱟᱭ, ᱡᱟᱦᱟᱸᱭ ᱫᱚ ᱱᱟᱢᱟᱞᱮ ᱪᱟᱞᱟᱣ ᱟᱠᱟᱱᱟ, ᱡᱟᱦᱟᱸᱭ ᱫᱚ ᱵᱟᱦᱨᱮ ᱠᱟᱹᱢᱤ ᱪᱟᱞᱟᱣ ᱟᱠᱟᱱᱟᱭ, ᱤᱱᱟᱹ ᱦᱤᱞᱳᱜ ᱫᱚ ᱡᱷᱚᱛᱚ ᱦᱚᱲ ᱠᱚ ᱦᱤᱡᱩᱜᱼᱟ᱾ ᱟᱨ ᱡᱷᱚᱛᱚ ᱦᱚᱲ ᱢᱤᱫ ᱛᱮᱵᱚᱱ ᱡᱚᱢᱟ᱾ ᱟᱪᱪᱷᱟ᱾ ᱟᱨ ᱡᱚᱛᱚᱣᱟᱜ ᱞᱮᱠᱟᱱᱟᱜ ᱵᱚᱱ ᱡᱚᱢᱟ᱾ ᱱᱚᱣᱟ ᱜᱮ ᱦᱩᱭᱩᱜ ᱠᱟᱱᱟ ᱥᱟᱠᱨᱟᱛ ᱫᱚ᱾ ᱵᱟᱠᱷᱟᱱ ᱥᱟᱠᱨᱟᱛ ᱫᱚ ᱡᱟᱦᱟᱱ ᱚᱱᱠᱟᱱ, ᱢᱟᱱᱮ, ᱵᱚᱸᱜᱟ ᱵᱩᱨᱩ ᱟᱹᱨᱤᱪᱟᱹᱞᱤ ᱠᱚᱫᱚ ᱵᱟᱝ ᱠᱟᱱᱟ᱾ ᱟᱪᱪᱷᱟ᱾ ᱟᱫᱚ ᱥᱟᱠᱨᱟᱛ ᱫᱚ ᱱᱟᱦᱟᱜ ᱱᱤᱛᱚᱜ ᱟᱵᱚ ᱱᱚᱣᱟ ᱵᱟᱝᱞᱟ ᱠᱮᱞᱮᱱᱰᱟᱨ ᱛᱮ ᱯᱩᱥ ᱵᱚᱸᱜᱟ ᱢᱩᱪᱟᱹᱫ ᱦᱤᱞᱳᱜ ᱵᱚᱱ ᱥᱟᱠᱨᱟᱛᱚᱜ ᱠᱟᱱᱟ᱾ ᱯᱩᱥ ᱵᱚᱸᱜᱟ ᱢᱩᱪᱟᱹᱫ ᱢᱟᱲᱟᱝ ᱦᱤᱞᱳᱜ, ᱤᱱᱟᱹ ᱦᱤᱞᱳᱜ ᱵᱚᱱ ᱦᱚᱞᱚᱝ ᱦᱩᱲᱩᱝ ᱫᱤᱱ ᱫᱟ᱾ ᱟᱨ ᱡᱟᱦᱟᱸ ᱦᱤᱞᱳᱜ ᱥᱚᱝᱠᱨᱟᱱᱛᱤ ᱵᱚᱱ ᱢᱮᱛᱟᱜ ᱠᱟᱱᱟ, ᱯᱩᱥ ᱵᱚᱸᱜᱟ ᱥᱚᱝᱠᱨᱟᱱᱛᱤ, ᱚᱱᱟ ᱫᱚᱵᱚᱱ ᱢᱮᱛᱟᱜ ᱠᱟᱱᱟ ᱥᱤᱧ ᱥᱟᱠᱨᱟᱛ᱾ ᱤᱱᱟᱹ ᱦᱤᱞᱳᱜ ᱜᱮ ᱢᱩᱞ ᱥᱟᱠᱨᱟᱛ ᱫᱚ᱾ ᱟᱪᱪᱷᱟ᱾ ᱟᱨ ᱫᱚᱥᱟᱨ ᱦᱤᱞᱳᱜ ᱫᱚ ᱟᱠᱷᱟᱱ᱾ ᱯᱩᱭᱞᱟ ᱢᱟᱜᱽ ᱫᱚ᱾ ᱯᱩᱭᱞᱟ ᱢᱟᱜᱽ, ᱦᱳᱭ᱾ ᱛᱟᱨᱯᱚᱨᱮ ᱜᱮᱸᱜᱷᱟᱱ, ᱥᱚᱸᱜᱷᱟᱱ, ᱱᱚᱝᱠᱟ ᱠᱚ ᱞᱟᱹᱭ ᱤᱫᱤ ᱠᱟᱣᱫᱟ᱾ ᱢᱟᱱᱮ ᱢᱚᱬᱮ ᱜᱚᱴᱟᱝ ᱫᱤᱱ ᱠᱚ ᱵᱟᱠᱷᱨᱟ ᱟᱠᱟᱫᱟ᱾ ᱦᱮᱸ᱾ ᱦᱚᱞᱚᱝ ᱦᱩᱲᱩᱝ, ᱥᱟᱠᱨᱟᱛ, ᱥᱟᱠᱨᱟᱛ ᱫᱚᱠᱚ ᱞᱟᱹᱭᱟ ᱥᱤᱧ ᱥᱟᱠᱨᱟᱛ, ᱥᱤᱧ ᱥᱟᱠᱨᱟᱛ᱾ ᱦᱚᱞᱚᱝ ᱦᱩᱲᱩᱝ, ᱥᱤᱧ ᱥᱟᱠᱨᱟᱛ, ᱟᱠᱷᱟᱱ, ᱜᱮᱸᱜᱷᱟᱱ, ᱥᱚᱸᱜᱷᱟᱱ᱾ ᱟᱨ ᱱᱚᱣᱟ ᱦᱚᱞᱚᱝ ᱦᱩᱲᱩᱝ ᱦᱤᱞᱳᱜ ᱟᱨ ᱥᱤᱧ ᱥᱟᱠᱨᱟᱛ ᱠᱚ ᱪᱟᱶᱰᱤ ᱵᱟᱶᱰᱤ ᱦᱚᱸᱠᱚ ᱞᱟᱹᱭ ᱜᱮᱭᱟ᱾ ᱪᱟᱶᱰᱤ ᱵᱟᱶᱰᱤ, ᱟᱠᱷᱟᱱ, ᱜᱮᱸᱜᱷᱟᱱ, ᱥᱚᱸᱜᱷᱟᱱ, ᱚᱱᱠᱟ ᱠᱚ ᱞᱟᱹᱭᱟ᱾ ᱟᱫᱚ ᱱᱚᱣᱟ ᱱᱟᱦᱟᱜ ᱱᱩᱱ ᱢᱟᱨᱟᱝ ᱨᱟᱹᱥᱠᱟᱹ ᱨᱮᱱᱟᱜ ᱯᱚᱨᱚᱵᱽ ᱠᱟᱱ ᱛᱟᱵᱚᱱᱟ, ᱡᱮ ᱦᱩᱲᱩ ᱠᱚ ᱤᱨ ᱫᱟᱞ ᱨᱟᱠᱟᱵ ᱠᱟᱫᱟ ᱵᱚᱱ, ᱫᱟᱞ ᱥᱟᱢᱴᱟᱣ ᱠᱟᱫᱟ ᱵᱚᱱ᱾ ᱟᱫᱚ ᱞᱚᱦᱚᱫ ᱛᱮᱜᱮ ᱛᱮ ᱪᱟᱣᱞᱮ ᱠᱚ ᱛᱮᱭᱟᱨᱟ ᱟᱨ ᱠᱷᱟᱹᱡᱟᱹᱲᱤ ᱠᱚ ᱵᱚᱫᱚᱞᱟ, ᱛᱟᱵᱮᱱ ᱠᱚ ᱵᱚᱫᱚᱞᱟ, ᱜᱩᱲ ᱠᱚ ᱠᱤᱨᱤᱧᱟ, ᱟᱨ ᱡᱤᱞ ᱠᱚ, ᱦᱟᱹᱠᱩ ᱠᱚ, ᱜᱩᱲ ᱠᱚ, ᱜᱚᱛᱚᱢ ᱠᱚ, ᱛᱩᱲᱤ ᱠᱚ, ᱛᱤᱞᱢᱤᱧ ᱠᱚ, ᱢᱟᱱᱮ ᱡᱟᱦᱟᱸ ᱛᱤᱱᱟᱹᱜ ᱡᱚᱢᱟᱜ ᱡᱤᱱᱤᱥ, ᱚᱠᱟ ᱦᱚᱸ ᱤᱱᱟᱹ ᱦᱤᱞᱳᱜ ᱫᱚ ᱚᱠᱩᱞᱟᱹᱱ ᱵᱟᱝ ᱛᱟᱦᱮᱱᱟ᱾ ᱟᱪᱪᱷᱟ, ᱟᱪᱪᱷᱟ᱾ ᱡᱷᱚᱛᱚ ᱦᱚᱲ ᱠᱚ ᱛᱮᱭᱟᱨᱟ᱾ ᱟᱫᱚ ᱱᱚᱣᱟ ᱫᱚ ᱱᱟᱦᱟᱜ ᱪᱮᱫ ᱞᱮᱠᱟ, ᱥᱟᱦᱟᱱ ᱠᱚᱫᱚ ᱢᱟᱜ ᱨᱚᱦᱚᱲ ᱦᱩᱭᱩᱜᱼᱟ ᱛᱚ, ᱦᱳᱭ, ᱦᱳᱭ᱾ ᱛᱟᱦᱞᱮ ᱚᱱᱟ ᱫᱚ ᱞᱟᱦᱟ ᱠᱷᱚᱱ ᱠᱚ ᱥᱟᱯᱲᱟᱜᱼᱟ᱾ ᱚᱲᱟᱜ ᱫᱩᱣᱟᱹᱨ ᱨᱟᱪᱟ ᱠᱚ ᱯᱤᱸᱰᱟᱹ ᱠᱚ ᱡᱟᱦᱟᱸ ᱠᱚᱨᱮ ᱠᱷᱮᱠᱲᱮ ᱠᱟᱱᱟ, ᱵᱩᱰᱟᱹᱜ ᱠᱟᱱᱟ ᱠᱚ ᱥᱟᱢᱴᱟᱣᱟ, ᱯᱩᱸᱰ ᱡᱮᱨᱮᱲ ᱯᱚᱛᱟᱣᱟ ᱠᱚ᱾ ᱥᱟᱦᱟᱱ ᱠᱚ ᱯᱟᱲᱟᱜᱟ, ᱵᱤᱨ ᱠᱷᱚᱱ ᱥᱟᱠᱟᱢ ᱠᱚ ᱟᱹᱜᱩᱭᱟ᱾ ᱟᱫᱚ ᱚᱱᱠᱟ ᱠᱟᱛᱮ ᱠᱚ ᱟᱹᱰᱤ ᱞᱟᱦᱟ ᱠᱷᱚᱱ ᱠᱚ ᱛᱮᱭᱟᱨᱚᱜᱼᱟ᱾ ᱟᱫᱚ ᱡᱟᱦᱟᱸ ᱦᱤᱞᱳᱜ ᱦᱟᱸᱜ ᱦᱚᱞᱚᱝ ᱦᱩᱲᱩᱝ ᱫᱤᱱ, ᱤᱱᱟᱹ ᱦᱤᱞᱳᱜ ᱪᱮᱫ ᱪᱮᱫ ᱠᱟᱹᱢᱤ, ᱚᱱᱟ ᱠᱚ ᱠᱟᱹᱡ ᱛᱮᱞᱤᱧ ᱞᱟᱹᱭᱮᱫ ᱛᱟᱵᱚᱱᱟ᱾ ᱦᱚᱞᱚᱝ ᱦᱩᱲᱩᱝ ᱦᱤᱞᱳᱜ ᱫᱚ ᱦᱩᱭᱩᱜ ᱠᱟᱱᱟ ᱯᱩᱥ ᱵᱚᱸᱜᱟ ᱥᱚᱝᱠᱨᱟᱱᱛᱤ ᱞᱟᱦᱟ ᱦᱤᱞᱳᱜ ᱫᱤᱱ᱾ ᱤᱱᱟᱹ ᱦᱤᱞᱳᱜ ᱫᱚ ᱢᱟᱱᱮ ᱵᱷᱳᱨ ᱵᱷᱳᱨ ᱛᱮ ᱥᱩᱠᱨᱤ ᱠᱚ ᱠᱩᱴᱟᱹᱢ ᱠᱚᱣᱟ᱾ ᱟᱪᱪᱷᱟ᱾ ᱟᱨ ᱟᱵᱚ ᱥᱟᱱᱛᱟᱲ ᱫᱚᱠᱚ ᱞᱟᱹᱭ ᱢᱮ ᱡᱮ ᱥᱩᱠᱨᱤ ᱡᱤᱞ ᱵᱟᱫ ᱠᱟᱛᱮ ᱥᱟᱠᱨᱟᱛ ᱫᱚ ᱵᱟᱝ ᱦᱩᱭᱩᱜᱼᱟ᱾ ᱛᱟᱦᱞᱮ ᱥᱩᱠᱨᱤ ᱠᱚ ᱠᱩᱴᱟᱹᱢ ᱠᱚᱣᱟ᱾ ᱟᱫᱚ ᱠᱚᱲᱟ ᱠᱚᱫᱚ ᱚᱱᱟ ᱡᱤᱞ ᱠᱤᱨᱤᱧ ᱠᱚ ᱪᱟᱞᱟᱜᱼᱟ᱾ ᱟᱨ ᱡᱤᱞ ᱠᱤᱨᱤᱧ ᱠᱷᱚᱱ ᱦᱮᱡ ᱠᱟᱛᱮ ᱵᱟᱹᱥᱭᱟᱹᱢ ᱵᱮᱲᱟ ᱫᱚ ᱦᱟᱹᱠᱩ ᱠᱚ ᱥᱟᱵ ᱠᱚ ᱪᱟᱞᱟᱜᱼᱟ᱾ ᱟᱪᱪᱷᱟ᱾ ᱚᱱᱟᱛᱮ ᱯᱩᱨᱩᱞᱤᱭᱟᱹ ᱡᱮᱞᱟ ᱥᱮᱫ ᱫᱚ ᱚᱱᱟ ᱫᱚ ᱦᱟᱹᱠᱩ ᱠᱟᱴᱠᱚᱢ ᱢᱟᱦᱟ ᱦᱚᱸᱠᱚ ᱢᱮᱛᱟᱜ ᱜᱮᱭᱟ᱾ ᱢᱮᱛᱟᱜ ᱜᱮᱭᱟ᱾ ᱠᱟᱨᱚᱱ ᱫᱚ ᱦᱩᱭᱩᱜ ᱠᱟᱱᱟ, ᱟᱵᱚ ᱫᱚ ᱦᱟᱹᱠᱩ ᱟᱨ ᱡᱤᱞ ᱫᱚ ᱢᱤᱫ ᱛᱮᱫᱚ ᱵᱟᱵᱚᱱ ᱡᱚᱢᱟ ᱛᱤᱥ ᱦᱚᱸ᱾ ᱵᱟᱝ᱾ ᱛᱤᱥ ᱵᱚᱱ ᱡᱚᱢᱟ? ᱜᱚᱡ ᱜᱩᱨ ᱨᱮᱵᱚᱱ ᱡᱚᱢᱟ᱾ ᱜᱚᱡ ᱜᱩᱨ ᱨᱮᱵᱚᱱ ᱡᱚᱢᱟ᱾ ᱡᱚᱠᱷᱚᱱ ᱵᱟᱦᱟ ᱟᱨ ᱫᱟᱠᱟ ᱠᱚ ᱡᱚᱢ ᱦᱚᱪᱚ ᱵᱚᱱᱟ, ᱥᱟᱛᱤ ᱞᱟᱛᱟᱨ ᱨᱮ, ᱠᱟᱨᱟᱢ ᱥᱟᱠᱟᱢ ᱛᱟᱨᱟ ᱯᱟᱛᱟ ᱨᱮ, ᱩᱱ ᱥᱚᱢᱚᱭ ᱡᱤᱞ ᱟᱨ ᱦᱟᱹᱠᱩ ᱢᱤᱫ ᱴᱷᱮᱱ ᱩᱛᱩ ᱠᱟᱛᱮ ᱵᱤᱱ ᱥᱟᱥᱟᱝ ᱵᱤᱱ ᱵᱩᱞᱩᱝ ᱛᱮᱵᱚᱱ ᱡᱚᱢᱟ᱾ ᱛᱚ ᱱᱚᱰᱮ ᱦᱚᱸ ᱚᱱᱠᱟᱜᱮ ᱟᱵᱚ ᱫᱚ ᱡᱚᱛᱚᱣᱟᱜ ᱡᱚᱢᱟᱜ ᱤᱱᱟᱹ ᱦᱤᱞᱳᱜ ᱵᱚᱱ ᱡᱚᱢᱟ ᱥᱟᱠᱨᱟᱛ ᱨᱮ᱾ ᱟᱪᱪᱷᱟ᱾ ᱛᱟᱨ ᱢᱟᱱᱮ ᱛᱩᱞᱟᱹ ᱡᱚᱠᱷᱟ ᱫᱚ ᱱᱚᱣᱟ ᱠᱟᱱᱟ, ᱢᱤᱫᱴᱟᱝ ᱢᱟᱹᱱᱢᱤ ᱡᱚᱠᱷᱚᱱᱮ ᱜᱚᱡ ᱮᱱᱟ, ᱮᱱ ᱦᱤᱞᱳᱜ ᱵᱚᱱ ᱡᱚᱢ ᱟᱠᱟᱫ ᱡᱤᱞ ᱟᱨ ᱦᱟᱹᱠᱩ᱾ ᱚᱱᱠᱟ ᱜᱮ ᱢᱤᱫᱴᱟᱝ ᱵᱚᱪᱷᱚᱨᱮ ᱜᱩᱡᱩᱜ ᱠᱟᱱᱟ᱾ ᱟᱪᱪᱷᱟ᱾ ᱱᱮᱥ ᱡᱟᱦᱟᱸ ᱫᱤᱱ, ᱦᱳᱭ, ᱢᱟᱱᱮ ᱫᱚ ᱱᱚᱣᱟ ᱫᱚ ᱠᱟᱹᱡ ᱪᱩᱞᱩᱝ ᱚᱠᱷᱩᱥᱤ ᱥᱮ ᱮᱴᱠᱮᱴᱚᱬᱮ ᱫᱚ ᱢᱮᱱᱟᱜᱼᱟ, ᱠᱟᱨᱚᱱ ᱫᱤᱠᱩ ᱛᱮᱵᱚᱱ ᱥᱟᱠᱨᱟᱛᱚᱜ ᱠᱟᱱᱟ, ᱟᱫᱚ ᱚᱱᱟ ᱯᱚᱨᱮ ᱛᱮᱞᱟᱝ ᱜᱟᱞᱢᱟᱨᱟᱣᱟ᱾ ᱟᱪᱪᱷᱟ᱾ ᱟᱫᱚ ᱮᱱ ᱨᱮᱦᱚᱸ ᱚᱱᱟ ᱥᱮᱨᱢᱟ ᱢᱩᱪᱟᱹᱫ ᱨᱮᱱᱟᱜ ᱫᱤᱱ, ᱢᱟᱱᱮ ᱢᱤᱫᱴᱟᱝ ᱥᱮᱨᱢᱟᱭ ᱜᱩᱡᱩᱜ ᱠᱟᱱᱟ᱾ ᱦᱳᱭ᱾ ᱦᱟᱱᱮ ᱦᱚᱲᱮ ᱜᱚᱡ ᱞᱮᱠᱟ ᱪᱮᱫ ᱞᱮᱠᱟ ᱦᱤᱞᱳᱜ ᱡᱤᱞ ᱦᱟᱹᱠᱩ ᱵᱚᱱ ᱡᱚᱢ ᱞᱮᱫᱟ, ᱦᱳᱭ, ᱦᱳᱭ᱾ ᱛᱮᱦᱮᱧ ᱦᱚᱸ ᱟᱵᱚ ᱡᱤᱞ ᱦᱟᱹᱠᱩ ᱵᱚᱱ ᱡᱚᱢᱟ᱾ ᱟᱪᱪᱷᱟ, ᱟᱪᱪᱷᱟ᱾ ᱟᱫᱚ ᱤᱱᱟᱹ ᱦᱤᱞᱳᱜ ᱫᱚ ᱵᱤᱱ ᱥᱟᱥᱟᱝ ᱵᱤᱱ ᱵᱩᱞᱩᱝ ᱛᱮ, ᱛᱮᱦᱮᱧ ᱫᱚ ᱥᱟᱥᱟᱝ, ᱵᱩᱞᱩᱝ, ᱥᱩᱱᱩᱢ ᱟᱛᱮ ᱟᱹᱰᱤ, ᱢᱟᱱᱮ, ᱵᱮᱥ ᱪᱮᱦᱨᱟ ᱩᱛᱩ ᱠᱟᱛᱮ᱾ ᱦᱳᱭ᱾ ᱛᱟᱦᱞᱮ ᱦᱟᱹᱠᱩ ᱠᱚ ᱡᱚᱜᱟᱣ ᱥᱟᱵ ᱠᱮᱫ ᱠᱚᱣᱟ, ᱡᱤᱞ ᱠᱚ ᱠᱤᱨᱤᱧ ᱠᱮᱫᱟ, ᱟᱨ ᱟᱭᱳ ᱦᱚᱲ ᱠᱚᱫᱚ ᱦᱚᱞᱚᱝ ᱠᱚ ᱦᱩᱲᱩᱝᱟ᱾ ᱟᱪᱪᱷᱟ᱾ ᱟᱫᱚ ᱯᱟᱹᱦᱤᱞ ᱢᱟ ᱦᱟᱸᱜ ᱢᱮᱥᱤᱱ ᱨᱮᱢᱟ ᱵᱟᱝᱟ᱾ ᱦᱳᱭ, ᱦᱳᱭ᱾ ᱡᱚᱛᱚ ᱦᱚᱲᱟᱜ ᱜᱮ ᱰᱷᱤᱝᱠᱤ ᱛᱟᱦᱮᱸ ᱠᱟᱱᱟ ᱚᱲᱟᱜ ᱚᱲᱟᱜ ᱜᱮ᱾ ᱟᱫᱚ ᱟᱫᱣᱟ ᱦᱩᱲᱩ ᱫᱚ ᱦᱟᱸᱜ ᱞᱟᱦᱟ ᱛᱮᱠᱚ ᱞᱟᱹᱦᱩᱫ ᱟᱠᱟᱫᱟ᱾ ᱟᱫᱚ ᱤᱱᱟᱹ ᱦᱤᱞᱳᱜ ᱫᱚ ᱦᱟᱴᱟᱜ ᱠᱚᱠᱚ ᱟᱹᱨᱩᱵ ᱯᱷᱟᱨᱪᱟᱭᱟ, ᱛᱩᱯᱩ ᱯᱷᱟᱨᱪᱟ ᱦᱮᱡ ᱠᱟᱛᱮ ᱟᱫᱚ ᱚᱱᱟ ᱟᱫᱣᱟ ᱪᱟᱣᱞᱮ ᱠᱚ ᱞᱚᱦᱚᱫ ᱠᱟᱜᱼᱟ, ᱚᱱᱟ ᱠᱚ ᱞᱟᱹᱦᱩᱫᱟ᱾ ᱟᱪᱪᱷᱟ᱾ ᱟᱫᱣᱟ ᱪᱟᱣᱞᱮ ᱞᱟᱹᱦᱩᱫ ᱠᱟᱛᱮ ᱟᱫᱚ ᱛᱟᱨᱟᱥᱤᱧ ᱫᱚ ᱯᱤᱴᱷᱟᱹᱭᱟᱠᱚ᱾ ᱟᱪᱪᱷᱟ᱾ ᱡᱤᱞ ᱯᱤᱴᱷᱟᱹ, ᱯᱟᱛᱲᱟ ᱯᱤᱴᱷᱟᱹ᱾ ᱡᱤᱞ ᱯᱤᱴᱷᱟᱹᱭᱟᱠᱚ, ᱯᱟᱛᱲᱟ ᱯᱤᱴᱷᱟᱹᱭᱟᱠᱚ᱾ ᱟᱫᱚ ᱚᱱᱟ ᱫᱚᱠᱚ ᱯᱳᱭᱞᱳ ᱡᱟᱦᱟᱸ ᱠᱚ ᱤᱥᱤᱱᱟ, ᱚᱱᱟ ᱫᱚ ᱪᱩᱞᱦᱟᱹ ᱨᱮᱠᱚ ᱥᱟᱸᱵᱟᱣ ᱢᱤᱫ ᱠᱮᱪᱟᱜ᱾ ᱟᱪᱪᱷᱟ᱾ ᱟᱨ ᱚᱲᱟᱜ ᱠᱚᱨᱮ ᱠᱚ ᱜᱤᱰᱤ ᱵᱟᱲᱟ ᱠᱟᱜ ᱛᱮ ᱟᱫᱚ ᱠᱚ ᱡᱚᱢᱟ᱾ ᱡᱚᱛᱚ ᱦᱚᱲ ᱮᱠᱫᱚᱢ ᱢᱤᱫ ᱯᱟᱱᱛᱮ ᱫᱩᱲᱩᱵ ᱠᱟᱛᱮ ᱠᱚ ᱡᱚᱢ ᱧᱩᱭᱟ᱾ ᱤᱱᱟᱹ ᱛᱟᱭᱚᱢ ᱫᱟᱠᱟᱭᱟᱠᱚ, ᱩᱛᱩᱭᱟᱠᱚ᱾ ᱫᱟᱠᱟᱭ ᱠᱷᱟᱱ ᱠᱚ ᱛᱷᱟᱹᱨᱤ ᱵᱟᱹᱴᱤ ᱨᱮ ᱫᱟᱠᱟ ᱵᱟᱠᱚ ᱡᱚᱢᱟ᱾ ᱟᱪᱪᱷᱟ, ᱟᱪᱪᱷᱟ᱾ ᱤᱱᱟᱹ ᱦᱤᱞᱳᱜ ᱫᱚ ᱯᱟᱛᱲᱟ ᱨᱮᱜᱮ ᱠᱚ ᱡᱚᱢᱟ᱾ ᱟᱨ ᱡᱤᱞ ᱩᱛᱩ ᱦᱚᱸᱠᱚ ᱡᱚᱢᱟ, ᱦᱟᱹᱠᱩ ᱩᱛᱩ ᱦᱚᱸᱠᱚ ᱡᱚᱢᱟ᱾ ᱟᱪᱪᱷᱟ, ᱟᱪᱪᱷᱟ᱾ ᱮᱴᱟᱜ ᱫᱤᱱ ᱛᱤᱥ ᱨᱮᱦᱚᱸ ᱟᱵᱚ ᱫᱚ ᱡᱤᱞ ᱦᱟᱹᱠᱩ ᱫᱚ ᱢᱤᱫ ᱛᱮ ᱵᱟᱵᱚᱱ ᱡᱚᱢᱟ᱾ ᱵᱟᱵᱚᱱ ᱡᱚᱢᱟ, ᱦᱳᱭ᱾ ᱛᱚ ᱥᱟᱠᱨᱟᱛ ᱨᱮᱫᱚ ᱡᱤᱞ ᱦᱚᱸ ᱠᱟᱹᱡ ᱡᱚᱢ ᱦᱩᱭᱩᱜᱼᱟ ᱟᱨ ᱦᱟᱹᱠᱩ ᱦᱚᱸ ᱠᱟᱹᱡ ᱡᱚᱢ ᱦᱩᱭᱩᱜᱼᱟ᱾ ᱟᱫᱚ ᱱᱚᱝᱠᱟ ᱫᱚ ᱪᱮᱫᱟᱜ ᱠᱷᱟᱱ ᱡᱮ ᱢᱤᱫ ᱛᱮᱵᱚᱱ ᱡᱚᱢᱟ? ᱦᱳᱭ, ᱟᱫᱚ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱡᱚᱢ ᱯᱩᱨᱟᱹᱣ᱾ ᱟᱪᱪᱷᱟ, ᱟᱪᱪᱷᱟ᱾ ᱢᱟᱱᱮ ᱟᱵᱚᱣᱟᱜ ᱡᱟᱦᱟᱸ ᱛᱤᱱᱟᱹᱜ ᱡᱚᱢᱟᱜ ᱢᱮᱱᱟᱜᱼᱟ, ᱦᱮᱸ, ᱦᱮᱸ᱾ ᱛᱮᱦᱮᱧ ᱫᱚ ᱡᱚᱛᱚᱣᱟᱜ ᱵᱚᱱ ᱡᱚᱢᱟ᱾ ᱟᱪᱪᱷᱟ, ᱟᱪᱪᱷᱟ᱾ ᱛᱟᱨ ᱢᱟᱱᱮ ᱟᱵᱚ ᱡᱮ ᱱᱚᱜᱼᱚᱭ ᱢᱟᱹᱱᱢᱤ ᱡᱚᱱᱚᱢ, ᱢᱤᱫᱴᱟᱝ ᱡᱤᱵᱚᱱ ᱠᱩᱥᱤ ᱨᱟᱹᱥᱠᱟᱹ ᱛᱮ ᱯᱟᱨᱚᱢ ᱨᱮᱱᱟᱜ ᱢᱤᱫᱴᱟᱝ ᱱᱚᱣᱟ ᱫᱚ ᱱᱚᱢᱩᱱᱟ ᱠᱟᱱᱟ᱾ ᱟᱪᱪᱷᱟ, ᱟᱪᱪᱷᱟ᱾ ᱡᱮ ᱛᱮᱦᱮᱧ ᱫᱤᱱᱟᱹᱢ ᱫᱤᱱ ᱫᱚ ᱡᱚᱛᱚᱣᱟᱜ ᱫᱚ ᱵᱟᱝ ᱠᱩᱲᱟᱹᱜᱼᱟ᱾ ᱵᱟᱝ ᱠᱩᱲᱟᱹᱜᱼᱟ, ᱦᱳᱭ᱾ ᱛᱚ ᱤᱱᱟᱹ ᱦᱤᱞᱳᱜ ᱫᱚ ᱡᱚᱛᱚᱣᱟᱜ ᱞᱮ ᱡᱚᱢᱟ᱾ ᱟᱪᱪᱷᱟ, ᱟᱪᱪᱷᱟ᱾ ᱛᱟᱦᱞᱮ ᱚᱱᱟ ᱛᱮᱜᱮ ᱯᱤᱴᱷᱟᱹ ᱦᱚᱸᱠᱚ ᱡᱚᱢᱟ, ᱦᱳᱭ᱾ ᱫᱟᱠᱟ ᱦᱚᱸᱠᱚ ᱡᱚᱢᱟ, ᱟᱨ ᱡᱤᱞ ᱩᱛᱩ ᱦᱚᱸᱠᱚ ᱡᱚᱢᱟ, ᱦᱟᱹᱠᱩ ᱩᱛᱩ ᱦᱚᱸᱠᱚ ᱡᱚᱢᱟ᱾ ᱟᱪᱪᱷᱟ, ᱟᱪᱪᱷᱟ, ᱟᱪᱪᱷᱟ᱾ ᱟᱨ ᱵᱤᱥᱮᱥ ᱠᱟᱭᱛᱮ ᱛᱩᱲᱤ ᱟᱨ ᱛᱤᱞᱢᱤᱧ ᱫᱚ ᱢᱮᱥᱟ ᱛᱟᱦᱮᱱ ᱜᱮᱭᱟ᱾ ᱢᱮᱥᱟ ᱛᱟᱦᱮᱱ ᱜᱮᱭᱟ, ᱵᱟᱝ? ᱛᱤᱞᱢᱤᱧ ᱫᱚᱠᱚ ᱡᱚᱢ ᱜᱮᱭᱟ᱾ ᱟᱪᱪᱷᱟ᱾ ᱟᱫᱚ ᱚᱱᱟ ᱜᱩᱨᱩ ᱠᱚ ᱠᱩᱞᱤ ᱡᱮ ᱛᱤᱞᱢᱤᱧ ᱫᱚ ᱪᱮᱫᱟᱜ ᱢᱮᱥᱟ ᱛᱮᱜᱮ ᱦᱩᱭᱩᱜᱼᱟ ᱥᱮ ᱡᱚᱢ ᱛᱮᱜᱮ ᱦᱩᱭᱩᱜᱼᱟ? ᱪᱮᱫᱟᱜ ᱡᱚᱢ ᱛᱮᱜᱮ ᱦᱩᱭᱩᱜᱼᱟ ᱥᱟᱠᱨᱟᱛ ᱨᱮ? ᱟᱫᱚ ᱠᱚ ᱢᱮᱱᱫᱟ, ᱵᱟᱝᱟ, ᱚᱱᱟ ᱡᱚᱢ ᱞᱮᱠᱷᱟᱱ ᱢᱤᱫ ᱛᱤᱞᱢᱤᱧ ᱡᱤᱣᱤ ᱵᱟᱲᱦᱟᱜᱼᱟ᱾ ᱟᱪᱪᱷᱟ᱾ ᱢᱤᱫ ᱛᱤᱞᱢᱤᱧ ᱡᱤᱣᱤ ᱵᱟᱲᱦᱟᱜᱼᱟ᱾ ᱟᱫᱚ ᱠᱚ ᱡᱚᱢ ᱠᱷᱟᱱ ᱚᱱᱟ ᱯᱟᱛᱲᱟ ᱠᱚᱫᱚ ᱪᱩᱞᱦᱟᱹ ᱨᱮᱦᱚᱸ ᱵᱟᱠᱚ ᱟᱛᱟᱨ ᱜᱤᱰᱤ ᱠᱟᱜᱼᱟ᱾ ᱟᱪᱪᱷᱟ᱾ ᱟᱨ ᱠᱷᱚᱛ ᱢᱟᱸᱫᱮ ᱨᱮᱦᱚᱸ ᱵᱟᱠᱚ ᱜᱤᱰᱤᱭᱟ᱾ ᱟᱪᱪᱷᱟ, ᱟᱪᱪᱷᱟ᱾ ᱚᱱᱟ ᱫᱚ ᱯᱟᱱᱛᱮ ᱛᱮ ᱮᱠᱫᱚᱢ ᱨᱟᱪᱟ ᱨᱮᱠᱚ ᱫᱚᱦᱚ ᱠᱟᱜᱼᱟ᱾ ᱨᱟᱪᱟ ᱨᱮ? ᱦᱳᱭ, ᱨᱟᱪᱟ ᱨᱮᱠᱚ ᱫᱚᱦᱚ ᱠᱟᱜᱼᱟ᱾ ᱟᱪᱪᱷᱟ, ᱟᱪᱪᱷᱟ᱾ ᱟᱫᱚ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱤᱱᱟᱹ ᱠᱷᱟᱱ ᱪᱟᱸᱫᱳ ᱵᱚᱸᱜᱟᱭ ᱧᱮᱞ ᱧᱟᱢᱟ ᱡᱮ ᱛᱮᱦᱮᱧ ᱫᱚ ᱱᱚᱣᱟ ᱚᱲᱟᱜ ᱨᱮᱫᱚ ᱠᱚ ᱡᱚᱢ ᱠᱩᱲᱟᱹᱣ ᱠᱟᱱᱟ ᱥᱮ ᱵᱟᱝᱟ᱾ ᱟᱪᱪᱷᱟ, ᱟᱪᱪᱷᱟ᱾ ᱡᱩᱫᱤ ᱚᱱᱟ ᱯᱟᱛᱲᱟᱢ ᱟᱛᱟᱨ ᱜᱤᱰᱤ ᱠᱟᱜᱼᱟ, ᱛᱟᱦᱚᱞᱮ ᱤᱥ, ᱱᱩᱠᱩ ᱫᱚ ᱛᱮᱦᱮᱧ ᱦᱚᱸ ᱵᱟᱠᱚ ᱡᱚᱢ ᱯᱩᱨᱟᱹᱣ ᱞᱮᱫᱟ, ᱡᱚᱢ ᱵᱟᱠᱚ ᱧᱟᱢ ᱟᱱᱟ᱾ ᱦᱳᱭ᱾ ᱥᱮ ᱱᱩᱱᱟᱹᱜ ᱟᱠᱚ ᱦᱚᱲ, ᱯᱟᱛᱲᱟ ᱢᱟ ᱠᱚᱢ ᱜᱮᱭᱟ, ᱛᱟᱦᱚᱞᱮ ᱚᱠᱚᱭ ᱪᱚ ᱵᱟᱭ ᱠᱩᱲᱟᱹᱣ ᱞᱮᱱ ᱜᱮᱭᱟ, ᱪᱟᱸᱫᱳ ᱵᱚᱸᱜᱟᱭ ᱵᱷᱟᱵᱽᱱᱟᱜᱼᱟ᱾ ᱚᱱᱟᱛᱮ ᱪᱟᱸᱫᱳ ᱵᱚᱸᱜᱟ ᱧᱮᱞ ᱦᱚᱪᱚ ᱞᱟᱹᱜᱤᱫ ᱛᱮ ᱚᱱᱟ ᱯᱟᱛᱲᱟ ᱠᱚᱫᱚ ᱚᱱᱟ ᱪᱟᱶᱰᱤ ᱦᱤᱞᱳᱜ, ᱡᱟᱦᱟᱸ ᱦᱚᱞᱚᱝ ᱦᱩᱲᱩᱝ ᱦᱤᱞᱳᱜ, ᱵᱟᱝ ᱟᱛᱟᱨ ᱜᱤᱰᱤ ᱠᱟᱛᱮ ᱨᱟᱪᱟ ᱨᱮᱠᱚ ᱫᱚᱦᱚ ᱠᱟᱜᱼᱟ᱾ ᱟᱪᱪᱷᱟ᱾ ᱟᱫᱚ ᱡᱚᱢ ᱧᱩ ᱢᱟ ᱦᱩᱭᱮᱱ᱾ ᱟᱫᱚ ᱱᱟᱦᱟᱜ ᱜᱤᱫᱽᱨᱟᱹ ᱠᱚᱫᱚ ᱞᱟᱡ ᱨᱮ ᱥᱩᱱᱩᱢ ᱠᱚ ᱚᱡᱚᱜ ᱟᱠᱚᱣᱟ᱾ ᱥᱩᱱᱩᱢ ᱚᱡᱚᱜ ᱠᱟᱛᱮ ᱠᱚ ᱥᱮᱠᱟ ᱠᱚᱣᱟ᱾ ᱟᱪᱪᱷᱟ᱾ ᱟᱨ ᱵᱚᱭᱮᱥ ᱧᱚᱜ ᱵᱟᱵᱟ ᱦᱚᱲ ᱠᱚᱫᱚ ᱟᱫᱚ ᱦᱟᱺᱰᱤ ᱠᱚ ᱧᱩᱭᱟ᱾ ᱟᱫᱚ ᱦᱟᱺᱰᱤ ᱠᱚ ᱧᱩᱭ ᱠᱷᱟᱱ ᱚᱱᱟ ᱦᱟᱺᱰᱤ ᱫᱚ ᱯᱳᱭᱞᱳ ᱠᱚ ᱪᱚᱰᱚᱨᱟ᱾ ᱪᱚᱰᱚᱨ ᱟᱠᱚ᱾ ᱟᱫᱚ ᱚᱱᱟ ᱫᱚ ᱢᱟᱨᱮ ᱴᱩᱠᱩᱡ ᱨᱮᱱᱟᱜ ᱜᱮ᱾ ᱢᱟᱨᱮ ᱴᱩᱠᱩᱡ ᱨᱮᱱᱟᱜ ᱜᱮ᱾ ᱢᱟᱨᱮ ᱴᱩᱠᱩᱡ ᱨᱮᱱᱟᱜ ᱜᱮ ᱪᱚᱰᱚᱨ ᱵᱟᱲᱟ ᱠᱟᱛᱮ ᱠᱚ ᱧᱩᱭᱟ᱾ ᱟᱪᱪᱷᱟ᱾ ᱟᱫᱚ ᱠᱚ ᱧᱩ ᱠᱮᱫ ᱠᱷᱟᱱ ᱥᱟᱠᱨᱟᱛ ᱨᱮᱫᱚ ᱠᱚ ᱞᱟᱹᱭᱟ, ᱡᱩᱫᱤ ᱡᱟᱦᱟᱸᱭ ᱦᱚᱲ ᱦᱳᱲᱳᱭ ᱞᱚᱦᱚᱫ ᱛᱤᱠᱤ ᱠᱟᱫᱟ, ᱚᱱᱟ ᱦᱚᱸ ᱢᱟᱱᱮ ᱞᱟᱹᱦᱩᱫ ᱠᱟᱜ ᱢᱟᱭ, ᱦᱩᱲᱩᱝ ᱠᱟᱜ ᱢᱟᱭ᱾ ᱟᱪᱪᱷᱟ, ᱟᱪᱪᱷᱟ᱾ ᱛᱟᱨ ᱢᱟᱱᱮ ᱱᱮᱥᱟᱜ ᱠᱟᱹᱢᱤ ᱠᱟᱞᱚᱢ ᱫᱚ ᱵᱟᱞᱚ ᱛᱟᱦᱮᱱ ᱢᱟ᱾ ᱟᱞᱚ ᱛᱟᱦᱮᱱ ᱢᱟ, ᱦᱳᱭ᱾ ᱡᱩᱫᱤ ᱡᱟᱦᱟᱸᱭ ᱵᱟᱭ ᱪᱟᱱᱥ ᱡᱟᱦᱟᱱᱟᱜ ᱮᱴᱠᱮᱴᱚᱬᱮ ᱠᱷᱟᱹᱛᱤᱨ ᱵᱟᱭ ᱞᱟᱹᱦᱩᱫ ᱫᱟᱲᱮ ᱠᱟᱣᱫᱟ ᱥᱮ ᱵᱟᱭ ᱦᱩᱲᱩᱝ ᱫᱟᱲᱮ ᱠᱟᱣᱫᱟ, ᱛᱟᱦᱚᱞᱮ ᱚᱱᱟ ᱫᱚ ᱦᱮᱲᱮ ᱮᱨᱟᱜᱼᱟᱭ᱾ ᱟᱪᱪᱷᱟ, ᱛᱤᱠᱤ ᱦᱩᱲᱩ ᱨᱮ᱾ ᱛᱤᱠᱤ ᱦᱩᱲᱩ ᱨᱮ, ᱟᱪᱪᱷᱟ, ᱟᱪᱪᱷᱟ᱾ ᱮᱸᱰᱮᱠᱷᱟᱱ ᱵᱩᱡᱷᱟᱹᱜᱼᱟ ᱡᱮ ᱱᱚᱣᱟ ᱫᱚ ᱞᱟᱹᱦᱩᱫ ᱟᱠᱟᱫᱟᱭ, ᱪᱟᱨᱢᱟᱹᱰᱟᱹ ᱟᱠᱟᱫᱟᱭ᱾ ᱟᱪᱪᱷᱟ, ᱦᱮᱸ᱾ ᱟᱨ ᱰᱷᱤᱝᱠᱤ ᱠᱚ ᱛᱩᱫ ᱠᱟᱜᱼᱟ᱾ ᱟᱪᱪᱷᱟ᱾ ᱠᱟᱨᱚᱱ ᱫᱚ ᱦᱩᱭᱩᱜ ᱠᱟᱱᱟ, ᱰᱷᱤᱝᱠᱤ ᱢᱤᱫ ᱥᱮᱨᱢᱟ ᱫᱤᱱᱮ ᱠᱟᱹᱢᱤ ᱠᱟᱫᱟ ᱫᱤᱱ ᱦᱤᱞᱳᱜ᱾ ᱦᱳᱭ᱾ ᱛᱮᱦᱮᱧ ᱫᱚ ᱩᱱᱤ ᱦᱚᱸ ᱠᱟᱹᱡ ᱵᱤᱥᱨᱟᱢᱮ ᱠᱷᱚᱡᱚᱜ ᱠᱟᱱᱟ᱾ ᱟᱪᱪᱷᱟ᱾ ᱚᱱᱟᱛᱮ ᱰᱷᱤᱝᱠᱤ ᱠᱚ ᱛᱩᱫᱟ᱾ ᱛᱩᱫᱟ᱾ ᱟᱫᱚ ᱛᱮᱦᱮᱧᱟᱜ ᱚᱱᱟᱛᱮ ᱱᱚᱣᱟ ᱪᱮᱱᱮᱞ ᱡᱟᱦᱟᱸᱭ ᱠᱚ ᱧᱮᱞ ᱮᱫᱟ, ᱟᱹᱰᱤ ᱞᱟᱹᱠᱛᱤᱭᱟᱜ ᱠᱟᱛᱷᱟ ᱠᱚ ᱟᱸᱡᱚᱢ ᱢᱟ, ᱡᱮ ᱰᱷᱤᱝᱠᱤ ᱠᱚ ᱛᱩᱫᱟ, ᱯᱟᱛᱲᱟ ᱵᱟᱠᱚ ᱜᱤᱰᱤᱭᱟ, ᱵᱟᱠᱚ ᱟᱛᱟᱨ ᱜᱤᱰᱤᱭᱟ, ᱦᱳᱭ᱾ ᱟᱨ ᱜᱤᱫᱽᱨᱟᱹ ᱠᱚ ᱥᱩᱱᱩᱢ ᱠᱚ ᱚᱡᱚᱜ ᱟᱠᱚᱣᱟ, ᱟᱨ ᱯᱤᱴᱷᱟᱹ ᱦᱚᱸ ᱵᱤᱱ ᱵᱚᱸᱜᱟ ᱛᱮ ᱵᱟᱠᱚ ᱡᱚᱢᱟ, ᱦᱟᱺᱰᱤ ᱦᱚᱸ ᱵᱤᱱ ᱵᱚᱸᱜᱟ ᱛᱮ ᱵᱟᱠᱚ ᱧᱩᱭᱟ᱾ ᱟᱫᱚ ᱫᱟᱠᱟ ᱩᱛᱩ ᱠᱚ ᱡᱚᱢ ᱠᱮᱫᱟ, ᱡᱤᱞ ᱦᱟᱹᱠᱩ ᱩᱛᱩ ᱡᱚᱛᱚ ᱠᱚ ᱡᱚᱢ ᱠᱮᱫᱟ᱾ ᱟᱫᱚ ᱜᱤᱫᱽᱨᱟᱹ ᱠᱚᱫᱚ ᱠᱚ ᱡᱟᱹᱯᱤᱫᱟ᱾ ᱠᱚᱲᱟ ᱦᱚᱯᱚᱱ ᱫᱚ ᱡᱚᱜᱽ ᱢᱟᱹᱡᱷᱤ ᱵᱟᱵᱟ ᱟᱹᱭᱩᱨ ᱥᱩᱛᱩᱜ ᱛᱮ ᱢᱤᱫᱴᱟᱝ ᱡᱟᱭᱜᱟ ᱠᱚ ᱪᱟᱞᱟᱜᱼᱟ, ᱚᱸᱰᱮ ᱠᱚ ᱛᱷᱩᱛᱤ ᱜᱟᱞᱢᱟᱨᱟᱣ ᱠᱚ, ᱥᱮᱨᱮᱧ ᱟᱠᱚ᱾ ᱥᱮᱨᱮᱧ ᱟᱠᱚ᱾ ᱟᱫᱚ ᱯᱳᱭᱞᱳ ᱫᱚ ᱦᱟᱸᱜ ᱠᱚ ᱧᱟᱯᱟᱢᱟ ᱛᱟᱞᱟ ᱠᱩᱞᱦᱤ ᱨᱮᱜᱮ᱾ ᱛᱟᱞᱟ ᱠᱩᱞᱦᱤ ᱨᱮᱜᱮ ᱠᱚ ᱡᱩᱨᱩᱜᱼᱟ ᱨᱟᱵᱟᱝ ᱫᱤᱱ ᱛᱚ᱾ ᱡᱩᱨᱩᱜ ᱠᱟᱛᱮ ᱠᱚ ᱛᱷᱩᱛᱤᱭᱟ, ᱥᱮᱨᱮᱧ ᱟᱠᱚ, ᱚᱠᱚᱭ ᱠᱚᱯᱮ ᱡᱚᱢ ᱠᱮᱫᱟ, ᱪᱮᱫ ᱠᱚ ᱦᱩᱭᱱᱟ ᱵᱟᱝ ᱦᱩᱭᱱᱟ᱾ ᱦᱳᱭ᱾ ᱛᱟᱨ ᱢᱟᱱᱮ ᱦᱩᱭᱩᱜ ᱠᱟᱱᱟ ᱮᱱ ᱦᱤᱞᱳᱜ ᱫᱚ ᱵᱟᱠᱚ ᱡᱟᱹᱯᱤᱫᱟ᱾ ᱵᱟᱠᱚ ᱡᱟᱹᱯᱤᱫᱟ ᱮᱱ ᱦᱤᱞᱳᱜ ᱫᱚ᱾ ᱟᱫᱚ ᱚᱱᱠᱟᱜᱮ ᱠᱩᱞᱦᱤ ᱨᱮᱜᱮ ᱠᱚᱲᱟ ᱦᱚᱯᱚᱱ ᱢᱤᱫ ᱥᱮᱫ ᱠᱚ ᱡᱩᱨᱩᱜ ᱠᱟᱱᱟ, ᱠᱩᱲᱤ ᱦᱚᱯᱚᱱ ᱢᱤᱫ ᱥᱮᱫ ᱠᱚ ᱡᱩᱨᱩᱜ ᱠᱟᱱᱟ᱾ ᱟᱫᱚ ᱚᱠᱚᱭ ᱠᱚᱠᱚ ᱜᱚᱡ ᱮᱱ ᱛᱟᱵᱚᱱᱟ, ᱚᱠᱚᱭ ᱠᱚ ᱨᱩᱣᱟᱹ ᱦᱟᱹᱥᱩᱭᱮᱱ ᱛᱟᱵᱚᱱᱟ, ᱟᱠᱟᱞ ᱠᱮᱫᱟᱭ ᱥᱮ ᱥᱩᱠᱟᱹᱞ ᱠᱮᱫᱟᱭ, ᱚᱱᱟ ᱠᱚ ᱠᱟᱛᱷᱟ ᱜᱮᱠᱚ ᱛᱷᱩᱛᱤᱭᱟ᱾ ᱛᱷᱩᱛᱤᱭᱟᱠᱚ᱾ ᱢᱟᱱᱮ ᱢᱤᱫ ᱵᱚᱪᱷᱚᱨ ᱨᱮᱱᱟᱜ ᱠᱟᱛᱷᱟ ᱠᱚ ᱩᱭᱦᱟᱹᱨᱟ᱾ ᱦᱳᱭ᱾ ᱛᱷᱩᱛᱤᱭᱟᱠᱚ ᱟᱨ ᱠᱚ ᱥᱮᱨᱮᱧᱟ᱾ ᱥᱮᱨᱮᱧᱟᱠᱚ᱾ ᱥᱮᱨᱮᱧ ᱦᱚᱸ ᱚᱱᱠᱟ ᱜᱮ ᱢᱮᱱᱟᱜᱼᱟ᱾ ᱡᱚᱠᱷᱚᱱ ᱧᱤᱫᱟᱹ ᱵᱟᱨᱟᱵᱟᱨᱤᱜᱼᱟ, ᱟᱫᱚ ᱡᱚᱜᱽ ᱢᱟᱹᱡᱷᱤ ᱦᱟᱲᱟᱢ ᱫᱚ ᱵᱟᱪᱷᱟᱣ ᱵᱟᱪᱷᱟᱣ ᱛᱮ ᱩᱱᱠᱩ ᱰᱟᱺᱜᱩᱣᱟᱹ ᱠᱚᱲᱟ ᱠᱚᱫᱚ ᱢᱤᱫ ᱥᱮᱫ ᱤᱫᱤ ᱠᱚᱣᱟ᱾ ᱟᱪᱪᱷᱟ᱾ ᱚᱱᱠᱟᱜᱮ ᱡᱚᱜᱽ ᱢᱟᱹᱡᱷᱤ ᱵᱩᱲᱦᱤ ᱦᱚᱸ ᱩᱱᱠᱩ ᱡᱟᱦᱟᱸᱭ ᱠᱩᱲᱤ ᱜᱤᱫᱽᱨᱟᱹ ᱠᱚ ᱱᱮᱥ ᱠᱚ ᱦᱟᱨᱟ ᱟᱠᱟᱱᱟ, ᱚᱱᱠᱟᱱ ᱠᱚ ᱥᱮ ᱜᱟᱱᱚᱜ ᱥᱟᱹᱜᱟᱹᱭ ᱦᱚᱲ ᱠᱚ, ᱦᱳᱭ, ᱩᱱᱠᱩ ᱢᱤᱫ ᱥᱮᱫ ᱮ ᱤᱫᱤ ᱠᱚᱣᱟ᱾ ᱤᱫᱤ ᱠᱚᱣᱟ᱾ ᱚᱱᱟ ᱫᱚ ᱵᱷᱮᱜᱟᱨ ᱵᱷᱮᱜᱟᱨ᱾ ᱵᱷᱮᱜᱟᱨ ᱵᱷᱮᱜᱟᱨ᱾ ᱟᱫᱚ ᱩᱱᱠᱩ ᱫᱚ ᱚᱱᱛᱮ ᱨᱮᱠᱚ ᱡᱩᱨᱩᱜᱼᱟ᱾ ᱟᱫᱚ ᱱᱚᱰᱮ ᱟᱨ ᱢᱤᱫᱴᱟᱝ ᱠᱟᱛᱷᱟ, ᱚᱱᱮ ᱯᱤᱴᱷᱟᱹ ᱠᱚᱢ ᱡᱚᱢ ᱠᱮᱫ ᱠᱷᱟᱱ, ᱦᱟᱺᱰᱤ ᱠᱚᱢ ᱧᱩ ᱠᱮᱫ ᱠᱷᱟᱱ, ᱦᱩᱨᱤ ᱵᱚᱞ ᱫᱚ ᱞᱟᱹᱭ ᱦᱩᱭᱩᱜᱼᱟ᱾ ᱟᱪᱪᱷᱟ, ᱟᱪᱪᱷᱟ᱾ ᱦᱩᱨᱤ ᱵᱚᱞ, ᱦᱩᱨᱤ ᱵᱚᱞ, ᱦᱩᱨᱤ, ᱱᱚᱝᱠᱟ ᱯᱮ ᱫᱷᱟᱣ ᱞᱟᱹᱭ ᱦᱩᱭᱩᱜᱼᱟ᱾ ᱱᱚᱣᱟ ᱟᱫᱚ ᱦᱩᱨᱤ ᱵᱚᱞ ᱞᱟᱹᱭ ᱨᱮᱱᱟᱜ ᱢᱮᱱᱮᱫ ᱫᱚ ᱟᱨᱦᱚᱸ ᱚᱠᱟ ᱞᱮᱠᱟ ᱚᱱᱟ ᱫᱚ? ᱦᱳᱭ, ᱟᱫᱚ ᱦᱩᱨᱤ ᱵᱚᱞ ᱢᱮᱱᱮᱫ ᱫᱚ ᱱᱚᱣᱟ, ᱟᱵᱚ ᱢᱟ ᱱᱟᱦᱟᱜ ᱡᱚᱛᱚ ᱠᱷᱚᱱ ᱥᱚᱨᱵᱚᱥᱚᱠᱛᱤᱢᱟᱱ ᱫᱚ ᱴᱷᱟᱹᱠᱩᱨ ᱵᱚᱱ ᱞᱟᱹᱭ ᱠᱟᱱᱟ᱾ ᱦᱳᱭ, ᱦᱳᱭ᱾ ᱟᱨ ᱚᱱᱟ ᱠᱷᱚᱱ ᱞᱟᱛᱟᱨ ᱨᱮ ᱵᱚᱸᱜᱟ ᱵᱩᱨᱩ ᱠᱚ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱮᱨᱟ᱾ ᱟᱫᱚ ᱟᱵᱚ ᱫᱚ ᱢᱟᱨᱟᱝ ᱵᱩᱨᱩ ᱡᱟᱦᱮᱨ ᱮᱨᱟ ᱵᱚᱱ ᱥᱮᱵᱟ ᱞᱮᱠᱚ ᱠᱷᱟᱱ ᱜᱮ ᱟᱵᱚᱣᱟᱜ ᱥᱩᱠ ᱥᱟᱱᱛᱤ ᱦᱩᱭᱩᱜᱼᱟ᱾ ᱦᱳᱭ᱾ ᱛᱚ ᱢᱤᱢᱤᱫᱴᱟᱝ ᱱᱚᱝᱠᱟᱱ ᱚᱠᱛᱚ ᱢᱮᱱᱟᱜᱼᱟ ᱡᱟᱦᱟᱸ ᱦᱤᱞᱳᱜ ᱫᱚ ᱩᱱᱤ ᱴᱷᱟᱹᱠᱩᱨ ᱧᱩᱢ ᱛᱮᱵᱚᱱ ᱵᱚᱲᱦᱮᱜᱼᱟ᱾ ᱟᱪᱪᱷᱟ, ᱟᱪᱪᱷᱟ᱾ ᱟᱵᱚ ᱢᱟ ᱴᱷᱟᱹᱠᱩᱨ ᱢᱟ ᱵᱟᱵᱚᱱ ᱥᱮᱵᱟ ᱫᱟᱲᱮᱭᱟᱭ ᱠᱟᱱᱟ ᱥᱮ? ᱵᱟᱝ, ᱵᱟᱝ, ᱦᱳᱭ᱾ ᱥᱤᱢ, ᱥᱩᱠᱨᱤ, ᱜᱩᱲ ᱜᱚᱛᱚᱢ, ᱛᱚᱣᱟ ᱫᱟᱠᱟ ᱪᱮᱫ ᱦᱚᱸ ᱵᱟᱵᱚᱱ ᱥᱮᱵᱟᱭ ᱠᱟᱱᱟ᱾ ᱵᱟᱝ, ᱵᱟᱝ᱾ ᱛᱟᱦᱞᱮ ᱩᱱᱤ ᱫᱚ ᱡᱚᱠᱷᱮᱡ ᱡᱚᱠᱷᱮᱡ ᱨᱮᱵᱚᱱ ᱧᱩᱢᱮᱭᱟ᱾ ᱧᱩᱢᱮᱭᱟᱵᱚᱱ, ᱟᱪᱪᱷᱟ᱾ ᱟᱨ ᱩᱱᱤᱭᱟᱜ ᱧᱩᱛᱩᱢ ᱜᱮ ᱦᱩᱭᱩᱜ ᱠᱟᱱᱟ ᱦᱩᱨᱤ ᱫᱚ᱾ ᱟᱪᱪᱷᱟ, ᱟᱪᱪᱷᱟ᱾ ᱚᱱᱮ ᱫᱷᱟᱹᱨᱛᱤ ᱯᱩᱨᱤ ᱦᱩᱨ ᱦᱩᱨ ᱟᱹᱪᱩᱨ ᱞᱮᱫ ᱛᱮ᱾ ᱦᱳᱭ᱾ ᱟᱫᱚ ᱛᱟᱦᱞᱮ ᱛᱤᱥ ᱠᱚᱨᱮ ᱵᱚᱱ ᱦᱩᱨᱤ ᱨᱮᱵᱚᱱ ᱠᱟᱹᱡ ᱵᱚᱱ ᱵᱤᱪᱟᱹᱨᱟᱜ ᱜᱮ᱾ ᱦᱳᱭ᱾ ᱡᱮᱢᱚᱱ ᱵᱟᱯᱞᱟ ᱨᱮ ᱢᱤᱫᱴᱟᱝ ᱠᱩᱲᱤ ᱜᱤᱫᱽᱨᱟᱹ ᱢᱤᱫᱴᱟᱝ ᱚᱲᱟᱜ ᱠᱷᱚᱱ, ᱢᱤᱫᱴᱟᱝ ᱟᱛᱳ ᱠᱷᱚᱱ, ᱢᱤᱫᱴᱟᱝ ᱯᱟᱹᱨᱤᱥ ᱠᱷᱚᱱ ᱮᱴᱟᱜ ᱟᱛᱳ, ᱮᱴᱟᱜ ᱯᱟᱹᱨᱤᱥ ᱮ ᱪᱟᱞᱟᱜ ᱠᱟᱱᱟ᱾ ᱟᱪᱪᱷᱟ᱾ ᱢᱟᱱᱮ ᱱᱚᱰᱮ ᱫᱚ ᱡᱚᱛᱚᱣᱟᱜ ᱪᱟᱵᱟᱭᱮᱱ ᱛᱟᱭᱟ᱾ ᱪᱟᱵᱟᱭᱮᱱ ᱛᱟᱭᱟ, ᱦᱮᱸ᱾ ᱱᱚᱣᱟ ᱯᱟᱹᱨᱤᱥ ᱨᱮᱱᱟᱜ ᱦᱚᱸ ᱟᱫᱚ ᱵᱟᱭ ᱧᱟᱢᱟ, ᱱᱚᱣᱟ ᱯᱟᱹᱨᱤᱥ ᱫᱚ ᱵᱟᱭ ᱚᱞ ᱫᱟᱲᱮᱭᱟᱜᱼᱟ, ᱱᱚᱣᱟ ᱟᱛᱳ ᱨᱮᱦᱚᱸ ᱵᱟᱭ ᱛᱟᱦᱮᱸ ᱫᱟᱲᱮᱭᱟᱜᱼᱟ, ᱦᱟᱸᱰᱮ ᱟᱛᱳ ᱨᱮᱭᱟᱜ᱾ ᱛᱟᱦᱞᱮ ᱚᱸᱰᱮ ᱢᱩᱪᱟᱹᱫ ᱵᱮᱲᱟ ᱨᱮ, ᱟᱪᱪᱷᱟ᱾ ᱢᱩᱪᱟᱹᱫ ᱵᱮᱲᱟ ᱨᱮ ᱪᱟᱸᱫᱳ ᱵᱚᱸᱜᱟ ᱧᱩᱛᱩᱢ ᱠᱟᱛᱮ ᱵᱟᱯᱞᱟ ᱨᱮᱵᱚᱱ ᱦᱩᱨᱤ ᱵᱚᱞᱟ᱾ ᱟᱪᱪᱷᱟ, ᱟᱪᱪᱷᱟ᱾ ᱱᱩᱭ ᱠᱩᱲᱤ ᱜᱤᱫᱽᱨᱟᱹ ᱱᱚᱣᱟ ᱟᱛᱳ ᱨᱮᱱᱟᱜ ᱢᱩᱪᱟᱹᱫ ᱵᱮᱲᱟ ᱠᱟᱱᱟ᱾ ᱦᱳᱭ, ᱦᱳᱭ, ᱦᱳᱭ᱾ ᱴᱷᱤᱠ ᱚᱱᱮ ᱚᱱᱠᱟ ᱜᱮ ᱢᱤᱫᱴᱟᱝ ᱢᱟᱹᱱᱢᱤ ᱡᱚᱠᱷᱚᱱ ᱱᱚᱣᱟ ᱯᱩᱨᱤ ᱠᱷᱚᱱ ᱵᱤᱫᱟᱹᱭ ᱠᱟᱛᱮ ᱦᱟᱱᱟ ᱯᱩᱨᱤ ᱪᱟᱞᱟᱜᱼᱟ, ᱢᱩᱪᱟᱹᱫ ᱵᱮᱲᱟ ᱨᱮ ᱤᱱᱟᱹ ᱦᱤᱞᱳᱜ ᱵᱚᱱ ᱦᱚᱨᱤ ᱵᱚᱞᱟ᱾ ᱟᱪᱪᱷᱟ, ᱦᱮᱸ᱾ ᱚᱱᱮ ᱚᱱᱠᱟ ᱜᱮ ᱢᱤᱫᱴᱟᱝ ᱥᱮᱨᱢᱟ, ᱢᱟᱱᱮ ᱱᱤᱭᱟᱹ ᱥᱮᱨᱢᱟ ᱡᱚᱠᱷᱚᱱ ᱢᱩᱪᱟᱹᱫᱚᱜ ᱠᱟᱱᱟ, ᱢᱩᱪᱟᱹᱫ ᱦᱤᱞᱳᱜ ᱪᱟᱸᱫᱚ ᱵᱚᱸᱜᱟ ᱵᱚᱱ ᱧᱩᱢᱮ ᱠᱟᱱᱟ᱾ ᱟᱪᱪᱷᱟ᱾ ᱪᱟᱸᱫᱚ ᱵᱚᱸᱜᱟ ᱦᱤᱨᱞᱟᱹ ᱛᱮ ᱱᱚᱣᱟ ᱥᱮᱨᱢᱟ ᱞᱮ ᱯᱟᱨᱚᱢ ᱠᱮᱫᱟ᱾ ᱚᱱᱟᱛᱮ ᱥᱟᱠᱨᱟᱛ ᱫᱚᱠᱚ ᱦᱚᱨᱤ ᱵᱚᱞ ᱜᱮᱭᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱢᱟ ᱦᱩᱭᱮᱱ, ᱡᱚᱢ ᱧᱩ ᱠᱮᱫᱟ ᱠᱚ, ᱦᱚᱨᱤ ᱵᱚᱞ ᱠᱮᱫᱟ ᱠᱚ᱾ ᱟᱛᱳ ᱨᱮᱱ ᱥᱟᱱᱟᱢ ᱠᱚᱜᱮ ᱵᱟᱨᱭᱟ ᱡᱟᱭᱜᱟ ᱨᱮᱠᱚ ᱫᱩᱲᱩᱵ ᱟᱠᱟᱱᱟ, ᱠᱚᱲᱟ ᱠᱚ ᱢᱤᱫ ᱴᱷᱮᱱ, ᱠᱩᱲᱤ ᱠᱚ ᱢᱤᱫ ᱴᱷᱮᱱ᱾ ᱧᱤᱫᱟᱹᱭᱮᱱ ᱠᱷᱟᱱ ᱡᱚᱜᱽ ᱢᱟᱹᱡᱷᱤ ᱦᱟᱲᱟᱢ ᱵᱟᱪᱷᱟᱣ ᱵᱟᱪᱷᱟᱣ ᱛᱮ ᱠᱚᱲᱟ ᱠᱚ ᱤᱫᱤ ᱠᱮᱫ ᱠᱚᱣᱟ ᱢᱤᱫ ᱫᱷᱟᱨᱮ, ᱦᱳᱭ᱾ ᱟᱨ ᱡᱚᱜᱽ ᱢᱟᱹᱡᱷᱤ ᱵᱩᱲᱦᱤ ᱠᱩᱲᱤ ᱠᱚ ᱤᱫᱤ ᱠᱮᱫ ᱠᱚᱣᱟ ᱟᱨ ᱢᱤᱫ ᱫᱷᱟᱨᱮ᱾ ᱟᱫᱚ ᱚᱸᱰᱮ ᱫᱚ ᱠᱤᱱᱛᱩ ᱡᱟᱦᱟᱸ ᱥᱟᱶᱛᱟ ᱠᱷᱚᱱ ᱫᱟᱱᱟᱝ ᱨᱮᱱᱟᱜ ᱠᱟᱛᱷᱟ, ᱦᱳᱭ, ᱦᱳᱭ᱾ ᱢᱟᱱᱮ ᱥᱟᱵᱟᱜ ᱥᱤᱲᱤᱡ ᱠᱟᱛᱷᱟ ᱠᱚᱦᱚᱸ ᱠᱚ ᱛᱷᱩᱛᱤᱭᱟ᱾ ᱟᱫᱚ ᱱᱤᱛᱚᱜ ᱟᱵᱚᱨᱮᱱ ᱥᱮᱪᱮᱫ ᱟᱱ ᱵᱚᱭᱦᱟ ᱠᱚᱠᱚ ᱞᱟᱹᱭᱫᱟ ᱡᱮ ᱱᱚᱣᱟ ᱫᱚ ᱟᱹᱰᱤ ᱵᱟᱝ ᱴᱷᱤᱠ ᱥᱮᱨᱣᱟ ᱠᱟᱱᱟ᱾ ᱵᱟᱝ ᱴᱷᱤᱠ ᱥᱮᱨᱣᱟ ᱠᱟᱱᱟ, ᱡᱟᱦᱟᱸ ᱫᱚ ᱡᱷᱚᱛᱚ ᱦᱚᱲ ᱵᱟᱠᱚ ᱟᱸᱡᱚᱢ ᱫᱟᱲᱮᱭᱟᱜ ᱠᱟᱱ ᱠᱟᱛᱷᱟ ᱠᱚ ᱨᱚᱲᱟ᱾ ᱢᱮᱱᱠᱷᱟᱱ ᱩᱭᱦᱟᱹᱨ ᱟᱹᱪᱩᱨ ᱠᱟᱛᱮ ᱧᱮᱞ ᱞᱮᱠᱷᱟᱱ, ᱱᱚᱣᱟ ᱫᱚ ᱡᱷᱚᱛᱚ ᱠᱷᱚᱱ ᱥᱚᱨᱮᱥᱟᱜ ᱠᱟᱛᱷᱟ ᱠᱟᱱ ᱛᱟᱵᱚᱱᱟ᱾ ᱟᱪᱪᱷᱟ, ᱟᱪᱪᱷᱟ᱾ ᱪᱮᱫ ᱞᱮᱠᱟ ᱥᱚᱨᱮᱥ? ᱢᱚᱱᱮ ᱠᱟᱜ ᱢᱮ, ᱤᱧᱤᱡ ᱠᱩᱲᱤ ᱜᱤᱫᱽᱨᱟᱹᱭ ᱦᱟᱨᱟ ᱟᱠᱟᱱᱟ᱾ ᱟᱫᱚ ᱦᱟᱨᱟ ᱡᱩᱣᱟᱹᱱ ᱚᱠᱛᱚ ᱨᱮ ᱟᱭᱟᱜ ᱦᱚᱲᱢᱚ ᱨᱮ ᱪᱮᱫ ᱪᱮᱫ ᱠᱚ ᱯᱚᱨᱤᱵᱚᱨᱛᱚᱱ ᱧᱮᱞᱚᱜᱼᱟ, ᱥᱮ ᱚᱠᱚᱭ ᱠᱚ ᱥᱟᱞᱟᱜ ᱚᱠᱟ ᱞᱮᱠᱟ ᱨᱚᱲ ᱞᱟᱸᱫᱟ ᱦᱩᱭᱩᱜᱼᱟ, ᱚᱱᱟ ᱠᱚ ᱡᱩᱫᱤ ᱩᱱᱤ ᱵᱟᱭ ᱵᱟᱰᱟᱭᱟ, ᱛᱟᱦᱚᱞᱮ ᱵᱟᱹᱲᱤᱡ ᱰᱟᱦᱟᱨ ᱛᱮ ᱛᱟᱲᱟᱢᱟᱭ᱾ ᱦᱳᱭ᱾ ᱟᱫᱚ ᱚᱱᱟ ᱠᱟᱛᱷᱟ ᱢᱟᱛᱚ ᱤᱧ ᱢᱟᱛᱚ ᱚᱦᱚᱧ ᱥᱤᱠᱷᱟᱹᱣ ᱠᱮᱭᱟ᱾ ᱵᱟᱝ, ᱵᱟᱝ᱾ ᱢᱤᱫᱴᱟᱝ ᱦᱟᱨᱟ ᱛᱚᱨᱟ ᱠᱚᱲᱟ ᱜᱤᱫᱽᱨᱟᱹ ᱮᱸᱜᱟᱛ ᱟᱯᱟᱛ ᱴᱷᱮᱱ ᱡᱟᱦᱟᱸ ᱥᱤᱠᱷᱱᱟᱹᱛ ᱵᱟᱭ ᱧᱟᱢᱟ, ᱢᱤᱫᱴᱟᱝ ᱦᱟᱨᱟ ᱛᱚᱨᱟ ᱠᱩᱲᱤ ᱜᱤᱫᱽᱨᱟᱹ ᱮᱸᱜᱟᱛ ᱟᱯᱟᱛ ᱴᱷᱮᱱ ᱡᱟᱦᱟᱸ ᱥᱤᱠᱷᱱᱟᱹᱛ ᱵᱟᱭ ᱧᱟᱢᱟ, ᱚᱱᱮ ᱚᱱᱟ ᱥᱤᱠᱷᱱᱟᱹᱛ ᱟᱵᱚᱭᱤᱡ ᱡᱚᱜᱽ ᱢᱟᱹᱡᱷᱤ ᱦᱟᱲᱟᱢᱮ ᱮᱢᱟ ᱠᱚᱣᱟ ᱤᱱᱟᱹ ᱦᱤᱞᱳᱜ᱾ ᱤᱱᱟᱹ ᱦᱤᱞᱳᱜ, ᱟᱪᱪᱷᱟ, ᱟᱪᱪᱷᱟ᱾ ᱡᱮ ᱦᱟᱨᱟ ᱞᱮᱱᱠᱷᱟᱱ ᱢᱚᱱᱮ ᱡᱤᱣᱤ ᱱᱚᱝᱠᱟᱭ ᱠᱷᱚᱡᱚᱜᱼᱟ, ᱛᱚ ᱱᱚᱣᱟ ᱰᱟᱦᱟᱨ ᱫᱚ ᱵᱮᱥᱟ, ᱱᱚᱣᱟ ᱰᱟᱦᱟᱨ ᱫᱚ ᱵᱟᱝ ᱵᱮᱥᱟ, ᱱᱚᱣᱟ ᱫᱚ ᱵᱟৎᱥᱚᱨᱤᱠ ᱢᱤᱫᱴᱟᱝ ᱴᱨᱮᱱᱤᱝ ᱠᱟᱱᱟ᱾ ᱴᱨᱮᱱᱤᱝ ᱠᱟᱱᱟ, ᱟᱪᱪᱷᱟ, ᱟᱪᱪᱷᱟ᱾ ᱛᱟᱦᱚᱞᱮ ᱵᱟᱹᱲᱤᱡ ᱫᱚ ᱚᱠᱟ ᱴᱷᱮᱱ? ᱦᱮᱸ᱾ ᱡᱟᱦᱟᱸ ᱪᱤᱛᱟᱹᱨ ᱱᱤᱛᱚᱜ ᱵᱚᱱ ᱧᱮᱞ ᱮᱫᱟ, ᱤᱧ ᱴᱷᱮᱱ ᱠᱷᱚᱵᱚᱨ ᱦᱤᱡᱩᱜᱼᱟ, ᱚᱱᱟ ᱱᱟᱢᱟᱞ ᱫᱤᱥᱚᱢ ᱠᱚ ᱥᱮᱫ ᱠᱷᱚᱱ, ᱡᱮ ᱢᱤᱫᱴᱟᱝ ᱠᱚᱲᱟ ᱟᱡ ᱢᱟᱢᱤ ᱥᱟᱞᱟᱜ ᱟᱸᱜᱤᱨ ᱟᱠᱟᱱᱟᱭ᱾ ᱟᱪᱪᱷᱟ, ᱟᱪᱪᱷᱟ᱾ ᱢᱤᱫᱴᱟᱝ ᱵᱟᱦᱚᱧᱦᱟᱨ ᱛᱮᱫ ᱵᱚᱠᱚᱛ ᱵᱟᱹᱦᱩᱭ ᱩᱱᱤᱭᱟᱜ ᱢᱟᱱᱮ ᱢᱟᱹᱱ ᱤᱡᱽᱡᱚᱛ ᱮ ᱱᱟᱥᱟᱣ ᱟᱠᱟᱫ ᱛᱟᱭᱟ᱾ ᱛᱟᱦᱞᱮ ᱱᱚᱜᱼᱚ ᱱᱚᱣᱟ ᱠᱚ ᱡᱟᱭᱜᱟ ᱨᱮ ᱡᱩᱫᱤ ᱟᱵᱚᱣᱟᱜ ᱥᱤᱠᱷᱱᱟᱹᱛ ᱢᱮᱱᱟᱜᱼᱟ ᱥᱟᱠᱨᱟᱛ ᱦᱤᱞᱳᱜ, ᱦᱳᱭ᱾ ᱛᱟᱦᱞᱮ ᱵᱟᱹᱲᱤᱡ ᱫᱚ ᱪᱤᱠᱟᱹᱛᱮᱢ ᱢᱮᱱᱟ? ᱵᱟᱹᱲᱤᱡ ᱫᱚ ᱵᱟᱝ ᱦᱩᱭᱩᱜᱼᱟ᱾ ᱡᱟᱦᱟᱸᱭᱟᱜ ᱥᱤᱠᱷᱱᱟᱹᱛ ᱵᱟᱹᱱᱩᱜ ᱛᱮᱜᱮ ᱛᱚ ᱚᱱᱟ ᱵᱷᱩᱞ ᱢᱟᱭ ᱠᱟᱹᱢᱤᱭᱮᱫᱟ ᱥᱮ᱾ ᱟᱨ ᱚᱱᱟ ᱴᱨᱮᱱᱤᱝ ᱡᱟᱭᱜᱟ ᱢᱟᱛᱚ ᱵᱟᱹᱱᱩᱜᱼᱟ᱾ ᱵᱟᱹᱱᱩᱜᱼᱟ᱾ ᱛᱟᱦᱞᱮ ᱚᱱᱮ ᱚᱱᱟ ᱴᱨᱮᱱᱤᱝ ᱡᱟᱭᱜᱟ ᱟᱵᱚ ᱥᱟᱱᱛᱟᱲ ᱥᱚᱢᱟᱡᱽ ᱨᱮ ᱢᱮᱱᱟᱜᱼᱟ᱾ ᱟᱪᱪᱷᱟ᱾ ᱡᱟᱦᱟᱸ ᱫᱚ ᱦᱟᱨᱟ ᱡᱩᱣᱟᱹᱱ ᱚᱠᱛᱚ ᱨᱮᱱᱟᱜ ᱪᱮᱫ ᱪᱮᱫ ᱰᱟᱦᱟᱨ ᱛᱮ ᱛᱟᱲᱟᱢ ᱞᱮᱠᱷᱟᱱ ᱵᱩᱜᱤ ᱟᱨ ᱚᱠᱟ ᱰᱟᱦᱟᱨ ᱛᱮ ᱛᱟᱲᱟᱢ ᱞᱮᱠᱷᱟᱱ ᱵᱟᱹᱲᱤᱡ᱾ ᱵᱟᱹᱲᱤᱡ, ᱟᱪᱪᱷᱟ᱾ ᱚᱱᱟ ᱨᱮᱱᱟᱜ ᱥᱤᱠᱷᱱᱟᱹᱛ ᱠᱤᱱ ᱮᱢᱚᱜᱼᱟ ᱡᱚᱜᱽ ᱢᱟᱹᱡᱷᱤ ᱦᱟᱲᱟᱢ, ᱡᱚᱜᱽ ᱢᱟᱹᱡᱷᱤ ᱵᱩᱲᱦᱤ᱾ ᱟᱪᱪᱷᱟ, ᱟᱪᱪᱷᱟ᱾ ᱟᱫᱚ ᱱᱚᱝᱠᱟ ᱠᱟᱛᱮ ᱤᱱᱟᱹ ᱦᱤᱞᱳᱜ ᱫᱚᱠᱚ ᱦᱤᱡᱩᱜ ᱟᱠᱚ, ᱥᱮᱱᱚᱜ ᱟᱠᱚ, ᱡᱚᱢᱟᱠᱚ, ᱧᱩᱭᱟᱠᱚ, ᱢᱤᱫ ᱧᱤᱫᱟᱹ ᱠᱚ ᱠᱟᱴᱟᱣᱟ᱾ ᱢᱤᱫ ᱧᱤᱫᱟᱹ ᱠᱟᱴᱟᱣ ᱠᱟᱛᱮ ᱫᱚᱥᱟᱨ ᱦᱤᱞᱳᱜ ᱡᱚᱠᱷᱚᱱ ᱥᱮᱛᱟᱜ ᱮᱱᱟ, ᱟᱫᱚ ᱜᱤᱫᱽᱨᱟᱹ ᱠᱚᱫᱚ ᱱᱟᱦᱟᱜ ᱵᱩᱲᱦᱤ ᱠᱩᱢᱵᱟᱹ ᱠᱚ ᱟᱛᱟᱨᱟ᱾ ᱟᱪᱪᱷᱟ, ᱟᱪᱪᱷᱟ᱾ ᱦᱚᱞᱟ ᱢᱟᱦᱫᱮᱨ ᱠᱷᱚᱱ ᱛᱟᱞᱮ ᱵᱟᱲᱜᱮ ᱨᱮᱠᱚ ᱢᱟᱜ ᱨᱚᱦᱚᱲ ᱠᱟᱫᱟ᱾ ᱟᱫᱚ ᱦᱟᱱᱮ ᱡᱮᱢᱚᱱ ᱢᱤᱫᱴᱟᱝ ᱦᱚᱲᱮ ᱜᱚᱡ ᱞᱮᱱᱠᱷᱟᱱ ᱠᱩᱞᱦᱤ ᱢᱩᱪᱟᱹᱫ ᱫᱚᱵᱟᱹᱴᱤ ᱨᱮ ᱩᱢᱩᱞ ᱵᱚᱱ ᱠᱷᱟᱹᱲ ᱫᱚ, ᱵᱩᱲᱦᱤ ᱠᱩᱢᱵᱟᱹ ᱵᱚᱱ ᱟᱛᱟᱨᱟ᱾ ᱦᱳᱭ᱾ ᱴᱷᱤᱠ ᱱᱚᱰᱮ ᱦᱚᱸ ᱚᱱᱠᱟᱜᱮ ᱢᱤᱫᱴᱟᱝ ᱥᱮᱨᱢᱟ ᱜᱚᱡ ᱮᱱ ᱨᱮ, ᱟᱪᱪᱷᱟ, ᱜᱤᱫᱽᱨᱟᱹ ᱠᱚ ᱵᱩᱰᱷᱤ ᱠᱩᱢᱵᱟᱹ ᱠᱚ ᱟᱛᱟᱨᱟ᱾ ᱟᱪᱪᱷᱟ᱾ ᱟᱫᱚ ᱩᱱᱠᱩ ᱵᱷᱳᱨ ᱵᱷᱳᱨ ᱛᱩᱯᱩᱱ ᱠᱚ ᱪᱟᱞᱟᱜᱼᱟ᱾ ᱠᱚᱲᱟ ᱜᱤᱫᱽᱨᱟᱹ ᱢᱤᱫᱴᱟᱝ ᱡᱟᱭᱜᱟ ᱨᱮᱠᱚ ᱠᱩᱢᱵᱟᱹ ᱠᱟᱫᱟ, ᱠᱩᱲᱤ ᱜᱤᱫᱽᱨᱟᱹ ᱢᱤᱫᱴᱟᱝ ᱡᱟᱭᱜᱟ ᱨᱮᱠᱚ ᱠᱩᱢᱵᱟᱹ ᱠᱟᱫᱟ᱾ ᱟᱯᱟᱱ ᱟᱹᱯᱤᱱ ᱛᱩᱯᱩᱱ ᱠᱚ ᱪᱟᱞᱟᱜᱼᱟ᱾ ᱟᱪᱪᱷᱟ᱾ ᱟᱨ ᱛᱩᱯᱩ ᱠᱟᱛᱮ ᱠᱚ ᱦᱩᱨᱤ ᱵᱚᱞᱟ᱾ ᱟᱨ ᱡᱚᱛᱚ ᱜᱮ ᱥᱩᱱᱩᱢ ᱥᱟᱥᱟᱝ ᱠᱚ ᱚᱡᱚᱜᱟ᱾ ᱚᱡᱚᱜᱟ᱾ ᱡᱮᱢᱚᱱ ᱢᱟᱹᱱᱢᱤ ᱡᱚᱱᱢᱚ ᱨᱮ ᱥᱩᱱᱩᱢ ᱥᱟᱥᱟᱝ, ᱢᱟᱹᱱᱢᱤ ᱵᱟᱯᱞᱟ ᱨᱮ ᱥᱩᱱᱩᱢ ᱥᱟᱥᱟᱝ, ᱜᱚᱡ ᱜᱩᱨ ᱨᱮ ᱥᱩᱱᱩᱢ ᱥᱟᱥᱟᱝ, ᱚᱱᱠᱟ ᱜᱮ ᱢᱤᱫᱴᱟᱝ ᱥᱮᱨᱢᱟᱭ ᱜᱩᱡᱩᱜ ᱠᱟᱱ ᱨᱮ ᱟᱵᱚ ᱡᱚᱛᱚ ᱦᱚᱲ ᱤᱱᱟᱹ ᱫᱚ ᱥᱩᱱᱩᱢ ᱥᱟᱥᱟᱝ ᱵᱚᱱ ᱚᱡᱚᱜᱟ᱾ ᱱᱚᱣᱟ ᱢᱟ ᱟᱹᱰᱤ ᱵᱷᱟᱹᱜᱤ ᱠᱟᱛᱷᱟ ᱠᱟᱱᱟ᱾ ᱥᱟᱥᱟᱝ ᱢᱟ ᱢᱤᱫᱴᱟᱝ ᱟᱹᱰᱤ ᱢᱟᱨᱟᱝ ᱨᱟᱱ ᱢᱩᱨᱜᱟᱹᱱ ᱡᱤᱱᱤᱥ ᱠᱟᱱᱟ᱾ ᱦᱳᱭ, ᱦᱳᱭ᱾ ᱟᱵᱚᱣᱟᱜ ᱱᱚᱣᱟ ᱦᱟᱨᱛᱟ ᱨᱮ ᱟᱹᱰᱤ ᱵᱷᱟᱹᱜᱤ ᱠᱟᱹᱢᱤᱭᱟᱭ᱾ ᱟᱫᱚ ᱚᱱᱟ ᱫᱚ ᱮᱢᱱᱤ ᱫᱤᱱ ᱨᱮ ᱵᱟᱵᱚᱱ ᱚᱡᱚᱜ ᱫᱟᱲᱮᱭᱟᱜᱼᱟ, ᱢᱮᱱᱠᱷᱟᱱ ᱵᱚᱪᱷᱚᱨ ᱫᱤᱱ ᱨᱮ ᱚᱱᱛᱚᱛᱚ ᱢᱤᱫᱴᱟᱝ ᱫᱤᱱ ᱫᱚᱵᱚᱱ ᱚᱡᱚᱜ ᱢᱟ᱾ ᱚᱡᱚᱜ ᱢᱟ, ᱦᱳᱭ᱾ ᱚᱱᱠᱟ ᱞᱮᱠᱟᱛᱮ ᱥᱟᱠᱨᱟᱛ ᱨᱮᱫᱚ ᱥᱩᱱᱩᱢ ᱥᱟᱥᱟᱝ ᱚᱡᱚᱜ ᱨᱮᱱᱟᱜ ᱪᱚᱞ ᱢᱮᱱᱟᱜᱼᱟ᱾ ᱚᱱᱟ ᱫᱚ ᱜᱤᱫᱽᱨᱟᱹ ᱠᱚ ᱛᱩᱯᱩᱭᱮᱱᱟ ᱵᱷᱳᱨ ᱵᱷᱳᱨ ᱛᱮ᱾ ᱥᱮᱛᱟᱜ ᱨᱮ ᱡᱚᱠᱷᱚᱱ ᱵᱮᱲᱟᱭ ᱨᱟᱠᱟᱵ ᱠᱟᱱᱟ, ᱟᱫᱚ ᱩᱱ ᱫᱚ ᱩᱱᱠᱩ ᱠᱚᱲᱟ ᱠᱚ ᱡᱚᱛᱚ ᱠᱚ ᱦᱮᱡ ᱡᱟᱣᱨᱟᱭᱮᱱ ᱛᱮ, ᱟᱫᱚ ᱢᱤᱫ ᱛᱮ ᱩᱱᱠᱩ ᱦᱚᱸ ᱛᱩᱯᱩᱱ ᱠᱚ ᱪᱟᱞᱟᱜᱼᱟ᱾ ᱟᱪᱪᱷᱟ᱾ ᱟᱨ ᱟᱠᱚᱭᱤᱡ ᱢᱟᱹᱡᱷᱤ ᱥᱮ ᱱᱟᱭᱠᱮ, ᱱᱩᱠᱤᱱ ᱫᱚ ᱜᱷᱚᱲᱟ ᱠᱟᱛᱮ ᱠᱚ ᱤᱫᱤ ᱠᱤᱱᱟ᱾ ᱟᱪᱪᱷᱟ, ᱟᱪᱪᱷᱟ᱾ ᱟᱫᱚ ᱥᱮᱨᱮᱧ ᱫᱩᱨᱟᱹᱝ ᱠᱟᱛᱮ ᱠᱚ ᱪᱟᱞᱟᱜᱼᱟ, ᱟᱹᱰᱤ ᱨᱟᱹᱥᱠᱟᱹ ᱨᱟᱹᱥᱠᱟᱹ᱾ ᱟᱨ ᱠᱩᱲᱤ ᱠᱚᱦᱚᱸ ᱚᱱᱠᱟ ᱜᱮ, ᱢᱟᱹᱡᱷᱤ ᱵᱩᱲᱦᱤ ᱠᱚ ᱦᱮᱢ ᱠᱟᱭᱟ, ᱱᱟᱭᱠᱮ ᱵᱩᱲᱦᱤ ᱠᱚ ᱦᱮᱢ ᱠᱟᱭᱟ, ᱟᱨ ᱩᱱᱠᱩ ᱟᱨ ᱢᱤᱫᱴᱟᱝ ᱜᱷᱟᱴ ᱠᱚ ᱪᱟᱞᱟᱜᱼᱟ᱾ ᱟᱪᱪᱷᱟ᱾ ᱠᱤᱱᱛᱩ ᱥᱩᱱᱩᱢ ᱥᱟᱥᱟᱝ ᱫᱚ ᱡᱚᱛᱚ ᱜᱮᱠᱚ ᱤᱫᱤ ᱡᱚᱝᱟ᱾ ᱟᱫᱚ ᱚᱱᱠᱟ ᱜᱮ ᱛᱩᱯᱩ ᱠᱟᱛᱮ ᱥᱩᱱᱩᱢ ᱥᱟᱥᱟᱝ ᱠᱚ ᱚᱡᱚᱜᱟ, ᱟᱫᱚ ᱠᱚ ᱦᱤᱡᱩᱜᱼᱟ᱾ ᱟᱫᱚ ᱦᱮᱡ ᱠᱟᱛᱮ ᱯᱤᱴᱷᱟᱹ ᱠᱚ ᱤᱥᱤᱱᱟ ᱟᱨ ᱜᱩᱲ ᱠᱷᱟᱹᱡᱟᱹᱲᱤ ᱠᱚ ᱵᱚᱸᱜᱟᱭᱟ᱾ ᱟᱪᱪᱷᱟ᱾ ᱟᱫᱚ ᱯᱤᱴᱷᱟᱹ ᱫᱚ ᱱᱟᱣᱟ, ᱢᱟᱱᱮ ᱯᱤᱴᱷᱟᱹ ᱤᱥᱤᱱᱟᱜ ᱛᱟᱞ ᱢᱟᱞᱥᱟ ᱥᱮ ᱪᱮᱫ ᱠᱚ ᱞᱟᱹᱭᱟ ᱥᱮ ᱠᱟᱨᱟᱦᱤ᱾ ᱟᱫᱚ ᱦᱟᱱᱮ ᱟᱹᱭᱩᱵ ᱡᱟᱦᱟᱸ ᱡᱤᱞ ᱯᱤᱴᱷᱟᱹ ᱚᱱᱠᱟ ᱫᱚ ᱵᱟᱝ, ᱱᱚᱣᱟ ᱫᱚ᱾ ᱟᱪᱪᱷᱟ᱾ ᱱᱚᱣᱟ ᱫᱚ ᱮᱠᱷᱮᱱ ᱦᱚᱞᱚᱝ ᱜᱮ ᱞᱮᱣᱦᱟ ᱠᱟᱛᱮ ᱢᱤᱫ ᱫᱷᱟᱨᱮ ᱛᱮᱠᱚ ᱤᱥᱤᱱᱟ᱾ ᱢᱤᱫ ᱫᱷᱟᱨᱮ ᱛᱮ᱾ ᱱᱚᱣᱟ ᱫᱚ ᱵᱚᱸᱜᱟ ᱯᱤᱴᱷᱟᱹ᱾ ᱵᱚᱸᱜᱟ ᱯᱤᱴᱷᱟᱹ᱾ ᱟᱫᱚ ᱚᱱᱟ ᱯᱤᱴᱷᱟᱹ ᱟᱨ ᱜᱩᱲ ᱟᱨ ᱠᱷᱟᱹᱡᱟᱹᱲᱤ, ᱱᱚᱜᱼᱚ ᱱᱟ ᱠᱚ ᱚᱲᱟᱜ ᱨᱮᱠᱚ ᱵᱚᱸᱜᱟᱭᱟ᱾ ᱟᱪᱪᱷᱟ, ᱟᱪᱪᱷᱟ᱾ ᱟᱹᱣᱨᱤ ᱡᱚᱢ ᱨᱮ᱾ ᱟᱹᱣᱨᱤ ᱡᱚᱢ ᱨᱮ᱾ ᱡᱚᱢ, ᱵᱚᱸᱜᱟᱭᱟᱠᱚ ᱚᱠᱚᱭ ᱠᱚ ᱧᱩᱛᱩᱢ ᱛᱮ? ᱢᱟᱨᱟᱝ ᱵᱩᱨᱩ ᱧᱩᱛᱩᱢ ᱛᱮ, ᱟᱨ ᱯᱩᱨᱩᱫᱷᱩᱞ ᱠᱚ ᱧᱩᱛᱩᱢ ᱛᱮ, ᱟᱪᱪᱷᱟ, ᱟᱨ ᱦᱟᱯᱲᱟᱢ ᱠᱚ ᱧᱩᱛᱩᱢ ᱛᱮ᱾ ᱦᱟᱯᱲᱟᱢ ᱠᱚ ᱧᱩᱛᱩᱢ ᱛᱮ᱾ ᱢᱟᱱᱮ ᱡᱟᱦᱟᱸᱭ ᱨᱮᱱ ᱱᱤᱡᱮᱨᱮᱱ ᱟᱭᱳ, ᱵᱟᱵᱟ ᱜᱚᱡ ᱟᱠᱟᱱᱟ ᱠᱚ, ᱜᱚᱲᱚᱢ ᱦᱟᱲᱟᱢ, ᱜᱚᱲᱚᱢ ᱵᱩᱲᱦᱤ, ᱫᱟᱫᱟ ᱦᱟᱲᱟᱢ, ᱫᱤᱫᱤ ᱵᱩᱲᱦᱤ, ᱩᱱᱠᱩ ᱧᱩᱛᱩᱢ ᱛᱮ᱾ ᱩᱱᱠᱩ ᱧᱩᱛᱩᱢ ᱛᱮ᱾ ᱩᱱᱠᱩ ᱧᱩᱛᱩᱢ ᱛᱮ ᱚᱱᱟ ᱜᱩᱲ ᱠᱷᱟᱹᱡᱟᱹᱲᱤ ᱯᱤᱴᱷᱟᱹ ᱵᱚᱸᱜᱟ ᱠᱟᱛᱮ ᱦᱟᱺᱰᱤ ᱠᱚ ᱪᱚᱰᱚᱨᱟ᱾ ᱛᱮᱦᱮᱧ ᱫᱚ ᱱᱟᱣᱟ ᱴᱩᱠᱩᱡ ᱨᱮᱱᱟᱜ᱾ ᱟᱪᱪᱷᱟ᱾ ᱱᱟᱣᱟ ᱴᱩᱠᱩᱡ ᱨᱮᱱᱟᱜ ᱦᱟᱺᱰᱤ ᱪᱚᱰᱚᱨ ᱠᱟᱛᱮ ᱟᱫᱚ ᱠᱚ ᱡᱚᱢ ᱧᱩᱭᱟ᱾ ᱚᱱᱟ ᱠᱷᱟᱹᱡᱟᱹᱲᱤ ᱜᱩᱲ ᱠᱚ ᱡᱚᱢᱟ, ᱛᱟᱵᱮᱱ ᱠᱚ ᱡᱚᱢᱟ᱾ ᱤᱱᱟᱹ ᱦᱤᱞᱳᱜ ᱫᱚ ᱜᱩᱲ, ᱠᱷᱟᱹᱡᱟᱹᱲᱤ ᱟᱨ ᱛᱟᱵᱮᱱ, ᱚᱱᱟ ᱠᱷᱟᱹᱡᱟᱹᱲᱤ ᱛᱟᱵᱮᱱ ᱢᱤᱫᱴᱷᱮᱱ ᱢᱮᱥᱟ ᱠᱟᱛᱮ ᱠᱚ ᱡᱚᱢᱟ᱾ ᱡᱚᱢᱟ ᱠᱚ᱾ ᱡᱚᱢ ᱠᱟᱛᱮ ᱟᱫᱚ ᱠᱚ ᱫᱟᱠᱟ ᱩᱛᱩᱭᱟᱠᱚ ᱟᱨᱦᱚᱸ᱾ ᱟᱫᱚ ᱦᱟᱱᱮ ᱦᱟᱸᱜ ᱵᱷᱳᱨ ᱨᱮᱜᱮ ᱢᱤᱫᱴᱟᱝ ᱥᱤᱢ ᱵᱩᱥᱟᱹᱜ ᱫᱩᱣᱟᱹᱨ ᱨᱮ ᱛᱷᱟᱹᱯᱲᱤ ᱜᱚᱡ ᱦᱩᱭᱩᱜᱼᱟ᱾ ᱟᱪᱪᱷᱟ᱾ ᱡᱚᱢ ᱞᱟᱹᱜᱤᱫ ᱜᱮ ᱩᱱᱤ ᱫᱚ᱾ ᱡᱮᱢᱚᱱ ᱦᱚᱲᱮ ᱜᱚᱡ ᱞᱮᱱᱠᱷᱟᱱ ᱫᱩᱣᱟᱹᱨ ᱨᱮ ᱥᱤᱢ ᱵᱩᱥᱟᱹᱜ ᱵᱚᱱ ᱛᱷᱟᱹᱯᱲᱤ ᱜᱚᱡᱮ ᱠᱟᱱᱟ᱾ ᱩᱱᱤ ᱦᱟᱸᱜ ᱡᱤᱞ ᱦᱟᱹᱠᱩ ᱢᱤᱫᱴᱷᱮᱱ ᱠᱚ ᱩᱛᱩᱭ ᱞᱟᱹᱜᱤᱫ ᱛᱮ, ᱡᱟᱦᱟᱸᱭᱟᱜ ᱪᱚᱴ ᱠᱟᱴᱟ ᱴᱷᱩᱱᱴᱟᱹ ᱯᱷᱟᱹᱠᱲᱟᱹᱜ ᱵᱚᱱ ᱫᱚᱦᱚᱭᱮᱫᱟ, ᱢᱤᱫᱴᱟᱝ ᱥᱟᱨᱡᱚᱢ ᱠᱟᱹᱴᱤᱡ ᱵᱚᱱ ᱛᱚᱞ ᱮᱫᱟ᱾ ᱦᱳᱭ, ᱦᱳᱭ᱾ ᱥᱟᱠᱨᱟᱛ ᱨᱮᱦᱚᱸ ᱚᱱᱠᱟ ᱜᱮ ᱢᱤᱫᱴᱟᱝ ᱥᱤᱢ ᱵᱩᱥᱟᱹᱜ ᱵᱚᱱ ᱛᱷᱟᱹᱯᱲᱤ ᱜᱚᱡᱮᱭᱟ᱾ ᱟᱪᱪᱷᱟ᱾ ᱟᱫᱚ ᱛᱷᱟᱹᱯᱲᱤ ᱜᱚᱡ ᱠᱟᱛᱮ ᱩᱱᱤᱭᱟᱜ ᱡᱤᱞ ᱠᱚ ᱩᱛᱩᱭᱟ ᱟᱨ ᱫᱟᱠᱟᱭᱟᱠᱚ ᱟᱨ ᱦᱚᱞᱟᱱᱟᱜ ᱡᱤᱞ ᱯᱤᱴᱷᱟᱹ ᱠᱚ ᱢᱮᱱᱟᱜᱼᱟ, ᱟᱨ ᱚᱱᱟ ᱦᱚᱸ ᱟᱨᱦᱚᱸ ᱠᱚ ᱱᱟᱣᱟ ᱠᱟᱛᱮ ᱠᱚ ᱯᱤᱴᱷᱟᱹᱭᱟ, ᱢᱟᱱᱮ ᱚᱠᱚᱭ ᱚᱠᱟ ᱞᱮᱠᱟ ᱡᱚᱢ ᱥᱟᱱᱟᱭᱮᱭᱟ᱾ ᱟᱪᱪᱷᱟ᱾ ᱢᱟᱱᱮ ᱯᱤᱴᱷᱟᱹ ᱦᱚᱸ ᱦᱩᱭᱩᱜᱼᱟ, ᱞᱮᱴᱚ ᱦᱚᱸ ᱦᱩᱭᱩᱜᱼᱟ, ᱫᱟᱠᱟ ᱩᱛᱩ ᱦᱚᱸ ᱦᱩᱭᱩᱜᱼᱟ, ᱟᱨ ᱠᱷᱟᱹᱡᱟᱹᱲᱤ ᱛᱟᱵᱮᱱ ᱦᱚᱸ ᱜᱩᱲ ᱟᱛᱮ᱾ ᱢᱟᱱᱮ ᱡᱟᱦᱟᱸᱭ ᱜᱮ ᱡᱟᱦᱟᱸ ᱠᱩᱥᱤ ᱡᱟᱦᱟᱸ ᱞᱮᱠᱟ ᱡᱚᱢ ᱫᱟᱲᱮᱭᱟᱜᱼᱟ᱾ ᱟᱪᱪᱷᱟ᱾ ᱟᱫᱚ ᱫᱟᱠᱟ ᱩᱛᱩ ᱤᱥᱤᱱ ᱮᱱᱟ, ᱡᱚᱢ ᱠᱮᱫᱟ ᱠᱚ᱾ ᱟᱫᱚ ᱡᱚᱛᱚ ᱠᱚ ᱥᱮᱨᱮᱧ ᱥᱮᱨᱮᱧ ᱛᱮᱠᱚ ᱪᱟᱞᱟᱜᱼᱟ ᱢᱟᱹᱡᱷᱤ ᱚᱲᱟᱜ ᱛᱮ᱾ ᱟᱪᱪᱷᱟ᱾ ᱠᱚᱲᱟ ᱠᱚ ᱠᱩᱲᱤ ᱠᱚ ᱡᱚᱛᱚ ᱠᱚ ᱪᱟᱞᱟᱜᱼᱟ᱾ ᱠᱚᱲᱟ ᱠᱚᱫᱚ ᱴᱟᱢᱟᱠ ᱠᱚ ᱤᱫᱤᱭᱟ, ᱠᱩᱲᱤ ᱠᱚᱦᱚᱸ ᱠᱚ ᱥᱮᱨᱮᱧᱟ᱾ ᱟᱫᱚ ᱢᱟᱹᱡᱷᱤ ᱵᱟᱵᱟ ᱫᱚ ᱢᱤᱫᱴᱟᱝ ᱮᱨᱟᱰᱚᱢ ᱥᱮ ᱡᱟᱰᱟ, ᱵᱟᱠᱷᱟᱱ ᱠᱟᱭᱨᱟ, ᱚᱱᱟ ᱢᱟᱜ ᱟᱹᱜᱩ ᱠᱟᱜᱼᱟᱭ᱾ ᱟᱪᱪᱷᱟ᱾ ᱟᱫᱚ ᱩᱱᱤ ᱦᱚᱸ ᱟᱭᱟᱜ ᱠᱩᱲᱟᱹ ᱟᱱᱴᱟᱣ ᱞᱮᱠᱟᱛᱮ ᱫᱟᱜ ᱠᱚ ᱧᱩ ᱦᱚᱪᱚ ᱠᱚᱣᱟ᱾ ᱫᱟᱜ ᱠᱚ ᱧᱩ ᱦᱚᱪᱚ ᱠᱟᱛᱮ ᱟᱫᱚ ᱴᱟᱺᱰᱤ ᱠᱚ ᱪᱟᱞᱟᱜᱼᱟ, ᱢᱟᱱᱮ ᱵᱮᱡᱷᱟ ᱵᱤᱫ᱾ ᱵᱮᱡᱷᱟ ᱵᱤᱫ᱾ ᱦᱳᱭ᱾ ᱟᱪᱪᱷᱟ᱾ ᱟᱫᱚ ᱵᱮᱡᱷᱟ ᱫᱚ ᱡᱚᱜᱽ ᱢᱟᱹᱡᱷᱤ ᱵᱟᱵᱟᱭ ᱵᱤᱫᱟ᱾ ᱟᱪᱪᱷᱟ, ᱟᱪᱪᱷᱟ᱾ ᱵᱮᱡᱷᱟ ᱫᱚ ᱡᱚᱜᱽ ᱢᱟᱹᱡᱷᱤ ᱵᱤᱫᱟᱭ, ᱟᱨ ᱚᱱᱟ ᱫᱚ ᱫᱷᱩᱲᱤ ᱥᱤᱸᱫᱩᱨ, ᱥᱩᱱᱩᱢ ᱥᱤᱸᱫᱩᱨ ᱫᱚ ᱵᱟᱝᱟ᱾ ᱟᱪᱪᱷᱟ᱾ ᱟᱫᱚ ᱵᱮᱡᱷᱟ ᱵᱤᱫ ᱛᱮ ᱦᱟᱺᱰᱤ ᱚᱸᱰᱮ ᱦᱚᱸᱠᱚ ᱪᱚᱰᱚᱨᱟ᱾ ᱦᱟᱺᱰᱤ ᱪᱚᱰᱚᱨ ᱠᱟᱛᱮ ᱦᱟᱯᱲᱟᱢ ᱠᱚ ᱧᱩᱛᱩᱢ ᱛᱮ ᱟᱫᱚ ᱯᱳᱭᱞᱳ ᱫᱚ ᱡᱚᱜᱽ ᱢᱟᱹᱡᱷᱤ ᱵᱟᱵᱟ ᱜᱮ ᱛᱩᱧᱟᱭ᱾ ᱯᱳᱭᱞᱳ ᱩᱛᱛᱚᱨ ᱥᱮᱫ᱾ ᱟᱫᱚ ᱱᱚᱰᱮ ᱢᱤᱫᱴᱟᱝ ᱠᱩᱠᱞᱤ ᱦᱚᱭᱛᱳ ᱧᱮᱧᱮᱞᱤᱭᱟᱹ ᱠᱚᱴᱷᱮᱱ ᱦᱚᱸ ᱥᱮᱴᱮᱨᱚᱜᱼᱟ, ᱡᱮ ᱱᱚᱜᱼᱚᱭ ᱡᱮ ᱡᱚᱜᱽ ᱢᱟᱹᱡᱷᱤ ᱵᱟᱵᱟ ᱵᱮᱡᱷᱟᱭ ᱵᱤᱫ ᱮᱫᱟ, ᱟᱫᱚ ᱚᱱᱟ ᱵᱮᱡᱷᱟ ᱜᱮ ᱵᱟᱝ ᱪᱮᱫᱟᱜ ᱵᱚ ᱛᱩᱧᱟ? ᱪᱮᱫᱟᱜ ᱵᱚ ᱛᱩᱧᱟ ᱵᱮᱡᱷᱟ ᱦᱚᱸ? ᱦᱳᱭ᱾ ᱟᱹᱰᱤ ᱵᱷᱟᱹᱜᱤ ᱠᱟᱛᱷᱟ ᱠᱟᱱᱟ, ᱟᱨ ᱟᱹᱰᱤ ᱱᱚᱣᱟ ᱫᱚ ᱞᱟᱹᱠᱛᱤᱭᱟᱱᱟᱜ ᱠᱟᱛᱷᱟ ᱠᱟᱱᱟ᱾ ᱦᱳᱭ᱾ ᱟᱫᱚ ᱢᱟᱹᱡᱷᱤ ᱥᱮ ᱡᱚᱜᱽ ᱢᱟᱹᱡᱷᱤ ᱠᱟᱛᱷᱟ ᱫᱚ ᱵᱟᱝ ᱠᱟᱱᱟ, ᱦᱮᱸ᱾ ᱡᱚᱜᱽ ᱢᱟᱹᱡᱷᱤ ᱜᱮ ᱵᱤᱫᱟᱭ᱾ ᱡᱚᱜᱽ ᱢᱟᱹᱡᱷᱤ ᱜᱮ ᱵᱤᱫᱟᱭ, ᱦᱳᱭ᱾ ᱟᱫᱚ ᱟᱹᱰᱤ ᱡᱟᱭᱜᱟ ᱨᱮ ᱱᱟᱭᱠᱮ ᱠᱚ ᱵᱚᱸᱜᱟ ᱵᱩᱨᱩᱭᱟᱜ ᱠᱟᱱᱟ, ᱦᱳᱭ᱾ ᱟᱹᱰᱤ ᱡᱟᱭᱜᱟ ᱨᱮ ᱢᱟᱹᱡᱷᱤ ᱜᱮ ᱵᱤᱫᱟᱭ᱾ ᱟᱪᱪᱷᱟ, ᱟᱪᱪᱷᱟ᱾ ᱵᱟᱝᱟ, ᱧᱩᱛᱩᱢ ᱫᱚ ᱠᱟᱱᱟ ᱢᱟᱹᱡᱷᱤ ᱵᱮᱡᱷᱟ, ᱢᱟᱹᱡᱷᱤ ᱵᱮᱡᱷᱟ᱾ ᱠᱤᱱᱛᱩ ᱵᱤᱫᱟᱭ ᱡᱚᱜᱽ ᱢᱟᱹᱡᱷᱤ᱾ ᱡᱚᱜᱽ ᱢᱟᱹᱡᱷᱤ, ᱟᱪᱪᱷᱟ᱾ ᱟᱨ ᱵᱚᱸᱜᱟᱭᱟᱭ ᱤᱱᱟᱹ ᱦᱤᱞᱳᱜ ᱫᱚ ᱡᱚᱜᱽ ᱢᱟᱹᱡᱷᱤ ᱜᱮ᱾ ᱡᱚᱜᱽ ᱢᱟᱹᱡᱷᱤ ᱜᱮ ᱵᱚᱸᱜᱟᱭᱟ᱾ ᱦᱳᱭ, ᱟᱫᱚ ᱪᱮᱫᱟᱜ ᱚᱱᱟ ᱫᱚᱧ ᱞᱟᱹᱭᱮᱫ ᱛᱟᱵᱚᱱᱟ ᱦᱟᱸᱜ᱾ ᱟᱪᱪᱷᱟ, ᱟᱪᱪᱷᱟ᱾ ᱟᱫᱚ ᱛᱟᱦᱚᱞᱮ ᱪᱮᱫ ᱠᱷᱟᱹᱛᱤᱨ ᱵᱮᱡᱷᱟ, ᱱᱚᱣᱟ ᱵᱚᱱ ᱟᱸᱡᱚᱢ ᱞᱮᱜᱮ᱾ ᱟᱫᱚ ᱥᱮᱫᱟᱭ ᱡᱩᱜᱽ ᱨᱮ ᱥᱚᱨᱚᱜᱽ ᱯᱩᱨᱤ ᱨᱮ ᱢᱤᱫᱴᱟᱝ ᱵᱚᱸᱜᱟ ᱠᱚᱲᱟ ᱟᱨ ᱢᱤᱫᱴᱟᱝ ᱵᱚᱸᱜᱟ ᱠᱩᱲᱤᱭᱟᱜ ᱥᱩᱞᱩᱠ ᱥᱟᱹᱜᱟᱹᱭ ᱫᱩᱯᱩᱞᱟᱹᱲ ᱛᱟᱦᱮᱸ ᱠᱟᱱᱟ᱾ ᱟᱪᱪᱷᱟ᱾ ᱟᱫᱚ ᱛᱟᱦᱮᱸ ᱠᱟᱱ ᱠᱷᱟᱱ, ᱟᱫᱚ ᱩᱱᱠᱤᱱ ᱫᱚ ᱱᱟᱦᱟᱜ ᱴᱷᱟᱹᱠᱩᱨ, ᱢᱟᱱᱮ ᱪᱟᱸᱫᱚ ᱵᱚᱸᱜᱟᱭ ᱵᱷᱮᱡᱟᱭᱮᱫ ᱠᱤᱱᱟ ᱡᱮ ᱟᱹᱵᱤᱱ ᱫᱚ ᱢᱚᱧᱪᱚᱯᱩᱨᱤ ᱛᱮ ᱪᱟᱞᱟᱜ ᱵᱤᱱ᱾ ᱟᱫᱚ ᱢᱚᱧᱪᱚᱯᱩᱨᱤ ᱠᱤᱱ ᱪᱟᱞᱟᱜ ᱠᱷᱟᱱ, ᱟᱫᱚ ᱩᱱᱤ ᱠᱩᱲᱤ ᱫᱚ ᱱᱟᱦᱟᱜ ᱢᱤᱫᱴᱟᱝ ᱨᱟᱡᱽ ᱚᱲᱟᱜ ᱨᱮ ᱡᱚᱱᱢᱚᱭᱮᱱᱟᱭ ᱠᱩᱲᱤ ᱜᱤᱫᱽᱨᱟᱹ ᱞᱮᱠᱟ ᱛᱮᱜᱮ᱾ ᱟᱨ ᱦᱟᱹᱱᱤ ᱡᱟᱦᱟᱸᱭ ᱟᱭᱤᱡ ᱢᱟᱱᱮ ᱜᱟᱛᱮ, ᱦᱳᱭ᱾ ᱩᱱᱤ ᱠᱚᱲᱟ ᱫᱚ ᱵᱤᱨ ᱵᱩᱨᱩ ᱨᱮ ᱰᱷᱤᱝᱠᱤ ᱵᱤᱧ ᱞᱮᱠᱟᱛᱮ ᱡᱚᱱᱢᱚᱭᱮᱱᱟᱭ᱾ ᱟᱪᱪᱷᱟ, ᱟᱪᱪᱷᱟ, ᱰᱷᱤᱝᱠᱤ ᱵᱤᱧ ᱞᱮᱠᱟᱛᱮ᱾ ᱥᱚᱨᱚᱜᱽᱯᱩᱨᱤ ᱫᱚ ᱵᱚᱸᱜᱟ ᱵᱩᱨᱩ ᱠᱤᱱ ᱛᱟᱦᱮᱸ ᱠᱟᱱᱟ, ᱢᱚᱧᱪᱚᱯᱩᱨᱤ ᱫᱚ ᱢᱤᱫᱴᱟᱝ ᱫᱚ ᱵᱤᱧ ᱮᱱᱟ, ᱢᱤᱫᱴᱟᱝ ᱫᱚ ᱦᱚᱲ ᱮᱱᱟ᱾ ᱦᱚᱲ ᱮᱱᱟᱭ, ᱟᱪᱪᱷᱟ᱾ ᱡᱟᱦᱟᱸᱭ ᱦᱚᱲ ᱮᱱᱟ ᱩᱱᱤ ᱫᱚ ᱠᱩᱲᱤ, ᱨᱟᱡᱽ ᱦᱚᱯᱚᱱ ᱮᱨᱟ, ᱟᱨ ᱡᱟᱦᱟᱸᱭ ᱵᱤᱧ ᱮᱱᱟ ᱩᱱᱤ ᱫᱚ ᱠᱚᱲᱟ, ᱩᱱᱤ ᱫᱚ ᱵᱤᱨ ᱨᱮ ᱛᱟᱦᱮᱸᱭᱮᱱᱟᱭ᱾ ᱟᱪᱪᱷᱟ᱾ ᱟᱫᱚ ᱚᱠᱛᱚ ᱨᱮᱜᱮ ᱩᱱᱤ ᱠᱩᱲᱤ ᱜᱤᱫᱽᱨᱟᱹ ᱦᱟᱨᱟᱭᱮᱱᱟᱭ, ᱵᱩᱨᱩᱭᱮᱱᱟᱭ᱾ ᱛᱟᱦᱞᱮ ᱨᱟᱡᱽ ᱦᱚᱯᱚᱱ ᱮᱨᱟ ᱛᱚ, ᱛᱟᱦᱞᱮ ᱨᱟᱡᱽ ᱴᱷᱮᱱ ᱜᱮᱠᱚ ᱡᱟᱶᱟᱭ ᱠᱮᱫᱮᱭᱟ᱾ ᱟᱫᱚ ᱡᱟᱦᱟᱸᱭ ᱨᱟᱡᱽ ᱴᱷᱮᱱ ᱠᱚ ᱡᱟᱶᱟᱭ ᱠᱮᱫᱮᱭᱟ, ᱩᱱᱤ ᱦᱚᱸ ᱟᱹᱰᱤ ᱡᱳᱨ ᱥᱮᱸᱫᱽᱨᱟ ᱠᱟᱨᱠᱟ ᱫᱚᱭ ᱯᱟᱹᱨᱩᱠᱷᱤᱭᱟᱹ᱾ ᱟᱪᱪᱷᱟ᱾ ᱟᱡ ᱨᱮᱱ ᱯᱷᱟᱹᱫ ᱠᱚ ᱟᱛᱮ, ᱦᱟᱹᱛᱤ ᱟᱛᱮ, ᱥᱟᱫᱚᱢ ᱟᱛᱮ ᱫᱤᱱᱟᱹᱢ ᱜᱮ ᱥᱮᱸᱫᱽᱨᱟᱭ ᱪᱟᱞᱟᱜᱼᱟ᱾ ᱟᱨ ᱱᱩᱭ ᱨᱟᱡᱽ ᱦᱚᱯᱚᱱ ᱮᱨᱟ ᱫᱚ ᱱᱤᱪᱚᱞ ᱱᱤᱡᱷᱩᱢ ᱚᱠᱛᱚ ᱨᱮ ᱛᱟᱞᱟ ᱧᱤᱫᱟᱹ ᱨᱮ ᱢᱤᱢᱤᱫ ᱡᱚᱠᱷᱚᱡ ᱦᱟᱹᱱᱤ ᱡᱟᱦᱟᱸᱭ ᱟᱭᱤᱡ ᱜᱟᱛᱮ ᱛᱟᱭ, ᱟᱪᱪᱷᱟ, ᱦᱮᱸ᱾ ᱩᱱᱤ ᱢᱟᱹᱱᱢᱤ ᱨᱩᱯ ᱛᱮ ᱧᱮᱯᱮᱞ ᱟᱹᱠᱤᱱ ᱚᱠᱟ ᱚᱠᱟ ᱥᱚᱢᱚᱭ ᱪᱚ᱾ ᱟᱪᱪᱷᱟ, ᱟᱪᱪᱷᱟ, ᱟᱪᱪᱷᱟ᱾ ᱡᱟᱦᱟᱸᱭ ᱵᱤᱧ ᱟᱠᱟᱱᱟ᱾ ᱡᱟᱦᱟᱸᱭ ᱵᱤᱧ ᱟᱠᱟᱱᱟ, ᱦᱳᱭ᱾ ᱟᱪᱪᱷᱟ, ᱟᱪᱪᱷᱟ᱾ ᱦᱟᱱᱮ ᱡᱮ ᱥᱮᱫᱟᱭᱟᱜ ᱥᱟᱹᱜᱟᱹᱭ ᱩᱭᱦᱟᱹᱨ ᱠᱟᱛᱮ᱾ ᱦᱳᱭ, ᱦᱳᱭ᱾ ᱟᱫᱚ ᱩᱱᱤ ᱫᱚ ᱵᱟᱰᱟᱭᱟ ᱡᱮ ᱤᱧᱤᱡ ᱜᱟᱛᱮ ᱫᱚ ᱵᱤᱧ ᱨᱩᱯ ᱛᱮ ᱱᱚᱣᱟ ᱫᱷᱟᱨᱮ ᱨᱮ ᱢᱮᱱᱟᱭᱟ᱾ ᱟᱫᱚ ᱠᱷᱟᱱ ᱩᱱᱤ ᱡᱟᱦᱟᱸᱭ ᱨᱟᱡᱽ ᱦᱚᱯᱚᱱ ᱮᱨᱟ ᱨᱟᱱᱤ ᱠᱟᱱ ᱫᱚᱭ ᱦᱟᱸᱜ, ᱟᱫᱚ ᱨᱟᱡᱟ ᱫᱚᱭ ᱠᱩᱞᱤᱭᱮᱭᱟ, "ᱦᱮᱸ ᱜᱳ, ᱛᱮᱦᱮᱧ ᱫᱚ ᱚᱠᱟ ᱥᱮᱫ ᱥᱮᱸᱫᱽᱨᱟ ᱯᱮ ᱪᱟᱞᱟᱜᱼᱟ?" ᱟᱪᱪᱷᱟ᱾ ᱟᱫᱚᱭ ᱞᱟᱹᱭᱟ, "ᱱᱚᱣᱟ ᱯᱟᱦᱴᱟ ᱞᱮ ᱪᱟᱞᱟᱜᱼᱟ᱾" ᱟᱫᱚ ᱡᱩᱫᱤ ᱚᱱᱛᱮ ᱨᱮ ᱩᱱᱤ ᱵᱤᱧ ᱢᱮᱱᱟᱭᱟ, ᱟᱫᱚᱭ ᱢᱟᱱᱟᱭᱮᱭᱟᱭ᱾ ᱟᱪᱪᱷᱟ᱾ ᱟᱨ ᱵᱟᱝ ᱨᱮᱦᱚᱸ ᱡᱟᱦᱟᱱᱟᱜ ᱜᱮ ᱢᱮᱛᱟᱭᱟ ᱡᱮ, "ᱦᱮᱸ, ᱟᱢ ᱫᱚ ᱨᱟᱡᱽ ᱠᱟᱱᱟᱢ, ᱪᱮᱫᱟᱜ ᱥᱮᱸᱫᱽᱨᱟᱢ ᱪᱟᱞᱟᱜᱼᱟ? ᱦᱳᱭ᱾ ᱥᱮ ᱛᱮᱦᱮᱧ ᱫᱚ ᱡᱤᱵᱽ ᱡᱤᱭᱟᱹᱞᱤ ᱟᱞᱚᱢ ᱜᱚᱡ ᱠᱚᱣᱟ᱾ ᱢᱟᱱᱮ ᱠᱩᱥᱤ ᱨᱟᱹᱥᱠᱟᱹ ᱛᱮᱫᱚ ᱥᱮᱸᱫᱽᱨᱟ ᱫᱚ ᱵᱟᱭ ᱵᱷᱮᱡᱟᱭᱮᱭᱟ᱾ ᱵᱟᱭ ᱵᱷᱮᱡᱟᱭᱮᱭᱟ, ᱟᱪᱪᱷᱟ᱾ ᱟᱫᱚ ᱫᱤᱱᱟᱹᱢ ᱫᱤᱱ ᱜᱮ ᱡᱚᱠᱷᱚᱱ ᱚᱱᱠᱟ ᱠᱩᱥᱤ ᱨᱟᱹᱥᱠᱟᱹ ᱛᱮ ᱥᱮᱸᱫᱽᱨᱟ ᱵᱟᱭ ᱵᱷᱮᱡᱟᱭᱮᱭᱟ, ᱨᱟᱡᱟᱣᱟᱜ ᱢᱚᱱᱮ ᱨᱮ ᱫᱩᱠ ᱥᱮᱴᱮᱨᱚᱜ ᱠᱟᱱᱟ᱾ ᱟᱨ ᱡᱚᱠᱷᱚᱱ ᱜᱮ ᱠᱩᱥᱤ ᱨᱟᱹᱥᱠᱟᱹ ᱛᱮ ᱵᱟᱭ ᱵᱷᱮᱡᱟᱭᱮᱭᱟ, ᱤᱱᱠᱷᱟᱱ ᱜᱮ ᱥᱮᱸᱫᱽᱨᱟ ᱠᱟᱨᱠᱟ ᱨᱮ ᱩᱱᱤ ᱦᱚᱸ ᱢᱟᱱᱮ ᱵᱟᱹᱲᱤᱡ ᱮ ᱧᱟᱢᱟ, ᱦᱳᱭ, ᱵᱮᱜᱷᱟᱛ ᱮ ᱧᱟᱢᱟ᱾ ᱵᱮᱜᱷᱟᱛ ᱮ ᱧᱟᱢᱟ᱾ ᱦᱚᱭᱛᱳ ᱟᱹᱥᱩᱞ ᱥᱟᱨᱟ ᱵᱟᱭ ᱜᱚᱡ ᱫᱟᱲᱮᱭᱟᱠᱚᱣᱟ, ᱠᱤᱝᱵᱟ ᱡᱟᱦᱟᱱ ᱴᱷᱮᱱᱮ ᱧᱟᱢ ᱦᱚᱪᱚᱜᱼᱟ, ᱱᱚᱝᱠᱟᱱᱟᱜ᱾ ᱟᱫᱚ ᱠᱷᱟᱱ ᱚᱱᱟ ᱱᱤᱭᱮ ᱩᱱᱠᱤᱱ ᱫᱤᱱᱟᱹᱢ ᱜᱮ ᱠᱟᱹᱭᱡᱟᱹ ᱠᱷᱟᱹᱯᱟᱹᱨᱤ ᱦᱩᱭᱩᱜ ᱛᱟᱹᱠᱤᱱᱟ᱾ ᱠᱟᱹᱭᱡᱟᱹ ᱠᱷᱟᱹᱯᱟᱹᱨᱤ ᱦᱩᱭᱩᱜ ᱛᱟᱹᱠᱤᱱᱟ᱾ ᱟᱫᱚ ᱚᱱᱠᱟ ᱜᱮ ᱱᱟᱦᱟᱜ ᱢᱤᱫ ᱫᱤᱱ ᱫᱮᱥ ᱠᱚ ᱫᱤᱥᱚᱢ ᱠᱚ ᱟᱛᱮ, ᱦᱟᱹᱛᱤ ᱟᱛᱮ, ᱥᱟᱫᱚᱢ ᱟᱛᱮ ᱩᱱᱤ ᱨᱟᱡᱟ ᱥᱮᱸᱫᱽᱨᱟᱭ ᱪᱟᱞᱟᱜ ᱠᱟᱱᱟ᱾ ᱟᱫᱚ ᱦᱟᱸᱜ ᱚᱠᱟ ᱥᱮᱫ ᱨᱮ ᱩᱱᱤ ᱵᱤᱧ ᱢᱮᱱᱟᱭᱟ, ᱚᱱᱛᱮ ᱜᱮ ᱛᱮᱦᱮᱧ ᱫᱚᱠᱚ ᱥᱮᱸᱫᱽᱨᱟᱭ ᱞᱟᱹᱜᱤᱫ᱾ ᱟᱪᱪᱷᱟ, ᱟᱪᱪᱷᱟ᱾ ᱟᱫᱚ ᱠᱷᱟᱱ ᱩᱱᱤ ᱨᱟᱱᱤ ᱞᱟᱹᱭᱫᱟ, "ᱮ ᱜᱳ, ᱚᱱᱛᱮ ᱫᱚ ᱥᱮᱸᱫᱽᱨᱟ ᱮᱠᱫᱚᱢ ᱟᱞᱚᱢ ᱪᱟᱞᱟᱜᱼᱟ᱾" ᱟᱫᱚ ᱪᱮᱫᱟᱜ ᱵᱟᱹᱧ ᱪᱟᱞᱟᱜᱼᱟ? ᱞᱟᱹᱭᱫᱟ, "ᱵᱟᱝ, ᱟᱞᱚᱢ ᱪᱟᱞᱟᱜᱼᱟ᱾" ᱟᱫᱚ ᱞᱟᱹᱭᱫᱟ, "ᱪᱮᱫᱟᱜ ᱵᱟᱹᱧ ᱪᱟᱞᱟᱜᱼᱟ?" ᱠᱷᱟᱹᱞᱤ ᱞᱟᱹᱭᱫᱟ, "ᱟᱞᱚᱢ ᱪᱟᱞᱟᱜᱼᱟ᱾" ᱟᱪᱪᱷᱟ᱾ ᱟᱫᱚ ᱚᱱᱮ ᱡᱮ ᱜᱟᱹᱨ ᱠᱟᱴᱟ ᱢᱤᱫᱴᱟᱝ ᱢᱚᱱᱮᱨᱮ ᱟᱜᱷᱟᱛ ᱵᱩᱡᱷᱟᱹᱜᱼᱟ, ᱠᱷᱟᱨᱟᱯ ᱵᱩᱡᱷᱟᱹᱜᱼᱟ᱾ ᱛᱟᱦᱚᱞᱮ ᱠᱷᱟᱱ ᱨᱟᱡᱟ ᱦᱚᱸᱭ ᱨᱟᱹᱜᱤᱭᱮᱱᱟ, "ᱛᱤᱦᱤᱧ ᱜᱮ ᱟᱢ ᱫᱚ ᱥᱩᱠ ᱥᱟᱱᱛᱤ ᱜᱮᱢ ᱵᱩᱡᱷᱟᱹᱣ ᱦᱚᱪᱚᱧᱟ, ᱠᱷᱟᱹᱞᱤᱢ ᱜᱟᱹᱨ ᱠᱟᱴᱟᱧᱟ, ᱠᱷᱟᱹᱞᱤᱢ ᱦᱟᱱᱟ ᱱᱟᱣᱟᱢ ᱢᱤᱛᱟᱹᱧᱟ᱾" ᱟᱫᱚ ᱛᱮᱦᱮᱧ ᱫᱚ ᱚᱱᱛᱮ ᱜᱮ ᱥᱮᱸᱫᱽᱨᱟᱭ ᱪᱟᱞᱟᱜᱼᱟ᱾ ᱟᱪᱪᱷᱟ᱾ ᱛᱟᱦᱚᱞᱮ ᱠᱚ ᱪᱟᱞᱟᱣᱮᱱᱟ᱾ ᱪᱟᱞᱟᱣᱮᱱ ᱠᱷᱟᱱ ᱠᱚ, ᱟᱫᱚ ᱥᱟᱹᱨᱤᱜᱮ ᱮᱱ ᱦᱤᱞᱳᱜ ᱫᱚ ᱪᱤᱞᱤ ᱦᱚᱸ ᱵᱟᱠᱚ ᱧᱟᱢᱮᱫ ᱠᱚᱣᱟ᱾ ᱥᱟᱹᱞ, ᱥᱟᱨᱟᱢ, ᱠᱩᱞᱟᱹᱭ, ᱢᱟᱨᱟᱜ, ᱡᱤᱞ, ᱡᱟᱱᱠᱟᱲ ᱪᱤᱞᱤ ᱦᱚᱸ ᱵᱟᱠᱚ ᱧᱟᱢᱮᱫ ᱠᱚᱣᱟ᱾ ᱥᱮᱸᱫᱽᱨᱟ ᱥᱮᱸᱫᱽᱨᱟ ᱡᱚᱠᱷᱚᱱ ᱛᱟᱞᱟ ᱵᱤᱨ ᱥᱮᱫ ᱠᱚ ᱵᱚᱞᱚ ᱟᱠᱟᱱᱟ, ᱟᱫᱚ ᱚᱱᱟ ᱵᱩᱨᱩ ᱠᱷᱚᱱ ᱢᱤᱫᱴᱟᱝ ᱰᱷᱤᱝᱠᱤ ᱵᱤᱧ ᱟᱬᱜᱚ ᱦᱤᱡᱩᱜ ᱠᱟᱱᱟ᱾ ᱟᱪᱪᱷᱟ, ᱟᱪᱪᱷᱟ᱾ ᱰᱷᱤᱝᱠᱤ ᱵᱤᱧ ᱟᱬᱜᱚ ᱦᱤᱡᱩᱜ ᱠᱟᱱ ᱠᱷᱟᱱ ᱨᱟᱡᱟ ᱢᱟᱭ ᱜᱳᱞᱢᱟᱞ ᱟᱠᱟᱫᱟ᱾ ᱞᱟᱹᱭ, "ᱵᱤᱧ ᱭᱟ, ᱵᱤᱧ ᱭᱟ, ᱰᱷᱤᱝᱠᱤ ᱵᱤᱧ, ᱰᱷᱤᱝᱠᱤ ᱵᱤᱧ᱾" ᱠᱷᱟᱱ ᱫᱤᱥᱚᱢ ᱦᱚᱲ ᱛᱮᱠᱚ ᱛᱩᱧ ᱠᱮᱫᱮᱭᱟᱠᱚ, ᱢᱟᱜ ᱠᱮᱫᱮᱭᱟᱠᱚ᱾ ᱟᱪᱪᱷᱟ᱾ ᱟᱫᱚ ᱚᱱᱮ ᱡᱮ ᱡᱟᱦᱟᱸᱭ ᱠᱚᱠᱚ ᱢᱟᱜ ᱞᱮᱫᱮᱭᱟ ᱥᱮ ᱡᱟᱦᱟᱸᱭ ᱠᱚᱠᱚ ᱛᱩᱧ ᱞᱮᱫᱮᱭᱟ, ᱚᱱᱟᱛᱮ ᱱᱮᱛᱟᱨ ᱦᱚᱸ ᱩᱱᱠᱩ ᱫᱚ ᱡᱟᱦᱟᱸᱭ ᱥᱟᱹᱞ ᱠᱚ ᱛᱩᱧ ᱠᱚᱣᱟ, ᱩᱱᱠᱩ ᱠᱚ ᱢᱮᱛᱟ ᱠᱚᱣᱟ ᱰᱷᱤᱝᱠᱤᱭᱟ᱾ ᱟᱪᱪᱷᱟ, ᱟᱪᱪᱷᱟ᱾ ᱚᱱᱮ ᱡᱮ ᱠᱚ ᱞᱟᱹᱭ ᱞᱮᱫᱟ ᱰᱷᱤᱝᱠᱤᱭᱟ᱾ ᱟᱫᱚ ᱠᱚ ᱜᱚᱡ ᱠᱮᱫᱮ ᱠᱷᱟᱱ ᱨᱟᱡᱟ ᱫᱚ ᱟᱹᱰᱤ ᱡᱳᱨᱮ ᱵᱷᱟᱵᱽᱱᱟᱭᱮᱱᱟ᱾ ᱞᱟᱹᱭᱫᱟᱭ, "ᱱᱚᱜᱼᱚ ᱱᱚᱣᱟ ᱠᱟᱨᱚᱱ ᱛᱮᱜᱮ ᱤᱧᱤᱡ ᱮᱨᱟᱜ ᱫᱚᱭ ᱢᱟᱱᱟ ᱞᱤᱫᱤᱧᱟ᱾ ᱟᱪᱪᱷᱟ᱾ ᱟᱨ ᱛᱮᱦᱮᱧ ᱫᱚ ᱤᱧ ᱫᱚᱭ ᱡᱚᱢ ᱜᱚᱡ ᱦᱚᱪᱚ ᱠᱚᱣᱟᱹᱧ᱾" ᱛᱟᱦᱞᱮ ᱱᱩᱱ ᱢᱟᱨᱟᱝ ᱵᱤᱧ ᱛᱚ ᱵᱟᱠᱚ ᱧᱮᱞ ᱵᱟᱲᱟ ᱟᱠᱟᱫ ᱠᱚᱣᱟ ᱟᱹᱛᱩ ᱫᱤᱥᱚᱢ ᱦᱚᱲ ᱫᱚ᱾ ᱛᱟᱦᱞᱮ ᱠᱚ ᱜᱚᱜ ᱤᱫᱤ ᱠᱮᱫᱮᱭᱟ ᱟᱹᱛᱩ ᱛᱮ᱾ ᱟᱪᱪᱷᱟ᱾ ᱟᱫᱚ ᱠᱚ ᱤᱫᱤ ᱠᱮᱫᱮ ᱠᱷᱟᱱ ᱟᱹᱛᱩ ᱛᱮ, ᱟᱫᱚ ᱨᱟᱡᱟᱣᱟᱜ ᱫᱚ ᱦᱟᱸᱜ 12 ᱵᱤᱜᱷᱟᱹ ᱵᱟᱦᱟ ᱵᱟᱜᱟᱱ ᱛᱟᱦᱮᱸ ᱠᱟᱱᱟ᱾ ᱟᱪᱪᱷᱟ᱾ ᱟᱫᱚ ᱚᱱᱟ 12 ᱵᱤᱜᱷᱟᱹ ᱵᱟᱦᱟ ᱵᱟᱲᱜᱮ ᱨᱮ ᱟᱫᱚ ᱠᱚ ᱛᱚᱯᱟ ᱠᱟᱫᱮᱭᱟ᱾ ᱛᱚᱯᱟ ᱠᱟᱫᱮᱭᱟ᱾ ᱟᱨ ᱨᱟᱱᱤ ᱫᱚ ᱠᱤᱱᱛᱩ ᱢᱚᱱᱮ ᱡᱤᱣᱤ ᱨᱮ ᱟᱹᱰᱤ ᱡᱳᱨ ᱫᱩᱠᱮ ᱵᱩᱡᱷᱟᱹᱣ ᱠᱮᱫᱟ᱾ ᱟᱪᱪᱷᱟ᱾ ᱢᱮᱱᱫᱟ, "ᱤᱧ ᱫᱩᱞᱟᱹᱲ ᱜᱟᱛᱮ ᱠᱚ ᱜᱚᱡ ᱠᱮᱫᱮᱭᱟ᱾" ᱟᱫᱚ ᱱᱚᱝᱠᱟ ᱜᱮ ᱟᱭᱢᱟ ᱫᱤᱱ ᱯᱟᱨᱚᱢ ᱤᱫᱤᱭᱮᱱᱟ, ᱯᱟᱨᱚᱢ ᱤᱫᱤᱭᱮᱱᱟ᱾ ᱟᱫᱚ ᱚᱱᱮ ᱚᱱᱟ ᱡᱟᱦᱟᱸ ᱵᱟᱦᱟᱭᱮᱱ ᱫᱚ, ᱡᱟᱦᱟᱸ ᱵᱤᱡ ᱠᱚ ᱛᱚᱯᱟ ᱞᱮᱫ ᱫᱚ, ᱚᱸᱰᱮ ᱢᱤᱫᱴᱟᱝ ᱫᱟᱨᱮᱭᱮᱱᱟ᱾ ᱟᱪᱪᱷᱟ᱾ ᱫᱟᱨᱮᱭᱮᱱ ᱛᱮ ᱮᱢᱚᱱ ᱪᱮᱦᱨᱟ ᱵᱟᱦᱟᱭᱮᱱᱟ, ᱟᱹᱰᱤ ᱪᱮᱦᱨᱟ ᱵᱟᱦᱟᱭᱮᱱᱟ᱾ ᱟᱫᱚ ᱵᱟᱦᱟᱭᱮᱱ ᱠᱷᱟᱱ, ᱟᱫᱚ ᱨᱟᱡᱽ ᱟᱨ ᱨᱟᱱᱤ ᱢᱤᱫ ᱫᱤᱱ ᱵᱟᱦᱟ ᱵᱟᱜᱟᱱ ᱠᱤᱱ ᱵᱚᱞᱚ ᱟᱠᱟᱱᱟ᱾ ᱟᱫᱚ ᱨᱟᱱᱤ ᱞᱟᱹᱭ, "ᱦᱮᱸ ᱜᱳ, ᱟᱢ ᱢᱟ ᱫᱤᱥᱟᱹᱯᱚᱛᱤ ᱨᱟᱡᱟ ᱠᱟᱱᱟᱢ, ᱟᱨ ᱱᱚᱜᱼᱚᱭ 12 ᱵᱤᱜᱷᱟᱹ ᱵᱟᱦᱟ ᱵᱟᱲᱜᱮ ᱛᱟᱢ, ᱛᱚ ᱟᱢᱟᱜ 12 ᱵᱤᱜᱷᱟᱹ ᱵᱟᱦᱟ ᱵᱟᱲᱜᱮ ᱡᱟᱦᱟᱸ ᱛᱤᱱᱟᱹᱜ ᱵᱟᱦᱟ ᱫᱟᱨᱮ ᱢᱮᱱᱟᱜᱼᱟ, ᱡᱚᱛᱚ ᱵᱟᱦᱟ ᱨᱮᱱᱟᱜ ᱧᱩᱛᱩᱢ ᱵᱟᱰᱟᱭᱟᱢ?" ᱟᱫᱚ, "ᱦᱮᱸ, ᱪᱮᱫᱟᱜ ᱵᱟᱹᱧ ᱵᱟᱰᱟᱭᱟ? ᱤᱧᱟᱹᱜ ᱵᱟᱦᱟ ᱵᱟᱲᱜᱮ ᱨᱮᱭᱟᱜ ᱵᱟᱦᱟ ᱧᱩᱛᱩᱢ ᱵᱟᱹᱧ ᱵᱟᱰᱟᱭᱟ?" ᱟᱫᱚ, "ᱢᱟᱥᱮ ᱛᱟᱦᱞᱮ ᱞᱟᱹᱭ ᱢᱮ᱾" ᱟᱫᱚ ᱞᱟᱹᱭᱫᱟ, "ᱚᱱᱠᱟ ᱪᱤᱠᱟᱹᱛᱮᱢ ᱵᱩᱡᱷᱟᱹᱣᱟ ᱴᱷᱤᱠᱤᱧ ᱞᱟᱹᱭᱟ ᱥᱮ ᱵᱷᱩᱞᱤᱧ ᱞᱟᱹᱭᱫᱟ?" ᱛᱟᱦᱞᱮ ᱱᱤᱭᱚᱢ ᱫᱷᱚᱨᱚᱢ ᱠᱟᱛᱮ ᱵᱟᱦᱟ ᱵᱟᱲᱜᱮ ᱵᱚᱞᱚᱱ ᱦᱩᱭᱩᱜᱼᱟ᱾ ᱛᱟᱦᱞᱮ ᱩᱢ ᱱᱟᱲᱠᱟ ᱯᱷᱟᱨᱪᱟ ᱠᱟᱛᱮ, ᱛᱤᱠᱤ ᱥᱚᱵᱚᱫ ᱞᱩᱜᱽᱲᱤ ᱛᱮ ᱯᱟᱞᱟᱴ ᱠᱟᱛᱮ, ᱵᱚᱸᱜᱟ ᱵᱩᱨᱩ ᱧᱩᱛᱩᱢ ᱠᱟᱛᱮ ᱵᱟᱦᱟ ᱵᱟᱲᱜᱮ ᱠᱤᱱ ᱵᱚᱞᱚᱭᱮᱱᱟ᱾ ᱟᱪᱪᱷᱟ᱾ ᱟᱨ ᱠᱤᱱ ᱨᱚᱲ ᱠᱮᱫᱟ ᱡᱮ, ᱡᱩᱫᱤ ᱨᱟᱡᱟ ᱥᱟᱹᱨᱤᱭᱟᱜ ᱮ ᱞᱟᱹᱭᱟ, ᱵᱟᱦᱟ ᱫᱟᱨᱮ ᱡᱚᱴᱮᱫ ᱠᱟᱛᱮ, ᱛᱟᱦᱞᱮ ᱠᱷᱟᱱ ᱵᱟᱦᱟ ᱧᱩᱨᱩᱜ ᱢᱟ᱾ ᱟᱪᱪᱷᱟ᱾ ᱤᱱᱟᱹ ᱠᱷᱟᱱ ᱵᱟᱰᱟᱭᱮᱱᱟ ᱡᱮ ᱥᱟᱹᱨᱤ ᱠᱟᱛᱷᱟᱭ ᱞᱟᱹᱭ ᱠᱮᱫᱟ᱾ ᱟᱨ ᱡᱚᱠᱷᱚᱱ ᱜᱮ ᱵᱟᱝ ᱧᱩᱨᱩᱜᱼᱟ, ᱛᱟᱦᱞᱮ ᱠᱷᱟᱱ ᱚᱱᱟ ᱫᱚ ᱵᱟᱭ ᱞᱟᱹᱭ ᱫᱟᱲᱮ ᱠᱟᱣᱫᱟ᱾ ᱟᱪᱪᱷᱟ᱾ ᱟᱫᱚ ᱤᱱᱟᱹ ᱛᱟᱭᱚᱢ ᱨᱟᱡᱟ ᱫᱚ ᱱᱟᱦᱟᱜ ᱡᱚᱛᱚ ᱫᱟᱨᱮ ᱡᱚᱴᱮᱫ ᱤᱫᱤᱭᱮᱫᱟᱭ ᱟᱨ ᱧᱩᱛᱩᱢᱮ ᱞᱟᱹᱭ ᱤᱫᱤᱭᱮᱫᱟ᱾ ᱟᱨ ᱡᱚᱠᱷᱚᱱ ᱜᱮ ᱡᱚᱵᱟ ᱵᱟᱦᱟ ᱫᱟᱨᱮ ᱡᱚᱴᱮᱫ ᱫᱟᱲᱮᱭᱟᱫᱟ, ᱡᱚᱵᱟ ᱵᱟᱦᱟ, ᱮᱱᱠᱷᱟᱱ ᱡᱚᱵᱟ ᱵᱟᱦᱟ ᱧᱩᱨᱩ ᱜᱚᱫᱚᱜ ᱠᱟᱱᱟ᱾ ᱟᱪᱪᱷᱟ᱾ ᱡᱚᱠᱷᱚᱱ ᱜᱮ ᱞᱟᱹᱭᱫᱟ ᱰᱚᱜᱚᱨ ᱵᱟᱦᱟ, ᱰᱚᱜᱚᱨ ᱵᱟᱦᱟ ᱧᱩᱨᱩ ᱜᱚᱫᱚᱜ ᱠᱟᱱᱟ᱾ ᱟᱫᱚ ᱢᱤᱫᱴᱟᱝ ᱫᱟᱨᱮ ᱨᱮᱱᱟᱜ ᱵᱟᱦᱟ ᱨᱮᱱᱟᱜ ᱧᱩᱛᱩᱢ ᱫᱚ ᱵᱟᱭ ᱞᱟᱹᱭ ᱫᱟᱲᱮᱭᱟᱫᱟ᱾ ᱟᱪᱪᱷᱟ᱾ ᱪᱮᱫ ᱪᱚ ᱦᱟᱸᱜ ᱞᱟᱹᱭ ᱫᱚᱭ ᱞᱟᱹᱭ ᱞᱮᱫᱟ, ᱵᱟᱦᱟ ᱫᱚ ᱠᱤᱱᱛᱩ ᱵᱟᱝ ᱧᱩᱨᱩ ᱞᱮᱱᱟ᱾ ᱛᱟᱦᱞᱮ ᱠᱷᱟᱱ ᱠᱤᱱ ᱵᱟᱲᱟᱭ ᱠᱮᱫᱟ, ᱵᱟᱢ ᱞᱟᱹᱭ ᱫᱟᱲᱮ ᱠᱟᱣᱫᱟ᱾ ᱛᱟᱦᱞᱮ ᱢᱟ ᱱᱤᱛᱚᱜ ᱪᱮᱫ ᱪᱤᱠᱟᱹ ᱦᱩᱭᱩᱜᱼᱟ? ᱟᱫᱚ ᱫᱚᱢᱮ ᱠᱤᱱ ᱠᱷᱟᱹᱯᱟᱹᱨᱤ, ᱫᱚᱢᱮ ᱠᱤᱱ ᱛᱚᱨᱠᱚᱭᱮᱱᱟ, ᱵᱟᱝ, ᱟᱢ ᱫᱚ ᱛᱟᱦᱞᱮ ᱜᱚᱡ ᱦᱩᱭᱩᱜᱼᱟ᱾ ᱮᱱᱟᱢ ᱞᱟᱹᱭ ᱠᱮᱫᱟ, ᱞᱟᱹᱭ ᱫᱟᱲᱮᱭᱟᱜ, ᱱᱤᱛᱚᱜ ᱵᱟᱢ ᱞᱟᱹᱭ ᱫᱟᱲᱮᱭᱟᱜ ᱠᱟᱱᱟ᱾ ᱟᱫᱚ ᱞᱟᱹᱭᱫᱟ, ᱦᱮᱸ, ᱛᱟᱦᱞᱮ ᱜᱚᱡ ᱠᱷᱟᱱ ᱜᱚᱡᱤᱧ ᱢᱮ᱾ ᱡᱚᱠᱷᱚᱱ ᱵᱟᱹᱧ ᱞᱟᱹᱭ ᱫᱟᱲᱮ ᱠᱟᱣᱫᱟ, ᱪᱮᱫ ᱤᱧ ᱪᱤᱠᱟᱹᱭᱟ? ᱦᱟᱹᱨ ᱥᱤᱠᱟᱹᱨ ᱦᱩᱭᱩᱜᱼᱟ᱾ ᱦᱳᱭ᱾ ᱟᱫᱚ ᱛᱟᱦᱞᱮ ᱤᱧ ᱫᱚ ᱵᱟᱹᱧ ᱜᱚᱡ ᱢᱮᱭᱟ, ᱫᱤᱥᱚᱢ ᱦᱚᱲ ᱛᱮᱠᱚ ᱜᱚᱡ ᱢᱮᱭᱟ, ᱫᱤᱥᱚᱢ ᱦᱚᱲ ᱛᱮᱧ ᱜᱚᱡ ᱦᱚᱪᱚ ᱢᱮᱭᱟ᱾ ᱟᱪᱪᱷᱟ᱾ ᱟᱫᱚ ᱫᱤᱥᱚᱢ ᱦᱚᱲ ᱠᱚ ᱡᱟᱣᱨᱟᱭᱮᱱᱟ᱾ ᱵᱟᱝᱟ, ᱨᱟᱡᱟ ᱟᱨ ᱨᱟᱱᱤ ᱠᱤᱱ ᱠᱷᱟᱹᱯᱟᱹᱨᱤ ᱠᱟᱱᱟ᱾ ᱪᱮᱫ? ᱨᱟᱡᱟᱣᱟᱜ 12 ᱵᱤᱜᱷᱟᱹ ᱵᱟᱦᱟ ᱵᱟᱲᱜᱮ ᱨᱮ ᱢᱤᱫᱴᱟᱝ ᱵᱟᱦᱟ ᱟᱠᱟᱱᱟ, ᱚᱱᱟ ᱧᱩᱛᱩᱢ ᱨᱟᱡᱟ ᱵᱟᱵᱟ ᱵᱟᱭ ᱞᱟᱹᱭ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱚᱱᱟᱛᱮ ᱨᱟᱡᱟᱭ ᱦᱟᱹᱨᱣᱟᱹ ᱠᱟᱱᱟ, ᱚᱱᱟᱛᱮ ᱨᱟᱡᱟ ᱫᱤᱥᱚᱢ ᱦᱚᱲ ᱛᱮᱵᱚᱱ ᱛᱩᱧ ᱜᱚᱡᱮᱭᱟ᱾ ᱛᱩᱧ ᱜᱚᱡᱮᱭᱟ᱾ ᱦᱮᱸ᱾ ᱟᱫᱚ ᱫᱤᱥᱚᱢ ᱦᱚᱲ ᱠᱚ ᱡᱟᱣᱨᱟᱭᱮᱱ ᱠᱷᱟᱱ ᱵᱤᱪᱟᱹᱨ ᱡᱟᱭᱜᱟ ᱠᱚ ᱠᱟᱛᱷᱟ ᱵᱟᱲᱟ, ᱴᱷᱤᱠ ᱜᱮ ᱟᱹᱵᱤᱱᱟᱜ ᱠᱟᱛᱷᱟ, ᱛᱚ ᱡᱤᱵᱚᱱ ᱠᱟᱞ ᱢᱚᱛᱚ ᱮᱢ ᱵᱤᱫᱟᱹᱭᱚᱜ ᱠᱟᱱᱟ, ᱟᱢᱟᱜ ᱯᱟᱞᱮᱫ ᱡᱟᱦᱟᱱᱟᱜ ᱟᱥ ᱢᱮᱱᱟᱜ ᱠᱷᱟᱱ ᱞᱟᱹᱭ ᱛᱟᱢ᱾ ᱟᱪᱪᱷᱟ, ᱟᱪᱪᱷᱟ᱾ ᱟᱫᱚ ᱩᱱᱨᱮ ᱱᱚᱝᱠᱟ ᱨᱟᱡᱟ ᱠᱚ ᱢᱮᱛᱟ ᱫᱮᱭᱟ᱾ ᱟᱫᱚ ᱩᱱᱨᱮ ᱨᱟᱡᱟᱭ ᱢᱮᱱᱟ, ᱦᱮᱸ, ᱟᱥ ᱫᱚ ᱪᱮᱫ ᱦᱚᱸ ᱤᱧᱟᱹᱜ ᱫᱚ ᱵᱟᱹᱱᱩᱜ ᱛᱤᱧᱟ᱾ ᱛᱚ ᱜᱮᱞ ᱵᱩᱨᱩ ᱜᱮᱞᱵᱟᱨ ᱵᱩᱨᱩ ᱯᱟᱨᱚᱢ ᱢᱤᱫᱴᱟᱝ ᱢᱤᱥᱨᱟᱧ ᱜᱚᱝ ᱞᱮᱫᱮᱭᱟ ᱟᱹᱰᱤ ᱫᱤᱱ ᱨᱮ᱾ ᱟᱪᱪᱷᱟ᱾ ᱩᱱᱤ ᱥᱟᱞᱟᱜ ᱤᱧ ᱧᱮᱯᱮᱞ ᱞᱮᱱᱠᱷᱟᱱ ᱤᱧᱟᱹᱜ ᱡᱤᱣᱤ ᱨᱮᱱᱟᱜ ᱟᱥ ᱯᱩᱨᱟᱹᱣ ᱠᱚᱜᱼᱟ᱾ ᱯᱩᱨᱟᱹᱣ ᱠᱚᱜᱼᱟ᱾ ᱢᱟᱭᱟᱢ ᱦᱟᱹᱴᱤᱧ ᱵᱚᱭᱦᱟ ᱢᱤᱥᱨᱟ ᱠᱟᱱ ᱛᱤᱧᱟᱭ᱾ ᱟᱫᱚ ᱞᱟᱹᱭᱟ, ᱦᱮᱸ, ᱪᱮᱫᱟᱜ ᱵᱟᱝ, ᱦᱚᱦᱚᱣᱟᱭᱟᱞᱮ, ᱠᱷᱚᱡᱮᱭᱟᱞᱮ᱾ ᱛᱟᱦᱞᱮ ᱫᱤᱥᱚᱢ ᱦᱚᱲ ᱛᱮ ᱩᱱᱤ ᱠᱚ ᱠᱷᱚᱡ ᱟᱹᱜᱩ ᱠᱮᱫᱮᱭᱟ᱾ ᱟᱫᱚ ᱠᱚ ᱠᱷᱚᱡ ᱠᱮᱫᱮ ᱠᱷᱟᱱ ᱩᱱᱤ ᱞᱟᱹᱭᱫᱟᱭ, ᱴᱷᱤᱠ ᱜᱮ, ᱪᱟᱞᱟᱣ ᱫᱩᱧ ᱪᱟᱞᱟᱜᱼᱟ, ᱛᱚ ᱟᱯᱮ ᱥᱟᱞᱟᱜ ᱫᱚ ᱚᱦᱚᱧ ᱪᱟᱞᱟᱣ ᱠᱚᱜᱼᱟ, ᱤᱧ ᱫᱚ ᱛᱮᱭᱟᱨ ᱦᱩᱭᱩᱜ ᱛᱤᱧᱟᱹ ᱛᱚ ᱡᱟᱦᱟᱱᱟᱜ᱾ ᱦᱳᱭ᱾ ᱤᱧ ᱫᱟᱫᱟ ᱯᱮ ᱜᱚᱡᱮᱭᱟ, ᱫᱤᱥᱚᱢ ᱦᱚᱲ ᱛᱮᱠᱚ ᱜᱚᱡᱮᱭᱟ, ᱛᱟᱦᱞᱮ ᱡᱟᱦᱟᱱᱟᱜ ᱡᱚᱢᱟᱜ ᱧᱩᱣᱟᱜ ᱠᱚ ᱵᱟᱹᱧ ᱤᱫᱤᱭᱟᱭ ᱠᱷᱟᱱ? ᱦᱳᱭ᱾ ᱛᱟᱦᱞᱮ ᱴᱷᱤᱠ ᱜᱮ, ᱪᱟᱞᱟᱜ ᱟᱢ ᱛᱚ? ᱦᱮᱸ, ᱜᱟᱯᱟᱧ ᱪᱟᱞᱟᱜᱼᱟ᱾ ᱱᱚᱝᱠᱟ ᱨᱚᱯᱚᱲ ᱠᱟᱛᱮ ᱫᱤᱥᱚᱢ ᱦᱚᱲ ᱠᱚ ᱦᱮᱡ ᱮᱱᱟ᱾ ᱟᱫᱚ ᱟᱡ ᱫᱚ ᱱᱟᱦᱟᱜ ᱩᱱᱤ ᱨᱟᱡᱟᱭᱤᱡ ᱢᱤᱥᱨᱟ ᱛᱮᱫ ᱫᱚ ᱯᱤᱴᱷᱟᱹ ᱠᱚ, ᱰᱩᱸᱵᱩᱜ ᱠᱚ, ᱜᱩᱲ ᱠᱚ, ᱠᱷᱟᱹᱡᱟᱹᱲᱤ ᱠᱚ, ᱛᱟᱵᱮᱱ ᱠᱚ ᱥᱟᱡᱟᱣ, ᱢᱟᱱᱮ ᱛᱮᱭᱟᱨ ᱠᱮᱫᱟᱭ᱾ ᱛᱮᱭᱟᱨ ᱦᱩᱭᱩᱜᱼᱟ ᱛᱚ᱾ ᱦᱳᱭ᱾ ᱛᱮᱭᱟᱨ ᱠᱮᱫ ᱛᱮ ᱟᱫᱚ ᱜᱤᱫᱽᱨᱟᱹ ᱠᱚ ᱥᱟᱶᱛᱮ ᱠᱟᱛᱮ ᱟᱫᱚ ᱛᱟᱲᱟᱢ ᱛᱮ ᱦᱤᱡᱩᱜ ᱠᱟᱱᱟᱭ᱾ ᱦᱤᱡᱩᱜ ᱠᱟᱱᱟᱭ ᱟᱯᱟ ᱵᱟᱲᱮ ᱚᱲᱟᱜ᱾ ᱟᱫᱚ ᱦᱮᱡ ᱦᱮᱡ ᱛᱮ ᱟᱹᱭᱩᱵ ᱮᱱᱟ ᱢᱤᱫᱴᱟᱝ ᱡᱟᱭᱜᱟ ᱨᱮ᱾ ᱟᱪᱪᱷᱟ᱾ ᱟᱹᱭᱩᱵ ᱮᱱ ᱠᱷᱟᱱ ᱫᱚ ᱵᱚᱞᱮ ᱪᱤᱠᱟᱹ ᱛᱮᱵᱚᱱ ᱪᱟᱞᱟᱜᱼᱟ? ᱛᱟᱦᱞᱮ ᱚᱸᱰᱮ ᱵᱚᱱ ᱵᱟᱥᱟᱜᱼᱟ᱾ ᱧᱮᱞ ᱟᱠᱚ ᱢᱤᱫᱴᱟᱝ ᱟᱹᱰᱤ ᱢᱟᱨᱟᱝ ᱤᱫᱤᱞ ᱫᱟᱨᱮ ᱢᱮᱱᱟᱜᱼᱟ᱾ ᱟᱪᱪᱷᱟ᱾ ᱟᱫᱚ ᱚᱱᱟ ᱤᱫᱤᱞ ᱫᱟᱨᱮ ᱯᱷᱮᱰᱟᱛ ᱨᱮᱠᱚ ᱵᱟᱥᱟᱭᱮᱱᱟ᱾ ᱩᱱᱠᱩ ᱜᱤᱫᱽᱨᱟᱹ ᱠᱚ ᱟᱨ ᱩᱱᱤ ᱜᱤᱫᱽᱨᱟᱹ ᱟᱡ ᱭᱩ ᱠᱚ, ᱦᱳᱭ, ᱨᱟᱡᱟᱭᱤᱡ ᱢᱤᱥᱨᱟ᱾ ᱢᱤᱥᱨᱟ ᱛᱮ᱾ ᱟᱫᱚ ᱩᱱᱤ ᱨᱟᱡᱟᱭᱤᱡ ᱢᱤᱥᱨᱟ ᱛᱚ ᱢᱮᱫ ᱛᱚ ᱵᱟᱝ ᱡᱟᱹᱯᱤᱫᱚᱜ ᱠᱟᱱ ᱛᱟᱭᱟ᱾ ᱡᱮ ᱤᱧ ᱫᱟᱫᱟ ᱨᱟᱡᱟᱭ ᱛᱟᱦᱮᱸ ᱠᱟᱱᱟ, ᱫᱤᱥᱚᱢ ᱨᱮᱠᱚ ᱜᱚᱡᱮ ᱠᱟᱱᱟ, ᱤᱧ ᱵᱟᱹᱦᱩ ᱫᱚ ᱛᱟᱨ ᱠᱚᱴᱷᱤᱱ ᱵᱟᱝ ᱴᱷᱤᱠ ᱦᱚᱲ ᱠᱟᱱᱟᱭ᱾ ᱦᱳᱭ᱾ ᱚᱱᱟ ᱠᱚ ᱩᱭᱦᱟᱹᱨ ᱵᱟᱲᱟᱭᱮᱫᱟ᱾ ᱟᱫᱚ ᱩᱱ ᱥᱚᱢᱚᱭ ᱚᱱᱟ ᱤᱫᱤᱞ ᱫᱟᱨᱮ ᱨᱮ ᱜᱤᱫᱤ ᱛᱩᱠᱟᱹ ᱛᱟᱦᱮᱸ ᱠᱟᱱᱟ, ᱚᱸᱰᱮ ᱜᱤᱫᱤ ᱦᱚᱯᱚᱱ ᱠᱚ ᱛᱟᱦᱮᱸ ᱠᱟᱱᱟ᱾ ᱩᱱᱠᱩ ᱡᱚᱢᱟᱜ ᱡᱟᱞᱟ ᱛᱮᱠᱚ ᱨᱟᱜ ᱮᱫᱟ᱾ ᱟᱫᱚ ᱠᱚ ᱨᱟᱜᱮᱫ ᱠᱷᱟᱱ ᱧᱤᱫᱟᱹ ᱠᱟᱛᱮ ᱜᱤᱫᱤ ᱥᱟᱺᱰᱤ ᱟᱨ ᱜᱤᱫᱤ ᱮᱸᱜᱟ ᱠᱤᱱ ᱦᱮᱡ ᱮᱱᱟ᱾ ᱟᱫᱚ ᱠᱚ ᱩᱱᱠᱤᱱ ᱢᱟᱠᱤᱱ ᱡᱚᱢᱟᱜ ᱞᱟᱹᱜᱤᱫ ᱠᱟᱱᱟ ᱜᱤᱫᱽᱨᱟᱹ ᱢᱟ᱾ ᱟᱫᱚ ᱠᱤᱱ ᱡᱚᱢᱟᱜ ᱢᱟ ᱵᱟᱹᱠᱤᱱ ᱡᱚᱜᱟᱲ ᱫᱟᱲᱮ ᱠᱟᱣᱫᱟ᱾ ᱟᱫᱚ ᱠᱤᱱ ᱞᱟᱹᱭᱟ, ᱮ ᱵᱮᱴᱟ, ᱛᱮᱦᱮᱧ ᱫᱚ ᱪᱮᱫ ᱦᱚᱸ ᱵᱟᱹᱞᱤᱧ ᱡᱚᱜᱟᱲ ᱫᱟᱲᱮ ᱠᱟᱣᱫᱟ, ᱢᱟ ᱛᱮᱦᱮᱧ ᱫᱚ ᱤᱱᱠᱟᱹ ᱛᱮᱜᱮ ᱡᱟᱹᱯᱤᱫ ᱯᱮ᱾ ᱟᱪᱪᱷᱟ᱾ ᱜᱟᱯᱟ ᱱᱟᱦᱟᱜ ᱟᱢᱫᱟ ᱡᱤᱞ ᱞᱤᱧ ᱟᱹᱜᱩ ᱟᱯᱮᱭᱟ᱾ ᱟᱫᱚ ᱩᱱᱠᱩ ᱜᱤᱫᱤ ᱜᱤᱫᱽᱨᱟᱹ ᱠᱚ ᱞᱟᱹᱭᱫᱟ, ᱚᱠᱟ ᱨᱮᱵᱤᱱ ᱧᱟᱢᱟ? ᱵᱟᱝᱟ, ᱜᱟᱯᱟ ᱫᱚ ᱨᱟᱡᱟ ᱠᱚ ᱜᱚᱡᱮᱭᱟ, ᱠᱷᱚᱵᱚᱨ ᱧᱟᱢ ᱟᱠᱟᱱᱟ, ᱜᱟᱯᱟ ᱫᱚ ᱦᱟᱸᱜ ᱟᱢᱫᱟ ᱡᱤᱞ ᱞᱤᱧ ᱟᱹᱜᱩ ᱟᱯᱮᱭᱟ᱾ ᱟᱪᱪᱷᱟ, ᱟᱪᱪᱷᱟ᱾ ᱟᱫᱚ ᱦᱮᱸ, ᱨᱟᱡᱟ ᱠᱚ ᱜᱚᱡᱮᱭᱟ? ᱜᱤᱫᱤ ᱜᱤᱫᱽᱨᱟᱹᱭ ᱞᱟᱹᱭᱫᱟ᱾ ᱟᱫᱚ ᱜᱤᱫᱤ ᱮᱸᱜᱟ ᱟᱨ ᱥᱟᱺᱰᱤ ᱠᱤᱱ ᱞᱟᱹᱭᱫᱟ, ᱦᱮᱸ, ᱨᱟᱡᱟ ᱠᱚ ᱜᱚᱡᱮᱭᱟ᱾ ᱟᱫᱚ ᱩᱱ ᱨᱮᱠᱚ ᱜᱤᱫᱽᱨᱟᱹ ᱠᱚ ᱠᱩᱠᱞᱤᱭᱟ, ᱪᱮᱫᱟᱜ ᱠᱚ ᱜᱚᱡᱮᱭᱟ? ᱟᱫᱚ ᱞᱟᱹᱭᱫᱟ, ᱮ ᱵᱮᱴᱟ, ᱮ ᱵᱤᱴᱤ, ᱨᱟᱡᱟ ᱟᱨ ᱨᱟᱱᱤ ᱠᱤᱱ ᱠᱷᱟᱹᱯᱟᱹᱨᱤ ᱠᱟᱱᱟ᱾ ᱠᱷᱟᱹᱯᱟᱹᱨᱤ ᱠᱟᱱᱟ, ᱦᱮᱸ᱾ ᱨᱟᱡᱟ 12 ᱵᱤᱜᱷᱟᱹ ᱵᱟᱦᱟ ᱵᱟᱲᱜᱮ ᱨᱮ ᱢᱤᱫᱴᱟᱝ ᱵᱟᱦᱟ ᱫᱟᱨᱮ ᱢᱮᱱᱟᱜᱼᱟ, ᱟᱹᱰᱤ ᱪᱮᱦᱨᱟ᱾ ᱚᱱᱟ ᱧᱩᱛᱩᱢ ᱨᱟᱡᱟ ᱵᱟᱭ ᱞᱟᱹᱭ ᱫᱟᱲᱮ ᱠᱟᱣᱫᱟ, ᱱᱚᱣᱟ ᱜᱮ ᱛᱟᱹᱠᱤᱱ ᱠᱷᱟᱹᱯᱟᱹᱨᱤ᱾ ᱛᱟᱦᱚᱞᱮ ᱠᱷᱟᱱ ᱚᱱᱟ ᱞᱟᱹᱜᱤᱫ ᱛᱮ ᱜᱟᱯᱟ ᱫᱤᱥᱚᱢ ᱦᱚᱲ ᱠᱚ ᱛᱩᱧ ᱜᱚᱡᱮᱭᱟ᱾ ᱟᱪᱪᱷᱟ᱾ ᱟᱫᱚ ᱚᱱᱟ ᱨᱚᱯᱚᱲ ᱫᱚ ᱩᱱᱤ ᱨᱟᱡᱟ ᱢᱤᱥᱨᱟ ᱫᱚ ᱞᱟᱛᱟᱨ ᱨᱮ ᱟᱸᱡᱚᱢ ᱮᱫᱟᱭ᱾ ᱟᱸᱡᱚᱢ ᱮᱫᱟᱭ᱾ ᱟᱫᱚ ᱜᱤᱫᱤ ᱜᱤᱫᱽᱨᱟᱹ ᱠᱤᱱ ᱞᱟᱹᱭᱟ, ᱦᱮᱸ ᱭᱳ, ᱡᱟᱦᱟᱸ ᱫᱟᱨᱮ ᱨᱮᱱᱟᱜ ᱧᱩᱛᱩᱢ ᱵᱟᱦᱟ ᱧᱩᱛᱩᱢ ᱨᱟᱡᱟ ᱵᱟᱭ ᱞᱟᱹᱭ ᱫᱟᱲᱮ ᱠᱟᱣᱫᱟ, ᱪᱮᱫ ᱵᱟᱦᱟ ᱠᱟᱱᱟ? ᱟᱫᱚ ᱩᱱᱤ ᱜᱤᱫᱤ ᱞᱟᱹᱭᱫᱟᱭ, ᱚᱱᱟ ᱫᱚ ᱠᱟᱱᱟ ᱞᱟᱜᱽ ᱞᱟᱜᱤᱱ ᱦᱟᱨ ᱵᱟᱦᱟ᱾ ᱟᱪᱪᱷᱟ, ᱟᱪᱪᱷᱟ᱾ ᱞᱟᱜᱽ ᱞᱟᱜᱤᱱ ᱦᱟᱨ ᱵᱟᱦᱟ᱾ ᱛᱟᱦᱞᱮ ᱚᱱᱟ ᱢᱟᱭ ᱟᱸᱡᱚᱢ ᱠᱮᱫ ᱨᱟᱡᱟ ᱢᱤᱥᱨᱟᱛ᱾ ᱛᱟᱦᱞᱮ, "ᱳ, ᱱᱚᱣᱟ ᱵᱟᱦᱟ ᱨᱮᱱᱟᱜ ᱧᱩᱛᱩᱢ ᱱᱚᱝᱠᱟ? ᱛᱟᱦᱞᱮ ᱱᱚᱣᱟ ᱠᱟᱛᱷᱟ ᱤᱧ ᱫᱟᱫᱟᱧ ᱞᱟᱹᱭᱟᱭᱟ, ᱮᱸᱰᱮᱠᱷᱟᱱᱮ ᱞᱟᱹᱭᱟ, ᱮᱸᱰᱮᱠᱷᱟᱱ ᱵᱟᱠᱚ ᱜᱚᱡᱮᱭᱟ᱾" ᱟᱫᱚ ᱡᱮᱢᱱᱤ ᱥᱤᱢ ᱠᱚ ᱨᱟᱜ ᱠᱮᱫᱟ, ᱮᱠᱫᱚᱢ ᱠᱚ ᱪᱟᱞᱟᱣ ᱮᱱᱟ ᱠᱚ᱾ ᱪᱟᱞᱟᱣ ᱠᱟᱛᱮ ᱠᱚ ᱢᱮᱛᱟᱭ ᱠᱟᱱᱟ, "ᱫᱟᱫᱟ, ᱪᱚ ᱚᱲᱟᱜ ᱵᱚᱞᱚ ᱞᱮᱱ ᱢᱮ, ᱟᱢ ᱞᱟᱹᱜᱤᱫ ᱡᱚᱢᱟᱜ ᱧᱩᱣᱟᱜ ᱯᱤᱴᱷᱟᱹ ᱰᱩᱢᱵᱩᱜ ᱞᱮ ᱟᱹᱜᱩ ᱠᱟᱫᱟ᱾" ᱞᱟᱹᱭ, "ᱵᱟᱝᱟ ᱵᱩᱦᱤᱱ, ᱤᱧᱟᱹᱜ ᱞᱟᱡ ᱢᱚᱪᱟ ᱫᱚ ᱵᱤ ᱠᱟᱱᱟ, ᱤᱧ ᱫᱚ ᱪᱮᱫ ᱦᱚᱸ ᱵᱟᱹᱧ ᱡᱚᱢᱟ᱾ ᱛᱚ ᱟᱯᱮ ᱥᱟᱞᱟᱜ ᱧᱮᱯᱮᱞ ᱜᱮ ᱤᱪᱪᱷᱟᱹ ᱛᱟᱦᱮᱸ ᱠᱟᱱ ᱛᱤᱧᱟᱹ, ᱱᱚᱜᱼᱚᱭ ᱵᱷᱟᱹᱜᱤᱱ ᱵᱷᱟᱹᱜᱤᱱ ᱛᱟᱠᱚ ᱦᱚᱸᱧ ᱧᱮᱞ ᱠᱮᱫ ᱠᱚᱣᱟ, ᱟᱢ ᱦᱚᱸᱧ ᱧᱮᱞ ᱠᱮᱫ ᱢᱮᱭᱟ᱾ ᱢᱟ ᱛᱟᱦᱞᱮ ᱟᱫᱚ ᱤᱧ ᱫᱚ ᱴᱟᱺᱰᱤ ᱨᱮᱠᱚ ᱤᱫᱤᱧ ᱠᱟᱱᱟ, ᱛᱩᱧ ᱜᱚᱡᱤᱧᱟ ᱠᱚ, ᱟᱫᱚ ᱟᱯᱮ ᱫᱚ ᱥᱩᱠ ᱛᱮ ᱥᱟᱶᱟᱨ ᱛᱮ ᱱᱟᱯᱟᱭ ᱛᱮ ᱛᱟᱦᱮᱱ ᱯᱮ᱾" ᱤᱧ ᱞᱟᱹᱭ, "ᱵᱟᱝᱟ ᱫᱟᱫᱟ, ᱪᱚᱞᱚ ᱥᱮ ᱪᱟᱞᱟᱣ ᱞᱮᱱ ᱢᱮ᱾" ᱟᱫᱚ ᱫᱤᱥᱚᱢ ᱠᱚ ᱞᱟᱹᱭ, "ᱫᱩ ᱥᱮ ᱡᱚᱠᱷᱚᱱᱮ ᱤᱫᱤᱭᱮᱫ ᱢᱮᱭᱟ, ᱵᱚᱞᱚ ᱞᱮᱱ ᱵᱤᱱ ᱥᱮ᱾" ᱟᱫᱚ ᱩᱱ ᱥᱚᱢᱚᱭ ᱱᱟᱜ ᱯᱤᱴᱷᱟᱹ ᱰᱩᱢᱵᱩᱜ ᱢᱟ ᱵᱟᱭ ᱡᱚᱢ ᱨᱮᱵᱮᱱ ᱠᱟᱱ᱾ ᱟᱫᱚ ᱢᱮᱱᱫᱟ, "ᱮ ᱫᱟᱫᱟ, ᱡᱟᱦᱟᱸ ᱵᱟᱦᱟ ᱨᱮᱱᱟᱜ ᱧᱩᱛᱩᱢ ᱵᱟᱢ ᱞᱟᱹᱭ ᱫᱟᱲᱮ ᱠᱟᱫ ᱛᱮ ᱛᱮᱦᱮᱧ ᱫᱤᱥᱚᱢ ᱦᱚᱲ ᱠᱚ ᱜᱚᱡᱮᱫ ᱢᱮᱭᱟ, ᱚᱱᱟ ᱵᱟᱦᱟ ᱧᱩᱛᱩᱢ ᱤᱧᱤᱧ ᱞᱟᱹᱭ ᱟᱢᱟ᱾ ᱟᱨ ᱢᱤᱫ ᱫᱷᱟᱣ ᱫᱤᱥᱚᱢ ᱦᱚᱲ ᱴᱷᱮᱱ ᱠᱚᱦᱚᱫ ᱦᱟᱛᱟᱣ ᱢᱮ ᱡᱮ ᱚᱱᱟ ᱵᱟᱦᱟ ᱧᱩᱛᱩᱢ ᱤᱧ ᱞᱟᱹᱭ ᱫᱟᱲᱮᱭᱟᱜᱼᱟ᱾" ᱟᱫᱚ, "ᱦᱮᱸ ᱵᱩᱦᱤᱱ, ᱟᱢᱮᱢ ᱵᱟᱰᱟᱭᱟ?" "ᱦᱮᱸ ᱫᱟᱫᱟ, ᱵᱟᱰᱟᱭᱟᱹᱧ᱾ ᱟᱞᱮ ᱡᱚᱠᱷᱚᱱ ᱞᱮ ᱦᱤᱡᱩᱜ ᱠᱟᱱᱟ, ᱚᱱᱟ ᱛᱮᱨᱮᱞ, ᱮᱫᱮᱞ ᱫᱟᱨᱮ ᱵᱩᱴᱟᱹ ᱨᱮᱞᱮ ᱵᱟᱥᱟ ᱞᱮᱱᱟ, ᱚᱸᱰᱮ ᱜᱤᱫᱤ ᱛᱩᱠᱟᱹ ᱨᱮ ᱜᱤᱫᱤ ᱮᱸᱜᱟ ᱟᱨ ᱥᱟᱺᱰᱤ ᱱᱚᱝᱠᱟ ᱠᱤᱱ ᱨᱚᱯᱚᱲ ᱠᱟᱱᱟ᱾" ᱟᱪᱪᱷᱟ᱾ ᱛᱟᱦᱞᱮ ᱪᱮᱫ? ᱵᱟᱝᱟ, ᱞᱟᱠ ᱞᱟᱹᱜᱤᱫ ᱦᱟᱨ ᱵᱟᱦᱟ᱾ ᱤᱱᱟᱹ ᱠᱷᱟᱱ ᱜᱮ ᱨᱟᱡᱟᱭ ᱩᱰᱩᱠ ᱮᱱᱟ ᱫᱤᱥᱚᱢ ᱦᱚᱲ ᱴᱷᱮᱱ᱾ ᱟᱫᱚ ᱞᱟᱹᱭᱫᱟ, "ᱫᱮᱥ ᱠᱚ ᱫᱤᱥᱚᱢ ᱠᱚ, ᱛᱩᱧ ᱢᱟᱯᱮ ᱛᱩᱧᱟᱹᱧ, ᱜᱚᱡ ᱢᱟᱯᱮ ᱜᱚᱡᱮᱧ᱾ ᱛᱚᱵᱮ ᱟᱨ ᱢᱤᱫ ᱫᱷᱟᱣ ᱡᱩᱫᱤ ᱫᱟᱣ ᱯᱮ ᱮᱢ ᱠᱤᱧᱟ, ᱵᱟᱦᱟ ᱧᱩᱛᱩᱢ ᱫᱚᱧ ᱞᱟᱹᱭ ᱜᱚᱫ ᱠᱮᱭᱟ᱾" ᱢᱮᱱᱫᱟ, "ᱦᱮᱸ, ᱪᱮᱫᱟᱜ ᱵᱟᱝ, ᱞᱟᱹᱭ ᱢᱮ, ᱞᱟᱹᱭ ᱢᱮ᱾" ᱛᱟᱦᱞᱮ ᱩᱱᱤ ᱚᱱᱠᱟ ᱜᱮ ᱟᱨ ᱛᱩᱯᱩ ᱯᱷᱟᱨᱪᱟᱭᱮᱱ ᱛᱮ ᱵᱟᱦᱟ ᱵᱟᱜᱟᱱ ᱨᱮ ᱵᱚᱞᱚᱭᱮᱱᱟ᱾ ᱵᱚᱞᱚ ᱠᱟᱛᱮ ᱡᱚᱠᱷᱚᱱ ᱚᱱᱟ ᱵᱟᱦᱟ ᱫᱟᱨᱮ ᱡᱚᱴᱮᱫ ᱠᱟᱛᱮ ᱢᱮᱱ ᱠᱮᱫᱟᱭ, "ᱞᱟᱠ ᱞᱟᱹᱜᱤᱫ ᱦᱟᱨ ᱵᱟᱦᱟ", ᱤᱱᱟᱹᱜ ᱠᱷᱟᱱ ᱜᱮ ᱚᱱᱟ ᱵᱟᱦᱟ ᱫᱟᱨᱮ ᱫᱚ ᱴᱮᱸᱜᱚᱡ ᱠᱟᱛᱮ ᱢᱤᱫᱴᱟᱝ ᱵᱟᱦᱟ ᱫᱚ ᱧᱩᱨᱩᱭᱮᱱᱟ᱾ ᱟᱪᱪᱷᱟ, ᱧᱩᱨᱩᱭᱮᱱᱟ᱾ ᱛᱟᱦᱞᱮ ᱠᱷᱟᱱ ᱫᱤᱥᱚᱢ ᱦᱚᱲ ᱠᱚ ᱵᱟᱲᱟᱭ ᱠᱮᱫᱟ, ᱴᱷᱤᱠ ᱜᱮ ᱜᱟᱱ ᱠᱟᱫᱟ᱾ ᱛᱟᱦᱞᱮ ᱠᱷᱟᱱ ᱦᱟᱹᱨᱩᱣᱮᱱᱟᱭ ᱨᱟᱱᱤ᱾ ᱟᱪᱪᱷᱟ᱾ ᱟᱫᱚ ᱩᱱᱤ ᱞᱟᱹᱭᱫᱟ, "ᱨᱟᱡᱟ, ᱛᱟᱦᱞᱮ ᱱᱤᱛᱚᱜ ᱪᱮᱫ ᱪᱤᱠᱟᱹ ᱦᱩᱭᱩᱜᱼᱟ? ᱱᱤᱛᱚᱜ ᱛᱟᱦᱞᱮ ᱟᱢ ᱞᱟᱝ ᱜᱚᱡ ᱦᱚᱪᱚ ᱢᱮᱭᱟ?" ᱞᱟᱹᱭᱫᱟ, "ᱦᱮᱸ, ᱤᱧ ᱜᱚᱡ ᱦᱚᱪᱚᱧ ᱯᱮ, ᱛᱟᱦᱞᱮ ᱜᱚᱡᱤᱧ ᱯᱮ᱾" ᱛᱟᱦᱞᱮ ᱫᱤᱥᱚᱢ ᱦᱚᱲ ᱞᱟᱹᱭᱫᱟ, "ᱢᱟ ᱛᱟᱦᱞᱮ ᱟᱢᱟᱜ ᱪᱮᱫ ᱛᱟᱢ ᱟᱸᱥ? ᱪᱮᱫ ᱞᱟᱹᱭ ᱛᱮᱱᱟᱜ, ᱪᱮᱫ ᱨᱚᱲ ᱛᱮ ᱢᱮᱱᱟᱜ ᱛᱟᱢᱟ?" ᱟᱫᱚ ᱞᱟᱹᱭᱫᱟ, "ᱤᱧ ᱢᱟ ᱱᱚᱣᱟ ᱛᱩᱨᱤᱡ ᱵᱟᱹᱦᱩᱲᱤᱭᱟᱹ ᱠᱟᱹᱱᱟᱹᱧ᱾ ᱟᱨ ᱤᱧ ᱱᱚᱣᱟ ᱛᱩᱨᱤᱡ ᱵᱟᱹᱦᱩᱲᱤᱭᱟᱹ ᱫᱚ ᱤᱧᱟᱹᱜ ᱵᱚᱞᱮ ᱫᱚ ᱡᱚᱜᱽ ᱢᱟᱹᱡᱷᱤ ᱦᱟᱲᱟᱢ ᱜᱮ ᱡᱚᱛᱚ ᱞᱮᱠᱟᱱ ᱠᱟᱹᱢᱤ ᱨᱮᱱᱟᱜ ᱵᱷᱟᱨᱟ ᱵᱷᱟᱨᱟ ᱦᱟᱛᱟᱣ ᱞᱮᱫᱟ᱾ ᱛᱟᱦᱞᱮ ᱛᱮᱦᱮᱧ ᱤᱧ ᱫᱚ ᱡᱚᱜᱽ ᱢᱟᱹᱡᱷᱤᱭᱟᱜ ᱛᱤ ᱛᱮᱜᱮ ᱵᱤᱫᱟᱹᱭᱤᱧ ᱦᱟᱛᱟᱣᱟ᱾ ᱟᱪᱪᱷᱟ᱾ ᱠᱟᱨᱚᱱ ᱡᱚᱜᱽ ᱢᱟᱹᱡᱷᱤ ᱦᱚᱛᱮ ᱛᱮᱜᱮ ᱱᱚᱣᱟ ᱛᱤᱧ ᱵᱚᱞᱚ ᱟᱠᱟᱱᱟ᱾ ᱦᱳᱭ᱾ ᱛᱮᱦᱮᱧ ᱡᱚᱜᱽ ᱢᱟᱹᱡᱷᱤᱭᱟᱜ ᱛᱤ ᱛᱮᱜᱮ ᱵᱤᱫᱟᱹᱭᱤᱧ ᱦᱟᱛᱟᱣᱟ᱾" ᱟᱫᱚ ᱚᱱᱟᱛᱮ ᱩᱱᱤ ᱨᱟᱱᱤ ᱫᱚᱠᱚ ᱤᱫᱤ ᱠᱮᱫᱮᱭᱟ ᱚᱱᱟ ᱴᱟᱺᱰᱤ ᱥᱮᱫ᱾ ᱟᱫᱚ ᱡᱚᱜᱽ ᱢᱟᱹᱡᱷᱤ ᱜᱮ ᱥᱟᱨ ᱫᱚᱭ ᱟᱲᱟᱜ ᱠᱮᱫᱟ ᱯᱟᱹᱦᱤᱞ ᱛᱮ᱾ ᱟᱪᱪᱷᱟ, ᱟᱪᱪᱷᱟ᱾ ᱡᱚᱜᱽ ᱢᱟᱹᱡᱷᱤ ᱜᱮ ᱥᱟᱨ ᱟᱲᱟᱜ ᱠᱮᱫᱟ, ᱟᱫᱚ ᱩᱱᱤ ᱦᱚᱸ ᱛᱩᱧ ᱵᱟᱝ ᱥᱟᱱᱟᱭᱮ ᱠᱟᱱᱟ᱾ ᱟᱫᱚ ᱚᱱᱟᱛᱮ ᱥᱟᱨᱮ ᱦᱟᱵᱟᱜ ᱮᱫᱟ ᱩᱛᱛᱚᱨ ᱥᱮᱫ ᱟᱨ ᱚᱛ ᱨᱮ ᱛᱩᱧ ᱵᱤᱫ ᱫᱟᱭ ᱯᱩᱨᱵᱚ ᱥᱮᱫ ᱨᱮ᱾ ᱯᱚᱪᱷᱤᱢ ᱥᱮᱫ, ᱫᱚᱠᱠᱷᱤᱱ ᱥᱮᱫ ᱯᱮ ᱠᱚᱬ ᱟᱲᱟᱜ ᱠᱮᱫ ᱛᱮ, ᱛᱟᱨᱯᱚᱨᱮ ᱯᱩᱨᱵᱚ ᱥᱮᱫ ᱥᱟᱨ ᱡᱚᱥ ᱠᱟᱛᱮ, ᱦᱟᱵᱟᱜ ᱠᱟᱛᱮ, ᱛᱟᱨᱯᱚᱨᱮ ᱛᱩᱧ ᱠᱮᱫᱟᱭ᱾ ᱟᱫᱚ ᱩᱱᱤ ᱠᱚ ᱛᱩᱧ ᱠᱮᱫ ᱠᱷᱟᱱ ᱫᱤᱥᱚᱢ ᱦᱚᱲ ᱠᱚ ᱛᱩᱧ ᱠᱮᱫᱟ᱾ ᱨᱟᱱᱤ ᱵᱟᱡᱟᱣ ᱮᱱᱟᱭ, ᱜᱚᱡ ᱮᱱᱟᱭ᱾ ᱟᱪᱪᱷᱟ, ᱟᱪᱪᱷᱟ᱾ ᱡᱚᱠᱷᱚᱱ ᱥᱟᱨ ᱦᱟᱞᱟᱝ ᱠᱚ ᱪᱟᱞᱟᱜ ᱠᱟᱱᱟ, ᱧᱮᱞᱮᱭᱟᱠᱚ ᱨᱟᱱᱤ ᱫᱚ ᱵᱟᱹᱱᱩᱜ ᱠᱟᱫᱮᱭᱟ, ᱢᱤᱫᱴᱟᱝ ᱠᱟᱭᱨᱟ ᱫᱟᱨᱮ ᱵᱟᱡᱟᱣ ᱟᱠᱟᱱᱟ᱾ ᱟᱪᱪᱷᱟ᱾ ᱟᱫᱚ ᱚᱱᱮ ᱩᱱ ᱠᱷᱚᱱ ᱜᱮ, ᱢᱟᱱᱮ, ᱱᱚᱜᱼᱚᱭ ᱡᱮ ᱱᱩᱱ ᱫᱤᱱ ᱦᱩᱭᱱᱟ, ᱵᱚᱪᱷᱚᱨ ᱫᱤᱱ ᱨᱮ, ᱚᱠᱟ ᱠᱷᱚᱱ ᱪᱚ ᱪᱮᱫ ᱞᱮᱠᱟᱛᱮ ᱪᱚ ᱯᱟᱪᱮ ᱚᱥᱩᱵᱷᱚ ᱥᱚᱠᱛᱤ ᱥᱮᱴᱮᱨ ᱟᱠᱟᱱ, ᱚᱱᱟ ᱚᱥᱩᱵᱷᱚ ᱥᱚᱠᱛᱤ ᱥᱟᱦᱟ ᱜᱤᱰᱤ ᱠᱟᱛᱮ ᱱᱟᱣᱟ ᱥᱮᱨᱢᱟ ᱨᱮ ᱱᱟᱣᱟ ᱫᱟᱲᱮ ᱥᱚᱧᱪᱚᱭ ᱞᱟᱹᱜᱤᱫ ᱛᱮᱜᱮ ᱵᱮᱡᱷᱟ ᱫᱚᱵᱚᱱ ᱵᱤᱫᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟᱛᱮ ᱵᱮᱡᱷᱟ ᱫᱚ ᱠᱩᱲᱤ ᱠᱟᱱᱟᱭ᱾ ᱟᱨ ᱚᱱᱟ ᱛᱮᱜᱮ ᱠᱟᱭᱨᱟ ᱫᱟᱨᱮ ᱠᱚ ᱵᱤᱫᱟ, ᱟᱨ ᱵᱚᱦᱚᱜ ᱨᱮ ᱜᱩᱨᱤᱡ ᱰᱩᱸᱵᱩᱜ ᱵᱟᱠᱷᱟᱱ ᱯᱤᱴᱷᱟᱹ ᱠᱚ ᱫᱚᱦᱚᱣᱟᱜᱼᱟ᱾ ᱟᱪᱪᱷᱟ, ᱟᱪᱪᱷᱟ᱾ ᱟᱫᱚ ᱚᱱᱟ ᱛᱮᱜᱮ ᱢᱟᱹᱡᱷᱤ ᱵᱮᱡᱷᱟ ᱫᱚ ᱠᱩᱲᱤ ᱠᱚᱫᱚ ᱵᱟᱠᱚ ᱛᱩᱧᱟ᱾ ᱵᱟᱠᱚ ᱛᱩᱧᱟ᱾ ᱚᱱᱟ ᱠᱟᱱᱟ ᱵᱮᱡᱷᱟ ᱛᱩᱧ ᱨᱮᱱᱟᱜ ᱥᱟᱹᱨᱤ ᱠᱟᱛᱷᱟ᱾ ᱟᱪᱪᱷᱟ᱾ ᱛᱟᱦᱚᱞᱮ ᱠᱷᱟᱱ ᱫᱚ ᱥᱤᱧ ᱥᱟᱠᱨᱟᱛ ᱦᱤᱞᱳᱜ ᱫᱚ ᱚᱱᱠᱟ ᱵᱮᱡᱷᱟ ᱠᱚ ᱵᱤᱫᱟ᱾ ᱡᱟᱦᱟᱸ ᱞᱮᱠᱟ ᱵᱚᱱ ᱛᱷᱩᱛᱤ ᱠᱮᱫᱟ, ᱚᱱᱟ ᱠᱟᱨᱚᱱ ᱛᱮᱜᱮ᱾ ᱛᱩᱢᱫᱟᱜ ᱴᱟᱢᱟᱠ ᱟᱛᱮ ᱠᱚ ᱪᱟᱞᱟᱜᱼᱟ, ᱮᱱᱮᱡ ᱟᱠᱚ, ᱥᱮᱨᱮᱧ ᱟᱠᱚ, ᱫᱳᱸᱜᱮᱲ ᱠᱚ ᱫᱚᱱᱟ, ᱟᱨ ᱡᱚᱜᱽ ᱢᱟᱹᱡᱷᱤ ᱵᱟᱵᱟ ᱵᱮᱡᱷᱟᱭ ᱵᱤᱫᱟ, ᱠᱚ ᱛᱩᱧᱟ, ᱵᱟᱡᱟᱣ ᱞᱮᱠᱷᱟᱱ ᱟᱫᱚ ᱠᱚ ᱯᱮ ᱦᱩᱸᱰᱟᱹᱭᱟ᱾ ᱯᱮ ᱦᱩᱸᱰᱟᱹᱭᱟᱠᱚ᱾ ᱟᱨ ᱯᱮ ᱦᱩᱸᱰᱟᱹ ᱠᱟᱛᱮ ᱩᱱᱤ ᱡᱟᱦᱟᱸᱭ ᱥᱤᱠᱟᱹᱨᱤᱭᱟᱹ ᱥᱟᱨ ᱛᱮ ᱵᱟᱡᱟᱣ ᱟᱠᱟᱱᱟ, ᱩᱱᱤᱭᱟᱜ ᱟᱜ ᱛᱮ ᱚᱱᱟ ᱠᱚ ᱜᱚᱜ ᱠᱟᱛᱮ ᱠᱚ ᱟᱹᱜᱩᱭᱟ᱾ ᱟᱹᱜᱩᱭᱟ᱾ ᱟᱫᱚ ᱟᱹᱜᱩ ᱜᱷᱟᱹᱲᱤᱡ ᱫᱚ ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ ᱡᱷᱚᱛᱚ ᱠᱚ ᱜᱷᱚᱲᱟ ᱟᱹᱜᱩ ᱠᱚᱣᱟ᱾ ᱟᱨ ᱡᱟᱦᱟᱸᱭ ᱰᱷᱤᱝᱠᱤ, ᱡᱟᱦᱟᱸᱭ ᱵᱮᱡᱷᱟ ᱵᱟᱡᱟᱣ ᱠᱚ, ᱩᱱᱤ ᱦᱚᱸᱠᱚ ᱜᱷᱚᱲᱟᱭᱮᱭᱟ᱾ ᱟᱫᱚ ᱦᱤᱡᱩᱜ ᱟᱠᱚ, ᱡᱟᱸᱜᱟ ᱠᱚ ᱟᱹᱨᱩᱵ ᱠᱚᱣᱟ, ᱡᱟᱸᱜᱟ ᱟᱹᱨᱩᱵ ᱠᱟᱛᱮ ᱫᱟᱜ ᱠᱚ ᱧᱩ ᱦᱚᱪᱚ ᱠᱚᱣᱟ᱾ ᱟᱪᱪᱷᱟ, ᱟᱪᱪᱷᱟ᱾ ᱟᱨ ᱚᱱᱟ ᱯᱮ ᱦᱩᱸᱰᱟᱹ ᱫᱚ ᱢᱤᱫᱴᱮᱱ ᱫᱚ ᱦᱩᱭᱩᱜ ᱠᱟᱱᱟ ᱢᱟᱹᱡᱷᱤᱭᱟᱜ, ᱢᱤᱫᱴᱮᱱ ᱫᱚ ᱦᱩᱭᱩᱜ ᱠᱟᱱᱟ ᱥᱤᱠᱟᱹᱨᱤᱭᱟᱹᱣᱟᱜ, ᱟᱨ ᱢᱤᱫᱴᱮᱱ ᱫᱚ ᱟᱹᱛᱩ ᱦᱚᱲᱟᱜ᱾ ᱟᱹᱛᱩ ᱦᱚᱲᱟᱜ᱾ ᱦᱳᱭ᱾ ᱚᱱᱠᱟ ᱠᱟᱛᱮ ᱵᱮᱡᱷᱟ ᱛᱩᱧ ᱠᱟᱹᱢᱤ ᱫᱚᱠᱚ ᱯᱩᱨᱟᱹᱣᱟ᱾ ᱟᱫᱚ ᱮᱱ ᱦᱤᱞᱳᱜ ᱟᱨᱦᱚᱸ ᱚᱱᱠᱟ ᱜᱮ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱪᱟᱞᱟᱜᱼᱟ᱾ ᱱᱚᱝᱠᱟ ᱠᱟᱛᱮ ᱥᱟᱠᱨᱟᱛ ᱫᱚᱵᱚᱱ ᱢᱟᱱᱟᱣᱮᱫ ᱠᱟᱱᱟ᱾ ᱟᱪᱪᱷᱟ, ᱟᱪᱪᱷᱟ᱾ ᱟᱫᱚ ᱫᱚᱥᱟᱨ ᱫᱤᱱ ᱫᱚ ᱟᱨᱚ ᱜᱟᱹᱲᱤ ᱮᱱᱮᱡ ᱨᱮᱱᱟᱜ ᱢᱤᱫᱴᱟᱝ ᱨᱮᱣᱟᱡᱽ ᱢᱮᱱᱟᱜ ᱛᱟᱵᱚᱱᱟ᱾ ᱨᱮᱣᱟᱡᱽ ᱢᱮᱱᱟᱜᱼᱟ, ᱦᱳᱭ᱾ ᱦᱳᱭ᱾ ᱵᱩᱥᱩᱵ ᱨᱮᱱ ᱜᱟᱹᱲᱤ ᱵᱚᱱ ᱵᱮᱱᱟᱣ ᱠᱚᱣᱟ ᱟᱨ ᱚᱲᱟᱜ ᱚᱲᱟᱜ ᱵᱚᱱ ᱟᱥᱮᱱ ᱠᱚᱣᱟ᱾ ᱟᱫᱚ ᱠᱷᱟᱱ ᱜᱟᱹᱲᱤ ᱮᱱᱮᱡ ᱪᱮᱫᱟᱜ, ᱚᱱᱟ ᱦᱚᱸ ᱟᱹᱰᱤ ᱢᱟᱨᱟᱝ ᱠᱟᱛᱷᱟ ᱠᱟᱱᱟ᱾ ᱟᱫᱚ ᱱᱚᱰᱮ ᱵᱤᱛᱚᱨᱠᱚ ᱡᱤᱱᱤᱥ ᱢᱤᱫᱴᱟᱝ ᱟᱵᱚ ᱛᱟᱞᱟᱨᱮ ᱢᱮᱱᱟᱜ ᱜᱮᱭᱟ, ᱡᱮ ᱨᱟᱢ ᱫᱚ ᱚᱠᱚᱭᱤᱡ ᱠᱟᱱᱟᱭ? ᱟᱪᱪᱷᱟ᱾ ᱟᱵᱚᱭᱤᱡ ᱥᱮ ᱮᱴᱟᱜ ᱠᱚᱭᱤᱡ? ᱨᱟᱢᱟᱜ ᱟᱜᱼᱥᱟᱨ ᱢᱮᱱᱟᱜᱼᱟ, ᱟᱵᱚᱣᱟᱜ ᱦᱚᱸ ᱟᱜᱼᱥᱟᱨ ᱢᱮᱱᱟᱜᱼᱟ᱾ ᱨᱟᱢ ᱨᱮᱱ ᱵᱷᱟᱹᱜᱽᱱᱟᱹ ᱛᱮ ᱵᱟᱝᱢᱟ ᱛᱟᱦᱮᱸ ᱠᱟᱱᱟ ᱦᱟᱹᱲᱩ, ᱩᱱᱤᱜᱮ ᱵᱟᱝᱢᱟ ᱞᱚᱝᱠᱟᱭ ᱰᱟᱦᱟᱣ ᱞᱮᱫᱟ᱾ ᱟᱪᱪᱷᱟ᱾ ᱟᱫᱚ ᱚᱱᱟ ᱫᱚ ᱡᱟᱦᱟᱸᱭᱮᱱ ᱜᱮ, ᱛᱚ ᱱᱚᱝᱠᱟ ᱞᱮᱠᱟᱛᱮ ᱧᱮᱞᱚᱜ ᱠᱟᱱᱟ, ᱟᱵᱚ ᱠᱷᱮᱨᱣᱟᱞ ᱡᱚᱠᱷᱚᱱ ᱵᱤᱨ ᱵᱩᱨᱩ ᱵᱚᱱ ᱛᱟᱦᱮᱸ ᱠᱟᱱᱟ, ᱟᱵᱚ ᱥᱟᱶᱛᱮ ᱦᱟᱹᱲᱩ ᱠᱚ, ᱜᱟᱹᱲᱤ ᱠᱚ, ᱥᱮ ᱱᱮᱛᱟᱨ ᱡᱟᱦᱟᱸ ᱠᱚ ᱢᱮᱛᱟ ᱠᱚᱣᱟ ᱜᱮᱨᱤᱞᱟ, ᱥᱤᱢᱯᱟᱧᱡᱤ, ᱱᱩᱠᱩ ᱠᱚ ᱢᱮᱛᱟ ᱠᱚᱣᱟ, ᱵᱚᱱ ᱢᱟᱱᱩᱥ ᱡᱟᱦᱟᱸ ᱠᱚ ᱢᱮᱛᱟ ᱠᱚᱣᱟ, ᱩᱱᱠᱩ ᱫᱚ ᱠᱤᱱᱛᱩ ᱯᱟᱥᱟᱯᱟᱥᱤ ᱜᱮᱵᱚᱱ ᱛᱟᱦᱮᱸ ᱠᱟᱱᱟ᱾ ᱟᱪᱪᱷᱟ, ᱟᱪᱪᱷᱟ᱾ ᱡᱮᱢᱚᱱ ᱥᱮᱛᱟ, ᱦᱟᱹᱛᱤ, ᱥᱟᱫᱚᱢ, ᱯᱩᱥᱤ, ᱱᱩᱠᱩ ᱠᱚ ᱟᱵᱚ ᱥᱟᱞᱟᱜ ᱵᱟᱠᱚ ᱛᱟᱦᱮᱸ ᱠᱟᱱᱟ᱾ ᱢᱮᱱᱠᱷᱟᱱ ᱢᱤᱫ ᱥᱚᱢᱚᱭ ᱟᱹᱥᱩᱞ ᱠᱮᱫ ᱠᱚᱣᱟ᱾ ᱦᱮᱸ᱾ ᱥᱮᱛᱟ ᱟᱵᱚ ᱥᱟᱞᱟᱜ ᱠᱚ ᱛᱟᱦᱮᱸᱭᱮᱱᱟ᱾ ᱥᱮᱨᱚᱠᱚᱢ ᱜᱮ ᱜᱟᱹᱲᱤ ᱦᱚᱸ ᱟᱵᱚ ᱥᱟᱶ ᱛᱮᱠᱚ ᱛᱟᱦᱮᱸ ᱠᱟᱱᱟ ᱢᱤᱫ ᱥᱚᱢᱚᱭ ᱫᱚ ᱯᱟᱞᱮᱫ᱾ ᱟᱪᱪᱷᱟ, ᱟᱪᱪᱷᱟ᱾ ᱟᱫᱚ ᱠᱚ ᱛᱟᱦᱮᱸ ᱠᱟᱱ ᱠᱷᱟᱱ, ᱡᱚᱠᱷᱚᱱ ᱦᱟᱸᱜ ᱵᱚᱱ ᱥᱟᱠᱨᱟᱛᱚᱜ ᱠᱟᱱᱟ, ᱟᱵᱚ ᱫᱚᱵᱚᱱ ᱥᱚᱵᱷᱭᱚᱭᱮᱱᱟ, ᱵᱤᱨ ᱠᱷᱚᱱ ᱵᱚᱱ ᱩᱰᱩᱠ ᱮᱱᱟ ᱫᱤᱥᱚᱢ ᱛᱮ᱾ ᱟᱫᱚ ᱦᱟᱱᱠᱩ ᱟᱵᱚ ᱥᱟᱶ ᱛᱮᱠᱚ ᱛᱟᱦᱮᱸ ᱠᱟᱱ, ᱵᱟᱠᱷᱟᱱ ᱟᱵᱚᱨᱮᱱ ᱡᱟᱹᱛ ᱵᱷᱟᱹᱭ ᱫᱚᱠᱚ ᱵᱟᱝ ᱠᱟᱱ ᱨᱮᱦᱚᱸ, ᱩᱱᱠᱩ ᱦᱟᱹᱲᱩ ᱠᱚ ᱵᱟᱝ ᱨᱮᱦᱚᱸ ᱜᱟᱹᱲᱤ ᱠᱚ ᱱᱟᱜ, ᱟᱫᱚ ᱩᱱᱠᱩ ᱦᱚᱸ ᱡᱮᱢᱚᱱ ᱥᱮᱛᱟ ᱟᱨ ᱢᱟᱹᱱᱢᱤᱭᱟᱜ ᱪᱮᱫᱠᱟ ᱥᱟᱹᱜᱟᱹᱭ? ᱦᱳᱭ, ᱦᱳᱭ᱾ ᱥᱮᱛᱟ ᱟᱨ ᱢᱟᱹᱱᱢᱤᱭᱟᱜ ᱡᱟᱦᱟᱸ ᱞᱮᱠᱟ ᱥᱟᱹᱜᱟᱹᱭ ᱢᱮᱱᱟᱜᱼᱟ, ᱥᱮᱸᱫᱽᱨᱟ ᱨᱮ ᱵᱷᱟᱜᱽ ᱵᱚᱱ ᱮᱢᱟ ᱠᱚ ᱠᱟᱱᱟ ᱡᱳᱲ ᱢᱤᱫᱴᱟᱝ᱾ ᱛᱟᱨ ᱢᱟᱱᱮ ᱠᱤ ᱟᱵᱚ ᱵᱚᱱ ᱞᱟᱹᱭᱟ ᱟᱵᱚ ᱫᱚ ᱥᱮᱛᱟ ᱨᱮᱱ ᱵᱚᱝᱥᱚ ᱠᱟᱱᱟ ᱵᱚᱱ? ᱵᱟᱝ᱾ ᱥᱮᱨᱚᱠᱚᱢ ᱜᱮ ᱟᱵᱚ ᱜᱟᱹᱲᱤ ᱨᱮᱱ ᱵᱚᱝᱥᱚ ᱫᱚᱵᱚᱱ ᱵᱟᱝ ᱠᱟᱱᱟ, ᱢᱮᱱᱠᱷᱟᱱ ᱟᱵᱚ ᱥᱟᱶᱛᱮ ᱜᱟᱹᱲᱤ ᱫᱚᱠᱚ ᱛᱟᱦᱮᱸ ᱠᱟᱱᱟ᱾ ᱛᱟᱦᱮᱸ ᱠᱟᱱᱟ ᱠᱚ, ᱟᱪᱪᱷᱟ᱾ ᱟᱫᱚ ᱟᱵᱚ ᱡᱚᱠᱷᱚᱱ ᱵᱚᱱ ᱥᱟᱠᱨᱟᱛᱚᱜ ᱠᱟᱱᱟ, ᱡᱚᱢ ᱫᱟᱵᱚᱱ, ᱧᱩᱭ ᱫᱟᱵᱚᱱ, ᱮᱱᱮᱡ ᱫᱟᱵᱚᱱ, ᱥᱮᱨᱮᱧ ᱫᱟᱵᱚᱱ, ᱟᱫᱚ ᱩᱱᱠᱩ ᱜᱟᱹᱲᱤ ᱦᱚᱸᱠᱚ ᱢᱮᱥᱟ ᱟᱠᱟᱱᱟ ᱚᱱᱟ ᱮᱱᱮᱡ ᱥᱮᱨᱮᱧ ᱨᱮ᱾ ᱟᱪᱪᱷᱟ᱾ ᱥᱮᱫᱟᱭ ᱵᱤᱫᱟᱹᱞ ᱨᱮ᱾ ᱥᱮᱫᱟᱭ ᱵᱤᱫᱟᱹᱞ ᱨᱮ᱾ ᱟᱫᱚ ᱚᱱᱮ ᱡᱮ ᱜᱟᱹᱲᱤ ᱠᱚ ᱢᱮᱥᱟᱭᱮᱱ ᱫᱚ, ᱟᱫᱚ ᱚᱱᱮ ᱚᱱᱟ ᱠᱟᱛᱷᱟ ᱫᱤᱥᱟᱹ ᱠᱟᱛᱮ ᱜᱮ ᱱᱤᱛ ᱨᱮᱦᱚᱸ ᱟᱵᱚ ᱫᱚ ᱜᱟᱹᱲᱤ ᱵᱚᱱ ᱟᱥᱮᱱ ᱠᱚᱣᱟ᱾ ᱟᱥᱮᱱ ᱠᱚᱣᱟ᱾ ᱟᱪᱪᱷᱟ, ᱟᱪᱪᱷᱟ᱾ ᱚᱱᱟ ᱜᱟᱹᱲᱤ ᱟᱥᱮᱱ ᱫᱚ ᱱᱚᱣᱟ ᱦᱩᱭᱩᱜ ᱠᱟᱱᱟ ᱛᱟᱛᱯᱚᱨᱡᱚ᱾ ᱛᱟᱦᱚᱞᱮ ᱠᱷᱟᱱ ᱪᱮᱫ ᱠᱷᱟᱹᱛᱤᱨ ᱦᱚᱨᱤᱵᱚᱞ, ᱪᱮᱫ ᱠᱷᱟᱹᱛᱤᱨ ᱜᱟᱹᱲᱤ ᱟᱥᱮᱱ, ᱱᱚᱣᱟ ᱠᱚ ᱞᱟᱝ ᱛᱷᱩᱛᱤ ᱠᱮᱫᱟ᱾ ᱟᱫᱚ ᱱᱚᱝᱠᱟ ᱠᱟᱛᱮ ᱜᱮ ᱱᱟᱦᱟᱜ ᱟᱵᱚ ᱫᱚ ᱡᱚᱢ ᱧᱩ ᱵᱚᱱ ᱯᱩᱨᱟᱹᱣᱟ᱾ ᱟᱨ ᱮᱠᱷᱮᱱ ᱡᱚᱢ ᱧᱩ ᱮᱱᱮᱡ ᱥᱮᱨᱮᱧ ᱥᱩᱢᱩᱝ ᱫᱚ ᱵᱟᱝ, ᱦᱟᱯᱲᱟᱢ ᱠᱚ ᱥᱮᱵᱟ ᱦᱚᱸ ᱱᱚᱣᱟ ᱫᱚ ᱦᱩᱭᱩᱜ ᱠᱟᱱᱟ᱾ ᱛᱚ ᱢᱮᱱᱠᱷᱟᱱ ᱱᱚᱣᱟ ᱫᱚ ᱯᱮᱲᱟ ᱯᱟᱹᱲᱦᱟᱹ ᱵᱟᱠᱚ ᱠᱷᱚᱡᱽ ᱠᱚᱣᱟ᱾ ᱟᱪᱪᱷᱟ, ᱟᱪᱪᱷᱟ᱾ ᱪᱮᱫᱟᱜ ᱥᱮ ᱱᱚᱣᱟ ᱫᱚ ᱫᱤᱥᱚᱢ ᱡᱟᱠᱟᱛ ᱦᱚᱲ ᱜᱮ ᱟᱯᱟᱱ ᱟᱹᱯᱤᱱ ᱴᱷᱮᱱ ᱜᱮᱠᱚ ᱡᱚᱢ ᱧᱩᱭᱟ ᱡᱚᱛᱚ ᱦᱚᱲ ᱢᱤᱫ ᱛᱮᱜᱮ᱾ ᱟᱪᱪᱷᱟ᱾ ᱚᱱᱟᱛᱮ ᱱᱚᱣᱟ ᱫᱚ ᱦᱚᱯᱚᱱ ᱮᱨᱟ ᱡᱟᱶᱟᱭ ᱜᱚᱢᱠᱮ ᱥᱮ ᱮᱴᱟᱜ ᱮᱴᱟᱜ ᱯᱮᱲᱟ ᱠᱚᱫᱚ ᱥᱟᱠᱨᱟᱛ ᱨᱮᱫᱚ ᱵᱟᱠᱚ ᱱᱮᱣᱛᱟ ᱵᱟᱨᱛᱮ ᱠᱚᱣᱟ ᱥᱮ ᱵᱟᱠᱚ ᱠᱷᱚᱡᱽ ᱠᱚᱣᱟ᱾ ᱟᱪᱪᱷᱟ᱾ ᱱᱚᱜᱼᱚᱭ ᱛᱟᱵᱚᱱ ᱥᱟᱠᱨᱟᱛ ᱨᱮᱱᱟᱜ ᱠᱟᱛᱷᱟ᱾ ᱴᱷᱤᱠᱟᱹᱱ ᱜᱮᱭᱟ᱾ ᱛᱟᱦᱚᱞᱮ ᱥᱟᱠᱨᱟᱛ ᱨᱮᱱᱟᱜ ᱠᱟᱛᱷᱟ ᱥᱮ ᱜᱟᱹᱲᱤ ᱪᱮᱫᱟᱜ ᱵᱚᱱ ᱟᱥᱮᱱ ᱠᱚᱣᱟ, ᱵᱮᱡᱷᱟ ᱪᱮᱫᱟᱜ ᱵᱚᱱ ᱛᱩᱧᱟ, ᱱᱚᱣᱟ ᱠᱚ ᱵᱟᱠᱷᱨᱟ ᱦᱚᱨᱤᱵᱚᱞ ᱛᱮ, ᱪᱮᱫᱟᱜ ᱵᱚᱱ ᱢᱮᱱᱟ? ᱦᱚᱨᱤᱵᱚᱞ ᱪᱮᱫᱟᱜ ᱵᱚᱱ ᱢᱮᱱᱟ? ᱡᱤᱞ ᱦᱟᱹᱠᱩ ᱪᱮᱫᱟᱜ ᱢᱤᱫ ᱛᱮᱵᱚᱱ ᱡᱚᱢᱟ? ᱱᱚᱣᱟ ᱠᱚ ᱵᱟᱠᱷᱨᱟ ᱛᱮ ᱟᱹᱰᱤ ᱪᱮᱦᱨᱟ ᱛᱮᱦᱮᱧ ᱟᱵᱚᱨᱮᱱ ᱜᱩᱨᱩ ᱵᱟᱵᱟᱭ ᱞᱟᱹᱭ ᱟᱸᱡᱚᱢᱟᱫ ᱵᱚᱱᱟ᱾ ᱢᱟ ᱛᱟᱦᱚᱞᱮ ᱥᱟᱱᱟᱢ ᱠᱚᱜᱮ ᱱᱚᱝᱠᱟ ᱜᱮᱵᱚᱱ ᱢᱟᱱᱟᱣ ᱢᱟ᱾ ᱦᱳᱭ, ᱱᱚᱝᱠᱟ ᱜᱮᱵᱚᱱ ᱢᱟᱱᱟᱣ ᱢᱟ ᱥᱟᱠᱨᱟᱛ᱾ ᱢᱟᱱᱮ ᱢᱤᱫ ᱛᱮᱵᱚᱱ ᱛᱩᱯᱩᱱ ᱵᱚᱱ ᱪᱟᱞᱟᱜ ᱢᱟ᱾ ᱦᱳᱭ᱾ ᱡᱚᱛᱚ ᱦᱚᱲ ᱵᱚᱱ ᱦᱩᱨᱤᱵᱚᱞ ᱢᱟ᱾ ᱡᱚᱛᱚ ᱦᱚᱲ ᱥᱩᱱᱩᱢ ᱥᱟᱥᱟᱝ ᱵᱚᱱ ᱚᱡᱚᱜ ᱢᱟ᱾ ᱡᱚᱛᱚ ᱦᱚᱲ ᱡᱤᱞ ᱦᱟᱹᱠᱩ ᱵᱚᱱ ᱡᱚᱢ ᱢᱟ᱾ ᱦᱳᱭ᱾ ᱡᱤᱞ ᱯᱤᱴᱷᱟᱹ ᱵᱚᱱ ᱡᱚᱢᱟ, ᱚᱱᱟ ᱠᱚ ᱡᱚᱛᱚ ᱯᱟᱞᱚᱱ ᱦᱩᱭᱩᱜᱼᱟ ᱛᱚ᱾ ᱦᱳᱭ᱾ ᱛᱚᱵᱮ ᱢᱤᱫᱴᱟᱝ ᱵᱟᱹᱲᱤᱡᱟᱜ ᱫᱚ ᱱᱚᱣᱟ ᱠᱟᱱᱟ ᱡᱮ ᱱᱤᱛ ᱫᱷᱟᱹᱨᱤᱡ ᱛᱮ ᱟᱵᱚ ᱱᱚᱣᱟ ᱮᱱᱛᱮ ᱡᱷᱟᱲᱜᱨᱟᱢ, ᱵᱟᱸᱠᱩᱲᱟ, ᱯᱩᱨᱩᱞᱤᱭᱟᱹ ᱠᱚᱨᱮ ᱡᱟᱦᱟᱸ ᱥᱟᱠᱨᱟᱛ ᱵᱚᱱ ᱢᱟᱱᱟᱣ ᱮᱫᱟ, ᱦᱳᱭ᱾ ᱚᱱᱟ ᱫᱚ ᱵᱟᱝᱞᱟ ᱠᱮᱞᱮᱱᱰᱟᱨ ᱛᱮ᱾ ᱵᱟᱝᱞᱟ ᱠᱮᱞᱮᱱᱰᱟᱨ ᱛᱮ, ᱦᱳᱭ᱾ ᱟᱫᱚ ᱟᱥᱟ ᱵᱚᱱ ᱫᱚᱦᱚᱭᱟ ᱟᱵᱚᱨᱮᱱ ᱫᱮᱥ ᱫᱤᱥᱚᱢ ᱨᱮᱱ ᱯᱟᱨᱜᱟᱱᱟ ᱠᱚᱴᱷᱮᱱ, ᱢᱤᱫ ᱫᱤᱱ ᱦᱤᱞᱳᱜ ᱫᱚ ᱱᱚᱣᱟ ᱵᱟᱝᱞᱟ ᱠᱮᱞᱮᱱᱰᱟᱨ ᱵᱟᱫ ᱠᱟᱛᱮ, ᱟᱪᱪᱷᱟ, ᱟᱵᱚᱣᱟᱜ ᱥᱟᱱᱛᱟᱲᱤ ᱞᱮᱠᱟᱛᱮ ᱡᱟᱦᱟᱸᱴᱟᱜ ᱜᱮ ᱦᱟᱸᱜ ᱚᱠᱟᱴᱟᱜ ᱪᱟᱸᱫᱳ ᱢᱩᱪᱟᱹᱫ ᱵᱚᱱ ᱞᱟᱹᱭᱫᱟ, ᱚᱱᱟ ᱪᱟᱸᱫᱳ ᱢᱩᱪᱟᱹᱫ ᱨᱮ ᱱᱚᱣᱟ ᱥᱟᱠᱨᱟᱛ ᱵᱚᱱ ᱯᱟᱞᱟᱣᱟ᱾ ᱱᱚᱣᱟ ᱟᱸᱥ ᱫᱚᱦᱚ ᱠᱟᱛᱮ ᱜᱮ ᱫᱤᱥᱚᱢ ᱦᱚᱲ ᱴᱷᱮᱱ ᱱᱚᱣᱟ ᱱᱮᱦᱚᱨ ᱡᱚᱦᱟᱨ ᱫᱚᱦᱚ ᱦᱩᱭᱩᱜ ᱠᱟᱱᱟ᱾ ᱟᱨ ᱵᱟᱫ ᱵᱟᱹᱠᱤ ᱫᱚ ᱡᱷᱚᱛᱚ ᱜᱮ ᱴᱷᱤᱠ ᱜᱮᱭᱟ᱾ ᱟᱪᱪᱷᱟ᱾ ᱛᱚᱵᱮ ᱟᱵᱚ ᱡᱟᱦᱟᱸ ᱨᱮᱵᱚᱱ ᱥᱟᱠᱨᱟᱛᱚᱜ ᱠᱟᱱᱟ, ᱚᱱᱟ ᱩᱛᱛᱚᱨ ᱱᱟᱠᱷᱟ, ᱢᱟᱱᱮ ᱵᱤᱨᱵᱷᱩᱢ, ᱢᱟᱞᱫᱟ, ᱟᱨ ᱚᱱᱛᱮ ᱡᱷᱟᱲᱠᱷᱚᱸᱰ ᱨᱮᱱᱟᱜ ᱜᱳᱰᱰᱟ ᱠᱚ, ᱯᱟᱹᱠᱩᱲ ᱠᱚ, ᱟᱹᱰᱤ ᱟᱹᱰᱤ ᱡᱟᱭᱜᱟ ᱨᱮᱜᱮ ᱠᱚ ᱥᱚᱦᱨᱟᱭᱚᱜ ᱠᱟᱱᱟ᱾ ᱟᱪᱪᱷᱟ, ᱟᱪᱪᱷᱟ᱾ ᱟᱫᱚ ᱩᱱᱠᱩ ᱦᱚᱸ ᱠᱤᱱᱛᱩ ᱥᱚᱦᱨᱟᱭ ᱢᱩᱪᱟᱹᱫ ᱨᱮ ᱟᱵᱟᱨ ᱥᱟᱠᱨᱟᱛ ᱦᱚᱸᱠᱚ ᱥᱟᱠᱨᱟᱛᱚᱜ ᱠᱟᱱ ᱜᱮᱭᱟ᱾ ᱟᱫᱚ ᱡᱟᱭᱦᱳᱠ, ᱱᱚᱣᱟ ᱠᱚ ᱢᱤᱫ ᱫᱤᱱ ᱦᱤᱞᱳᱜ ᱵᱚᱱ ᱢᱤᱫᱟ, ᱦᱳᱭ᱾ ᱢᱤᱫᱚᱜ ᱟᱵᱚᱱ ᱫᱤᱥᱚᱢ ᱡᱟᱠᱟᱛ ᱦᱚᱲ᱾ ᱱᱚᱣᱟ ᱟᱸᱥ ᱫᱚᱦᱚ ᱠᱟᱛᱮ ᱜᱮ ᱫᱟᱨᱟᱭ ᱠᱟᱱ ᱥᱟᱠᱨᱟᱛ ᱯᱚᱨᱚᱵᱽ ᱨᱮ ᱥᱟᱱᱟᱢ ᱠᱚᱜᱮ ᱥᱩᱠ ᱥᱟᱶᱟᱨ ᱛᱮᱵᱚᱱ ᱡᱚᱢ ᱧᱩᱭ ᱢᱟ, ᱱᱮᱭᱟᱣ ᱟᱞᱚ, ᱠᱟᱹᱭᱡᱟᱹ ᱟᱞᱚ, ᱠᱷᱟᱹᱯᱟᱹᱨᱤ ᱟᱞᱚ, ᱵᱮᱡᱷᱟ ᱦᱚᱸ ᱯᱨᱚᱛᱮᱠᱴᱤ ᱟᱹᱛᱩ ᱵᱚᱱ ᱵᱤᱫ ᱢᱟ, ᱥᱟᱱᱟᱢ ᱦᱚᱲᱟᱜ ᱢᱟᱹᱱ ᱢᱚᱦᱚᱛ ᱛᱟᱦᱮᱱ ᱢᱟ᱾ ᱟᱨ ᱚᱱᱮ ᱡᱟᱦᱟᱸ ᱞᱮᱠᱟ ᱵᱚᱱ ᱞᱟᱹᱭ ᱠᱮᱫᱟ, ᱧᱤᱫᱟᱹ ᱨᱮᱱᱟᱜ ᱚᱱᱟ ᱫᱚ ᱵᱟᱹᱲᱤᱡᱟᱜ ᱫᱚ ᱵᱟᱝ ᱠᱟᱱᱟ, ᱵᱩᱜᱤᱭᱟᱜ ᱴᱨᱮᱱᱤᱝ ᱠᱟᱱᱟ᱾ ᱡᱟᱦᱟᱸ ᱫᱚ ᱫᱤᱥᱚᱢ ᱨᱮ ᱚᱠᱚᱭᱟᱜ ᱦᱚᱸ ᱵᱟᱹᱱᱩᱜᱼᱟ᱾ ᱟᱵᱚᱨᱮᱱ ᱦᱟᱯᱲᱟᱢ ᱠᱚ ᱪᱤᱱᱛᱟᱹ ᱠᱟᱫᱟ ᱡᱮ ᱱᱚᱜᱼᱚ ᱱᱚᱝᱠᱟ ᱴᱨᱮᱱᱤᱝ ᱠᱚ ᱠᱷᱟᱱ ᱦᱟᱨᱟ ᱡᱩᱣᱟᱹᱱ ᱠᱚᱲᱟ ᱠᱩᱲᱤ ᱵᱟᱹᱲᱤᱡ ᱰᱟᱦᱟᱨ ᱛᱮ ᱵᱟᱠᱚ ᱛᱟᱲᱟᱢᱟ᱾ ᱚᱱᱟ ᱴᱨᱮᱱᱤᱝ ᱵᱚᱱ ᱡᱟᱹᱨᱤ ᱤᱫᱤ ᱢᱟ᱾ ᱟᱨ ᱚᱱᱠᱟᱱ ᱡᱟᱭᱜᱟ ᱨᱮᱜᱮ, ᱛᱟᱨ ᱢᱟᱱᱮ ᱱᱚᱣᱟ ᱫᱚ ᱵᱟᱝ ᱠᱟᱱᱟ ᱡᱮ ᱠᱩᱞᱦᱤ ᱠᱩᱞᱦᱤ ᱛᱮ ᱡᱟᱦᱟᱸ ᱥᱟᱵᱟᱜ ᱥᱟᱹᱨᱤ ᱠᱟᱛᱷᱟᱧ ᱞᱟᱹᱭᱟ, ᱚᱱᱟ ᱫᱚ ᱵᱟᱝ ᱠᱟᱱᱟ᱾ ᱚᱠᱟᱨᱮ ᱚᱠᱚᱭ ᱴᱷᱮᱱ ᱛᱤᱨᱮ ᱞᱟᱹᱭ ᱦᱩᱭᱩᱜᱼᱟ, ᱚᱸᱰᱮ ᱜᱮ ᱞᱟᱹᱭ ᱜᱟᱱᱚᱜᱼᱟ᱾ ᱜᱟᱱᱚᱜ ᱥᱟᱹᱜᱟᱹᱭ ᱦᱚᱲ ᱛᱟᱞᱟ ᱧᱤᱫᱟᱹ ᱛᱟᱭᱱᱚᱢ, ᱛᱟᱞᱟ ᱧᱤᱫᱟᱹ ᱛᱟᱭᱱᱚᱢ ᱚᱱᱟ ᱠᱚ ᱞᱟᱹᱭᱟ, ᱚᱱᱟ ᱫᱚ ᱴᱨᱮᱱᱤᱝ ᱠᱟᱱᱟ᱾ ᱢᱟ ᱮᱱᱠᱷᱟᱱ ᱱᱚᱣᱟ ᱠᱚ ᱟᱸᱥ ᱫᱚᱦᱚ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱛᱟᱦᱚᱞᱮ ᱫᱚᱦᱲᱟ ᱛᱮ ᱥᱟᱱᱟᱢ ᱠᱚᱜᱮ ᱡᱚᱦᱟᱨ᱾ ᱦᱳᱭ᱾